ᱦᱮᱸ, ᱦᱮᱸ, ᱦᱮᱸ᱾ ᱦᱚᱸ, ᱢᱟ ᱥᱟᱹᱨᱤ ᱫᱚᱢ ᱥᱟᱹᱨᱤ ᱢᱟᱱᱚᱛ ᱡᱚᱦᱟᱨ ᱜᱮ᱾ ᱱᱟᱯᱟᱭ ᱜᱮᱭᱟᱢ ᱥᱮ? ᱦᱮᱸ, ᱱᱟᱯᱟᱭ ᱜᱮ᱾ ᱚ, ᱱᱚᱣᱟ ᱫᱚ ᱟᱡᱚᱫᱤᱭᱟᱹ ᱵᱩᱨᱩ ᱠᱷᱚᱱᱤᱧ ᱯᱷᱳᱱ ᱟᱠᱟᱫᱟ᱾ ᱚ, ᱦᱮᱸ ᱢᱟ, ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ ᱥᱤᱸᱜᱟᱹᱲ ᱵᱮᱲᱟ᱾ ᱦᱮᱸ, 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 ᱦᱮᱸ᱾ ᱪᱮᱫ ᱞᱮᱠᱟ ᱢᱮᱱᱟᱜ ᱯᱮᱭᱟ? ᱦᱮᱸ, ᱠᱷᱩᱵ ᱵᱷᱟᱹᱞᱤ ᱜᱮ᱾ ᱪᱮᱫ ᱞᱮᱠᱟ ᱫᱟᱜ ᱵᱟᱲᱟᱭᱮᱫᱟ ᱥᱮ ᱚᱱᱛᱮ ᱫᱚ? ᱟᱨ ᱟᱞᱚᱢ ᱢᱮᱱᱟ, ᱫᱟᱜ ᱛᱮ ᱡᱤᱜᱟᱹ ᱡᱤᱴᱟᱹ ᱪᱟᱵᱟ ᱠᱮᱫ ᱞᱮᱭᱟ᱾ ᱱᱤᱛᱚᱜ ᱢᱤᱫ ᱯᱚᱥᱲᱟᱭ ᱮᱢᱟᱫᱟ᱾ ᱱᱚᱛᱮ ᱦᱚᱸ ᱚᱱᱠᱟ ᱜᱮ᱾ ᱛᱤᱱᱟᱹᱜ ᱫᱤᱱ ᱪᱚ ᱟᱫᱚ ᱱᱚᱝᱠᱟᱭ ᱫᱟᱜᱟ? ᱦᱮᱸ ᱪᱚ ᱢᱟᱥᱴᱟᱨ, ᱚᱱᱟ ᱜᱮᱥᱮ ᱫᱚᱢᱮ ᱪᱤᱱᱛᱟᱹ ᱜᱮ ᱵᱩᱡᱷᱟᱹᱜ ᱠᱟᱱᱟ᱾ ᱟᱯᱷᱚᱨ ᱠᱚ ᱪᱮᱫ ᱞᱮᱠᱟ ᱟᱯᱮ ᱠᱚᱨᱮ ᱫᱚ ᱦᱩᱭ ᱠᱟᱱᱟ ᱥᱮ ᱵᱟᱝ? ᱪᱮᱫ ᱞᱮᱠᱟ? ᱟᱯᱷᱚᱨ ᱠᱚᱫᱚ ᱦᱩᱭ ᱠᱟᱱᱟ ᱥᱮ? ᱟᱯᱷᱚᱨ ᱟᱪᱷᱲᱟᱭ ᱫᱟᱞᱮ ᱱᱤᱛᱚᱜ᱾ ᱟᱪᱷᱲᱟ ᱦᱚᱸ ᱵᱟᱝ ᱜᱟᱱᱚᱜ ᱞᱟᱹᱜᱤᱫᱚᱜ ᱠᱟᱱᱟ᱾ ᱦᱮᱸ, ᱦᱮᱸ, ᱦᱮᱸ᱾ ᱟᱹᱰᱤ ᱡᱚᱴᱤᱞ ᱯᱚᱨᱤᱥᱛᱷᱤᱛᱤ ᱟᱵᱚᱣᱟᱜ᱾ ᱡᱚᱥᱴᱤ ᱵᱚᱸᱜᱟ ᱠᱷᱚᱱ ᱮᱦᱚᱵ ᱟᱠᱟᱫᱟᱭ᱾ ᱡᱚᱥᱴᱤ ᱵᱚᱸᱜᱟ ᱠᱷᱚᱱᱮ ᱮᱦᱚᱵ ᱟᱠᱟᱫᱟ, ᱦᱮᱸ᱾ ᱚ ᱢᱟ, ᱦᱟᱱᱟᱴᱟᱜ ᱛᱤᱧ ᱯᱷᱳᱱ ᱞᱮᱫᱟ, ᱵᱩᱡᱽ ᱫᱟᱢ ᱥᱮ, ᱟᱫᱚ ᱦᱟᱱᱟᱴᱟᱜ ᱫᱚ ᱚᱠᱟ ᱜᱷᱩᱲᱤᱡ ᱢᱤᱥᱴᱮᱠᱚᱜ ᱠᱟᱱ ᱛᱟᱢᱟ, ᱟᱫᱚᱧ ᱢᱮᱱᱫᱟ ᱢᱟᱥᱴᱟᱨ ᱥᱚᱸᱜᱮ ᱠᱟᱹᱴᱤᱡ ᱤᱧ ᱟᱞᱳᱪᱚᱱᱟᱭᱟ᱾ ᱦᱮᱸ, ᱢᱤᱫ ᱫᱤᱱ ᱦᱟᱱᱟᱴᱟᱜ ᱫᱚ ᱢᱤᱥᱴᱮᱠ ᱫᱚ, ᱚᱱᱟ ᱡᱟᱦᱟᱸ, ᱚᱱᱟ ᱡᱮ ᱥᱟᱹᱨᱤ ᱫᱷᱚᱨᱚᱢ ᱥᱟᱹᱨᱤ ᱠᱷᱚᱵᱚᱨ ᱤᱭᱩᱴᱩᱵᱽ ᱪᱮᱱᱮᱞ ᱨᱮᱱᱟᱜ ᱡᱟᱦᱟᱸ 40,000 ᱴᱟᱠᱟ ᱛᱮ ᱢᱳᱵᱟᱭᱤᱞ ᱤᱧ ᱦᱟᱛᱟᱣ ᱫᱟ, ᱯᱩᱨᱟᱹ ᱤᱭᱟᱹ ᱪᱟᱵᱟᱭᱮᱱ ᱛᱤᱧᱟ, ᱮᱠᱫᱚᱢ ᱰᱮᱥᱴᱨᱚᱭ ᱪᱟᱵᱟᱭᱮᱱ ᱛᱤᱧᱟ᱾ ᱟᱪᱪᱷᱟ, ᱟᱪᱪᱷᱟ, ᱟᱪᱪᱷᱟ᱾ ᱦᱮᱸ, ᱟᱫᱚ ᱡᱟᱨ ᱠᱟᱨᱚᱱ ᱛᱮ ᱱᱚᱜᱼᱚᱭ ᱡᱮ ᱢᱤᱫ ᱵᱟᱨ ᱪᱟᱸᱫᱚ ᱫᱚ ᱟᱲᱟᱜ ᱜᱮ ᱵᱟᱹᱧ ᱟᱲᱟᱜ ᱫᱟᱲᱮ ᱠᱟᱫᱟ, ᱵᱟᱹᱲᱤᱡ ᱮᱱᱟ ᱩᱱᱟᱹᱜ ᱫᱟᱢ ᱨᱮᱱᱟᱜ ᱯᱷᱳᱱ᱾ ᱛᱟᱨᱯᱚᱨᱮ ᱟᱨᱚ ᱜᱷᱩᱨᱮ ᱟᱨᱚ ᱱᱤᱛᱚᱜ ᱟᱨᱚ 33,000 ᱴᱟᱠᱟ ᱨᱮᱱᱟᱜ ᱤᱧ ᱦᱟᱛᱟᱣ ᱠᱟᱜᱼᱟ᱾ ᱦᱮᱸ, ᱟᱫᱚ ᱚᱱᱟ ᱫᱚ ᱱᱟᱢᱵᱟᱨ ᱫᱚ ᱚᱱᱟ ᱤᱭᱟᱹ ᱵᱟᱹᱵᱩ ᱜᱮ ᱦᱟᱸᱜ ᱤᱭᱟᱹᱭᱮᱫᱟ, ᱱᱟᱢᱵᱟᱨ ᱫᱚ ᱱᱚᱣᱟ ᱜᱮ, ᱟᱫᱚ ᱦᱟᱱᱮ ᱱᱟ ᱯᱩᱨᱟᱹ ᱵᱚᱰᱤ ᱛᱮᱫ ᱜᱮ ᱤᱭᱟᱹᱭᱮᱱᱟ, ᱥᱮᱴ ᱜᱮ᱾ ᱴᱷᱤᱠ, ᱴᱷᱤᱠ, ᱴᱷᱤᱠ᱾ ᱡᱟᱭᱦᱳᱠ᱾ ᱟᱫᱚ ᱡᱟᱠ, ᱱᱤᱛᱚᱜ ᱫᱚ ᱡᱟᱧ ᱧᱮᱞ ᱫᱟ ᱢᱟᱥᱴᱟᱨ, ᱯᱨᱟᱭ ᱜᱤᱧ ᱧᱮᱞ ᱛᱟᱢᱟ ᱟᱢᱟᱜ ᱫᱚ, ᱯᱨᱟᱭ ᱜᱮ, ᱵᱩᱡᱽ ᱫᱟᱢ᱾ ᱦᱮᱸ, ᱦᱮᱸ, ᱦᱮᱸ᱾ ᱟᱞᱮ ᱢᱟ ᱥᱩᱫᱷᱩ ᱞᱟᱡ ᱞᱟᱹᱜᱤᱫ ᱜᱮ, ᱡᱤᱵᱚᱱ ᱨᱮ ᱪᱮᱫ ᱜᱮ ᱵᱟᱞᱮ ᱠᱟᱹᱢᱤ ᱫᱟᱲᱮᱭᱟᱫᱟ᱾ ᱵᱚᱦᱩᱛᱮᱢ ᱠᱟᱹᱢᱤᱢ ᱞᱟᱦᱟ ᱟᱠᱟᱫ ᱛᱟᱵᱚᱱᱟ᱾ ᱟᱫᱚ ᱱᱚᱜᱼᱚ ᱱᱚᱝᱠᱟ ᱦᱚᱲ ᱠᱚᱧ ᱮᱲᱮ ᱵᱟᱲᱟ ᱯᱮᱭᱟ᱾ ᱢᱟᱥᱴᱟᱨ, ᱮᱲᱮ ᱫᱚ ᱵᱟᱝ, ᱵᱟᱝ ᱢᱟᱥᱴᱟᱨ, ᱮᱠᱫᱚᱢ ᱮᱲᱮ ᱠᱟᱛᱷᱟ ᱫᱚ ᱵᱟᱝ᱾ ᱱᱚᱣᱟ ᱟᱢᱟᱜ ᱡᱟᱦᱟᱸ ᱡᱩᱠᱛᱤ ᱨᱮᱱᱟᱜ ᱩᱛᱛᱚᱨ ᱢᱤᱫᱴᱟᱝ ᱦᱚᱸ ᱵᱟᱠᱚ ᱨᱩᱣᱟᱹᱲ ᱫᱟᱲᱮᱭᱟᱜ ᱠᱟᱱᱟ᱾ ᱟᱫᱚ ᱮᱠᱷᱚᱱ ᱤᱧᱟᱹᱜ ᱱᱤᱛᱤ ᱫᱚ ᱦᱩᱭᱩᱜ ᱠᱟᱱᱟ, ᱯᱳᱭᱞᱳ ᱡᱟᱦᱟᱸᱭ ᱦᱚᱲ ᱡᱮ ᱥᱚᱢᱟᱡᱽ ᱞᱟᱹᱜᱤᱫ ᱮ ᱠᱟᱹᱢᱤᱭᱟ, ᱴᱷᱤᱠ᱾ ᱩᱱᱤ ᱯᱳᱭᱞᱳ ᱛᱮ ᱡᱚᱢ ᱨᱳᱡᱽᱜᱟᱨ ᱵᱮᱵᱚᱥᱛᱷᱟ ᱟᱭ ᱢᱮ, ᱛᱟᱨᱯᱚᱨᱮ ᱥᱚᱢᱟᱡᱽ ᱫᱚ᱾ ᱴᱷᱤᱠ, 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 ᱴᱷᱤᱠ᱾ ᱛᱮᱦᱮᱧ ᱡᱩᱫᱤ ᱱᱚᱣᱟ ᱛᱮᱦᱮᱧ ᱮᱦᱚᱵ ᱠᱷᱚᱱᱟᱜ ᱤᱧ ᱠᱚᱞᱮᱡᱽ ᱞᱮᱵᱮᱞ ᱠᱷᱚᱱ, ᱪᱷᱟᱛᱨᱚ ᱡᱤᱵᱚᱱ ᱠᱷᱚᱱ, ᱟᱹᱛᱩ ᱞᱮᱵᱮᱞ ᱠᱷᱚᱱ ᱠᱷᱟᱹᱞᱤ ᱤᱧ ᱫᱚ ᱚᱱᱟ ᱛᱟᱞᱟ ᱛᱮᱜᱮᱧ ᱯᱟᱲᱦᱟᱣ ᱟᱠᱟᱱ ᱛᱟᱵᱚᱱᱟ᱾ ᱚᱱᱟ ᱛᱟᱞᱟ ᱛᱮᱜᱮ ᱡᱮᱴᱩᱠᱩᱧ ᱮᱦᱚᱵ ᱫᱟᱲᱮ ᱠᱟᱫᱟ, ᱠᱤᱱᱛᱩ ᱚᱠᱟ ᱨᱮᱦᱚᱸ ᱚᱲᱟᱜ ᱨᱮᱦᱚᱸ ᱜᱚᱲᱚ ᱵᱟᱹᱱᱩᱜ ᱠᱟᱫᱤᱧᱟ, ᱵᱟᱹᱧ ᱧᱟᱢ ᱠᱟᱫᱟ, ᱟᱹᱛᱩ ᱚᱲᱟᱜ ᱨᱮᱦᱚᱸ ᱵᱟᱝ, ᱫᱤᱥᱚᱢ ᱨᱮᱦᱚᱸ ᱜᱚᱲᱚ ᱵᱟᱹᱧ ᱧᱟᱢ ᱠᱟᱫᱟ᱾ ᱵᱟᱝ, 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 ᱟᱢ ᱡᱟᱢ ᱠᱟᱹᱢᱤᱭᱮᱫ ᱛᱟᱵᱚᱱᱟ ᱢᱟᱥᱴᱟᱨ, ᱴᱷᱤᱠ ᱜᱮᱭᱟ᱾ ᱤᱧ ᱢᱮᱱᱫᱟᱹᱧ, ᱤᱧ ᱟᱵᱚᱣᱟᱜ ᱥᱟᱹᱨᱤ ᱫᱷᱚᱨᱚᱢ ᱞᱟᱹᱜᱤᱫ ᱫᱚ ᱤᱧ ᱮᱠᱫᱚᱢ 100 ᱠᱮ 100, ᱢᱟᱱᱮ, ᱟᱢ ᱥᱚᱢᱚᱨᱛᱷᱚᱱ ᱨᱮ ᱢᱮᱱᱟᱜ ᱞᱮᱭᱟ, ᱢᱮᱱᱠᱷᱟᱱ ᱟᱞᱮ ᱪᱮᱫ ᱵᱟᱞᱮ ᱪᱤᱠᱟᱹ ᱫᱟᱲᱮᱭᱟᱜ ᱠᱟᱱᱟ᱾ ᱛᱚᱵᱮ ᱮᱴᱟᱜ ᱠᱚ ᱡᱟᱦᱟᱸ ᱠᱚ ᱞᱟᱹᱞᱟᱹᱭ ᱠᱟᱱᱟ, ᱥᱟᱨᱱᱟ, ᱥᱟᱨᱱᱟ, ᱥᱟᱨᱱᱟ ᱨᱮᱱᱟᱜ ᱠᱳᱱᱳ ᱡᱩᱠᱛᱤ ᱵᱟᱹᱱᱩᱜᱼᱟ ᱢᱟᱥᱴᱟᱨ, ᱱᱚᱣᱟ ᱫᱚ ᱧᱮᱞ ᱦᱩᱭᱱᱟ᱾ ᱟᱸᱡᱚᱢ ᱢᱮ, ᱱᱚᱜᱼᱚᱭ ᱠᱤᱪᱷᱩ ᱫᱤᱱ ᱨᱮ, ᱢᱟᱱᱮ, ᱧᱮᱞ ᱢᱮ, ᱤᱧ, ᱢᱟᱱᱮ, ᱢᱤᱫᱴᱟᱝ ᱟᱛᱳ ᱨᱮ ᱢᱤᱫᱴᱟᱝ ᱜᱤᱫᱽᱨᱟᱹ ᱵᱚᱱ ᱧᱩᱛᱩᱢᱮᱭᱟ, ᱦᱮᱸ ᱥᱮ? ᱦᱮᱸ, ᱦᱮᱸ, ᱧᱩᱛᱩᱢ ᱛᱚ 10 ᱦᱚᱲ 10 ᱨᱚᱠᱚᱢ ᱧᱩᱛᱩᱢ ᱠᱚ ᱮᱢ ᱫᱟᱲᱮᱭᱟᱜ ᱜᱮᱭᱟ ᱥᱮ? ᱮᱠᱫᱚᱢ, ᱮᱠᱫᱚᱢ, ᱮᱠᱫᱚᱢ᱾ ᱜᱤᱫᱽᱨᱟᱹ ᱨᱮᱱ ᱟᱯᱟᱛ ᱢᱤᱫᱴᱮᱡ ᱧᱩᱛᱩᱢᱮ ᱮᱢᱟ, ᱜᱤᱫᱽᱨᱟᱹ ᱨᱮᱱ ᱮᱸᱜᱟᱛ ᱨᱮ ᱢᱤᱫᱴᱮᱱᱮ ᱮᱢᱟ, ᱢᱟᱢᱚ ᱦᱟᱛᱚᱢ ᱦᱚᱯᱚᱱ ᱵᱚᱭᱦᱟ ᱠᱚ ᱢᱤᱫᱴᱮᱡ ᱠᱚ ᱮᱢᱟ, ᱢᱟᱹᱡᱷᱤ ᱵᱟᱵᱟ ᱢᱤᱫᱴᱮᱡ ᱮᱢᱟ, ᱟᱨᱚ ᱠᱤᱪᱷᱩ ᱠᱚ ᱮᱢ ᱫᱟᱲᱮᱭᱟᱜᱼᱟ, ᱠᱤᱱᱛᱩ ᱧᱩᱛᱩᱢ ᱛᱚ ᱢᱤᱫᱴᱟᱝ ᱜᱮ ᱜᱚᱴᱟᱭ ᱦᱩᱭᱩᱜᱼᱟ, ᱚᱱᱟ ᱫᱚ ᱡᱟᱦᱟᱸ ᱫᱚ ᱢᱤᱫᱴᱮᱡ ᱧᱩᱛᱩᱢ ᱛᱮᱜᱮ ᱵᱚᱱ ᱵᱟᱲᱟᱭᱮᱭᱟ᱾ ᱮᱠᱫᱚᱢ᱾ ᱟᱫᱚ ᱱᱚᱜᱼᱚ ᱱᱟ ᱤᱧ ᱫᱚ ᱧᱩᱛᱩᱢ ᱪᱮᱛᱟᱱ ᱨᱮᱜᱮ ᱵᱤᱥᱞᱮᱥᱚᱱ ᱠᱟᱛᱮ ᱱᱚᱣᱟ ᱥᱟᱹᱨᱤ ᱫᱷᱚᱨᱚᱢ ᱫᱚ ᱤᱧ ᱫᱚ ᱧᱩᱛᱩᱢ ᱢᱟᱲᱟᱝ ᱠᱷᱚᱱ ᱞᱟᱹᱭᱮᱫ ᱛᱟᱦᱮᱱᱟᱠᱚ ᱥᱟᱹᱨᱤ ᱫᱷᱚᱨᱚᱢ, ᱠᱤᱱᱛᱩ ᱪᱮᱫᱟᱜ ᱟᱢ ᱫᱚ ᱥᱟᱹᱨᱤ ᱫᱷᱚᱨᱚᱢ ᱫᱚ ᱥᱟᱱᱛᱟᱲ ᱞᱮᱠᱟ ᱠᱟᱛᱮᱢ ᱠᱷᱚᱡᱚᱜ ᱠᱟᱱᱟ? ᱴᱷᱤᱠ᱾ ᱱᱚᱜᱼᱚ ᱱᱟ ᱡᱩᱠᱛᱤ ᱫᱚ ᱢᱟᱱᱮ ᱛᱮᱦᱮᱧ ᱡᱩᱫᱤ ᱵᱤᱥᱥᱚ ᱨᱮ ᱯᱟᱸᱡᱟᱭᱟᱠᱚ ᱡᱩᱠᱛᱤ, ᱛᱟᱦᱚᱞᱮ ᱚᱱᱟ ᱤᱧᱟᱹᱜ ᱤᱭᱟᱹ ᱫᱚ ᱠᱚᱞᱚᱢ ᱵᱟᱠᱚ ᱠᱟᱴᱟᱣ ᱫᱟᱲᱮᱭᱟᱜᱼᱟ᱾ ᱮᱨᱯᱚᱨ ᱵᱟᱛᱟᱣ ᱟᱨ ᱵᱟᱠᱚ ᱵᱟᱛᱟᱣ, ᱦᱮᱸ, ᱛᱚᱵᱮ ᱚᱠᱚᱭ ᱦᱚᱸ ᱵᱟᱹᱧ ᱠᱟᱹᱴᱤᱡ ᱟᱠᱚᱣᱟ, ᱠᱤᱱᱛᱩ ᱤᱧ ᱫᱚᱧ ᱛᱮᱦᱮᱧ ᱦᱟᱹᱱᱤ ᱢᱮᱱᱫᱟ, ᱚᱱᱮ ᱛᱚ 84-85 ᱥᱟᱞ ᱠᱷᱚᱱ ᱱᱚᱣᱟᱧ, ᱩᱱ ᱠᱷᱚᱱ ᱜᱤᱧ ᱩᱯᱚᱞᱚᱵᱽᱫᱷᱤ ᱠᱟᱫᱟ ᱡᱮ ᱢᱤᱫ ᱫᱤᱱ ᱫᱷᱚᱨᱚᱢ ᱞᱟᱹᱜᱤᱫ ᱵᱚᱱ ᱠᱟᱹᱯᱷᱟᱹᱨᱤᱜᱼᱟ᱾ ᱠᱟᱹᱯᱷᱟᱹᱨᱤᱜᱼᱟ, ᱦᱳᱭ᱾ ᱦᱮᱸ᱾ ᱟᱨ ᱱᱤᱛᱚᱜ ᱦᱩᱭᱩᱜ ᱠᱟᱱᱟ᱾ ᱟᱪᱪᱷᱟ, ᱱᱚᱜᱼᱚᱭ ᱨᱤᱥᱮᱱᱴ ᱟᱨᱚ ᱥᱚᱢᱟᱭ ᱠᱤᱥᱠᱩ ᱜᱨᱩᱯ ᱵᱟ ᱤᱭᱟᱹ ᱨᱤᱧ ᱧᱮᱞ ᱮᱫᱟ, ᱢᱤᱫ ᱦᱚᱲ ᱢᱤᱫ ᱫᱤᱱᱮ ᱯᱷᱳᱱ ᱟᱹᱫᱤᱧ ᱛᱟᱦᱮᱱᱟ, ᱟᱯᱮ ᱚᱱᱛᱮ ᱠᱷᱚᱱ ᱜᱮ, ᱵᱟᱹᱧ ᱟᱲᱟᱜ ᱫᱟᱲᱮᱭᱟᱫᱟ, ᱚᱱᱠᱟ ᱰᱤᱥᱴᱟᱵᱚᱜᱼᱟ ᱛᱚ᱾ ᱦᱮᱸ, ᱚᱱᱟ ᱡᱷᱟᱲᱠᱷᱚᱸᱰ ᱨᱮ ᱠᱚ ᱤᱭᱟᱹ ᱠᱮᱫᱟ, ᱡᱚᱛᱚ ᱫᱷᱚᱨᱚᱢ, ᱥᱟᱨᱱᱟ ᱫᱷᱚᱨᱚᱢ, ᱥᱟᱹᱨᱤ ᱫᱷᱚᱨᱚᱢ, ᱵᱤᱫᱤᱱ ᱫᱷᱚᱨᱚᱢ, ᱟᱹᱫᱤᱵᱟᱹᱥᱤ ᱫᱷᱚᱨᱚᱢ ᱠᱚᱨᱮᱱ ᱠᱚ, ᱜᱚᱸᱰ ᱫᱷᱚᱨᱚᱢ ᱠᱚᱨᱮᱱ ᱠᱚ ᱡᱟᱣᱨᱟ ᱞᱮᱱᱟ᱾ ᱠᱤᱱᱛᱩ ᱚᱠᱚᱭ ᱦᱚᱸ ᱧᱩᱛᱩᱢ ᱫᱚ ᱵᱟᱠᱚ ᱜᱚᱴᱟ ᱫᱟᱲᱮᱭᱟᱫᱟ ᱡᱮ ᱥᱟᱱᱛᱟᱲ ᱞᱮᱠᱟ ᱠᱟᱛᱮᱫ ᱫᱚ ᱱᱚᱣᱟ ᱫᱷᱚᱨᱚᱢ ᱧᱩᱛᱩᱢ ᱜᱮᱵᱚᱱ ᱴᱷᱤᱠᱟ᱾ ᱦᱮᱸ, ᱟᱫᱚ ᱱᱚᱰᱮ ᱨᱚᱭᱱᱟᱛᱷ ᱵᱟᱵᱩᱣᱟᱜ ᱤᱭᱟᱹ ᱨᱤᱧ ᱧᱮᱞ ᱮᱫᱟ, ᱚᱱᱟ ᱥᱟᱱᱛᱟᱲ ᱫᱤᱥᱚᱢ ᱴᱤᱵᱷᱤ ᱨᱮ᱾ ᱦᱮᱸ, ᱦᱮᱸ, ᱴᱷᱤᱠ, ᱴᱷᱤᱠ, ᱧᱮᱞ ᱟᱠᱟᱫᱟ᱾ ᱤᱧ ᱦᱚᱸᱧ ᱧᱮᱞ ᱟᱠᱟᱫᱟ᱾ ᱦᱮᱸ, ᱞᱟᱹᱭ ᱢᱮ᱾ ᱟᱫᱚᱧ ᱢᱮᱱᱫᱟ, ᱛᱟᱦᱞᱮ ᱜᱩᱨᱩ ᱵᱟ, ᱚᱸᱰᱮ ᱫᱚ ᱥᱟᱹᱨᱤ ᱫᱷᱚᱨᱚᱢ ᱠᱟᱛᱷᱟ ᱫᱚ ᱵᱟᱢ ᱞᱟᱹᱭ ᱞᱮᱫ ᱫᱚ᱾ ᱦᱮᱸ, ᱟᱫᱚ ᱥᱚᱢᱟᱭ ᱠᱤᱥᱠᱩ ᱜᱩᱨᱩ ᱵᱟ ᱫᱚ ᱤᱧ ᱫᱚ ᱢᱟᱹᱱ ᱡᱚᱛᱷᱮᱥᱴᱚᱧ ᱮᱢᱟᱭᱟ, ᱚᱱᱟ ᱞᱟᱹᱜᱤᱫ ᱫᱚ ᱵᱟᱹᱧ ᱠᱟᱹᱴᱤᱡᱮᱭᱟ, ᱠᱤᱱᱛᱩ ᱩᱱᱤ ᱫᱚ ᱢᱟᱱᱮ ᱢᱤᱫᱴᱮᱡ ᱵᱚᱭᱚᱥᱠᱚ ᱦᱚᱲ ᱠᱟᱱᱟᱭ ᱥᱮ, ᱟᱨ ᱡᱚᱛᱚ ᱩᱱᱤ ᱫᱚ, ᱩᱱᱤᱭᱟᱜ ᱳᱡᱚᱱ ᱛᱩᱞᱩᱡ ᱫᱚ ᱟᱵᱚ ᱠᱚᱣᱟᱜ ᱳᱡᱚᱱ, ᱟᱹᱰᱤ ᱛᱚᱯᱷᱟᱛ ᱜᱮᱭᱟ᱾ ᱟᱹᱰᱤ ᱛᱚᱯᱷᱟᱛ᱾ ᱦᱮᱸ, ᱟᱨ ᱠᱤᱱᱛᱩ ᱠᱟᱛᱷᱟ ᱫᱚ ᱱᱤᱭᱟᱹ ᱢᱤᱫᱴᱮᱱ ᱤᱧ ᱞᱟᱹᱭᱟ, ᱡᱮᱦᱮᱛᱩ ᱩᱱᱤ ᱢᱤᱫᱴᱮᱱ ᱫᱚ ᱚᱵᱷᱤᱜᱽᱜᱚ ᱦᱚᱲ, ᱩᱱᱤ ᱫᱚᱭ ᱵᱩᱡᱽ ᱟᱠᱟᱫᱟ, ᱮᱠᱷᱚᱱ ᱦᱚᱲ ᱵᱩᱡᱷᱟᱹᱣ ᱠᱟᱛᱮ ᱵᱟᱠᱚ ᱵᱩᱡᱷᱟᱹᱣᱟ᱾ ᱛᱟᱦᱞᱮ ᱚᱸᱰᱮ ᱨᱚᱭᱱᱟᱛᱷ ᱵᱟᱵᱩᱭ ᱠᱩᱞᱤ ᱠᱟᱱᱟ, ᱪᱮᱫᱟᱜ ᱟᱢ ᱥᱟᱹᱨᱤ ᱫᱷᱚᱨᱚᱢ ᱠᱟᱛᱷᱟ ᱵᱟᱭ ᱞᱟᱹᱭ ᱞᱮᱫᱟ? ᱠᱟᱨᱚᱱ ᱚᱸᱰᱮ ᱥᱟᱹᱨᱤ ᱫᱷᱚᱨᱚᱢ ᱠᱟᱛᱷᱟᱭ ᱞᱟᱹᱭ ᱞᱮᱠᱷᱟᱱ ᱡᱩᱫᱤ ᱦᱟᱹᱱᱤ ᱛᱟᱦᱞᱮ ᱥᱟᱨᱱᱟ ᱫᱷᱚᱨᱚᱢ ᱨᱮ ᱠᱟᱹᱴᱤᱡᱚᱜᱼᱟᱭ᱾ ᱦᱮᱸ, ᱟᱹᱫᱤᱵᱟᱹᱥᱤ ᱫᱷᱚᱨᱚᱢ ᱨᱮᱱᱮ ᱠᱟᱹᱴᱤᱡᱚᱜᱼᱟ, ᱵᱤᱫᱤᱱ ᱫᱷᱚᱨᱚᱢ ᱨᱮᱱ ᱜᱩᱸᱰᱤ ᱫᱷᱚᱨᱚᱢ ᱠᱚ ᱠᱟᱹᱴᱤᱡᱚᱜᱼᱟ᱾ ᱩᱱᱤᱭᱟᱜ ᱞᱚᱠᱠᱷᱚ ᱩᱫᱽᱫᱮᱥᱥᱚ ᱫᱚ ᱠᱟᱱᱟ ᱥᱟᱹᱨᱤ ᱫᱷᱚᱨᱚᱢ ᱨᱮᱱᱟᱜ ᱡᱟᱦᱟᱸ ᱛᱮᱛᱮᱫ ᱛᱮᱫ ᱮ ᱞᱟᱹᱭᱫᱟ, ᱡᱚᱢᱥᱤᱢ ᱵᱤᱱᱛᱤ, ᱩᱱᱤ ᱫᱚ ᱚᱱᱟ᱾ ᱢᱮᱱᱠᱷᱟᱱ ᱤᱧ ᱫᱚ ᱢᱟᱱᱮ ᱪᱮᱫ ᱤᱧ ᱢᱮᱱᱟ, ᱤᱭᱚᱝ ᱥᱴᱟᱨ ᱨᱮᱱ ᱥᱟᱹᱨᱤ ᱫᱷᱚᱨᱚᱢ ᱨᱮᱱ ᱡᱩᱠᱛᱤᱵᱟᱫᱤ ᱠᱟᱹᱱᱟᱹᱧ᱾ ᱴᱷᱤᱠ, ᱴᱷᱤᱠ᱾ ᱦᱮᱸ, ᱡᱩᱠᱛᱤᱵᱟᱫᱤ ᱚᱸᱰᱮᱧ ᱞᱟᱹᱭ ᱩᱛᱟᱹᱨ ᱠᱮᱭᱟ ᱡᱮ ᱥᱟᱹᱨᱤ ᱫᱷᱚᱨᱚᱢ ᱧᱩᱛᱩᱢ ᱚᱠᱟ ᱠᱷᱚᱱ ᱦᱮᱡ ᱟᱠᱟᱱᱟ, ᱥᱟᱨᱱᱟ ᱫᱷᱚᱨᱚᱢ ᱧᱩᱛᱩᱢ ᱚᱠᱟ ᱠᱷᱚᱱ ᱦᱮᱡ ᱟᱠᱟᱱᱟ, ᱵᱤᱫᱤᱱ ᱫᱷᱚᱨᱚᱢ ᱧᱩᱛᱩᱢ ᱚᱠᱟ ᱠᱷᱚᱱ ᱦᱮᱡ ᱟᱠᱟᱱᱟ, ᱟᱹᱫᱤᱵᱟᱹᱥᱤ ᱫᱷᱚᱨᱚᱢ ᱧᱩᱛᱩᱢ ᱚᱠᱟ ᱠᱷᱚᱱ ᱦᱮᱡ ᱟᱠᱟᱱᱟ, ᱤᱧ ᱫᱚ ᱚᱸᱰᱮ ᱠᱷᱚᱱᱤᱧ ᱥᱟᱵᱟ᱾ ᱦᱮᱸ, ᱟᱫᱚ ᱛᱟᱦᱚᱞᱮ ᱮᱠᱷᱚᱱ ᱤᱧ ᱫᱚ ᱦᱟᱸᱜ ᱤᱭᱚᱝ ᱥᱴᱟᱨ, ᱢᱟᱱᱮ ᱟᱹᱞᱤᱧ ᱛᱚ ᱛᱮᱦᱮᱧ ᱯᱚᱥᱪᱤᱢ ᱵᱟᱝᱞᱟ ᱨᱮ ᱡᱩᱫᱤ ᱟᱹᱞᱤᱧ ᱵᱟᱨ ᱦᱚᱲ ᱢᱚᱫᱷᱩᱱ ᱠᱷᱩᱱᱴᱤ ᱵᱟᱹᱞᱤᱧ ᱛᱟᱦᱮᱸ ᱠᱚᱜᱼᱟ ᱥᱟᱹᱨᱤ ᱫᱷᱚᱨᱚᱢ ᱨᱮᱱ, ᱛᱟᱦᱚᱞᱮ ᱛᱮᱦᱮᱧ ᱥᱟᱹᱨᱤ ᱫᱷᱚᱨᱚᱢ ᱵᱟᱝ ᱛᱤᱸᱜᱩ ᱨᱩᱣᱟᱹᱲ ᱠᱚᱜᱼᱟ᱾ ᱮᱠᱫᱚᱢ, ᱮᱠᱫᱚᱢ᱾ ᱦᱮᱸ, ᱟᱫᱚ ᱛᱮᱦᱮᱧ ᱫᱚ ᱦᱚᱭᱛᱳ ᱤᱧ ᱫᱚ ᱦᱟᱸᱜ ᱤᱧ ᱡᱩᱱᱤᱭᱟᱨ ᱜᱮᱭᱟ ᱵᱚᱭᱚᱥ ᱛᱮᱦᱚᱸ, ᱟᱨ ᱮᱢᱱᱤ ᱫᱚ ᱦᱟᱸᱜ ᱱᱤᱛᱚᱜ ᱫᱚ ᱟᱵᱚᱣᱟᱜ ᱤᱭᱚᱝ ᱥᱴᱮᱡᱽ ᱨᱮᱱ ᱡᱮᱱᱟᱨᱮᱥᱚᱱ ᱠᱟᱱ ᱠᱷᱟᱱ ᱫᱚ ᱟᱯᱮᱭᱟᱜ ᱨᱚᱠᱛᱚ ᱫᱚ ᱞᱚᱞᱚ ᱜᱮᱭᱟ᱾ ᱦᱮᱸ, ᱞᱚᱞᱚ ᱜᱮᱭᱟ, ᱦᱮᱸ᱾ ᱟᱨ ᱩᱱᱤ ᱫᱚ ᱦᱟᱱᱮ 60 ᱵᱚᱪᱷᱚᱨ ᱪᱟᱹᱠᱨᱤ ᱡᱤᱵᱚᱱᱮ ᱠᱚᱢᱯᱞᱤᱴ ᱟᱠᱟᱫᱟ᱾ ᱪᱟᱵᱟ ᱟᱠᱟᱫᱟᱭ, ᱦᱮᱸ᱾ ᱟᱨ ᱤᱧ ᱫᱚ ᱱᱤᱛᱚᱜ ᱟᱹᱣᱨᱤᱧ ᱠᱚᱢᱯᱞᱤᱴᱟ᱾ ᱢᱮᱱᱠᱷᱟᱱ ᱡᱟᱦᱟᱸ ᱯᱷᱤᱞᱰᱟᱨ, ᱩᱱᱠᱩ ᱠᱨᱤᱠᱮᱴ ᱨᱮᱱ ᱯᱷᱤᱞᱰᱟᱨ ᱵᱟᱠᱚ ᱦᱩᱭᱩᱜᱼᱟ ᱥᱮ? ᱦᱮᱸ? ᱟᱫᱚ ᱤᱧ ᱫᱚ ᱚᱱᱟ ᱯᱨᱮᱠᱴᱤᱠᱮᱞᱤ ᱯᱷᱤᱞᱰᱟᱨ ᱠᱟᱹᱱᱟᱹᱧ, ᱫᱟᱲᱮ ᱛᱟᱦᱮᱸ ᱞᱮᱱ ᱛᱤᱧᱟᱹ᱾ ᱟᱫᱚ ᱱᱤᱛᱚᱜ ᱫᱚ ᱤᱧᱟᱹᱜ ᱦᱚᱸᱛᱚ ᱚᱱᱟ 60 ᱵᱚᱪᱷᱚᱨ ᱫᱚ ᱤᱧᱟᱹᱜ ᱟᱢᱟᱜ ᱡᱚᱛᱚ ᱦᱚᱲᱟᱜ ᱜᱮᱛᱚ ᱢᱤᱫ ᱫᱤᱱ ᱫᱚ ᱦᱤᱡᱩᱜ ᱜᱮᱭᱟ ᱥᱮ? ᱮᱠᱫᱚᱢ ᱦᱤᱡᱩᱜ ᱜᱮᱭᱟ, ᱦᱮᱸ᱾ ᱦᱮᱸ, ᱟᱫᱚ ᱡᱟᱦᱟᱸ ᱚᱠᱛᱚ ᱨᱮ ᱤᱧ ᱡᱮᱢᱚᱱ ᱥᱤᱞᱫᱟᱹ ᱠᱚᱞᱮᱡᱽ ᱨᱮ ᱚᱸᱰᱮ 73 ᱡᱚᱱ ᱜᱤᱫᱽᱨᱟᱹ ᱛᱮ 2006 ᱥᱟᱞ ᱨᱮ ᱥᱚᱝᱜᱚᱴᱷᱚᱱᱤᱧ ᱵᱮᱱᱟᱣ ᱠᱮᱫᱟ, ᱫᱮᱱ ᱵᱚᱱ ᱢᱩভᱢᱮᱱᱴᱟ᱾ ᱫᱤᱥᱚᱢ ᱢᱟᱹᱡᱷᱤ ᱱᱤᱛᱟᱹᱭ ᱵᱟᱹᱵᱩ ᱞᱮ ᱥᱚᱵᱷᱟᱯᱚᱛᱤ ᱞᱮᱫᱟ, ᱩᱱᱤ ᱦᱚᱸ ᱵᱟᱭ ᱞᱟᱹᱭ ᱞᱮᱫᱟ ᱡᱮ ᱱᱚᱣᱟ ᱜᱮ ᱢᱟ ᱛᱟᱦᱞᱮ ᱫᱷᱚᱨᱚᱢ᱾ ᱠᱟᱨᱚᱱ ᱩᱱᱤ ᱫᱚ ᱚᱱᱮ ᱥᱟᱨᱱᱟᱭ ᱥᱟᱯᱳᱨᱴᱟ, ᱟᱨ ᱚᱱᱮ ᱢᱩᱪᱟᱹᱫ ᱨᱮᱫᱚ ᱟᱹᱫᱤᱵᱟᱹᱥᱤ ᱫᱷᱚᱨᱚᱢ᱾ ᱦᱮᱸ, ᱟᱫᱚ ᱚᱱᱮ ᱚᱱᱟ ᱠᱚ ᱦᱚᱛᱮᱡ ᱛᱮᱜᱮ ᱤᱧ ᱫᱚ ᱡᱩᱠᱛᱤᱵᱟᱫᱽ ᱨᱮ ᱪᱤᱠᱟᱹᱛᱮ ᱥᱟᱹᱨᱤ ᱫᱷᱚᱨᱚᱢ ᱧᱩᱛᱩᱢ ᱫᱚ ᱦᱮᱡ ᱮᱱᱟ, ᱪᱤᱠᱟᱹᱛᱮ ᱥᱟᱨᱱᱟ ᱫᱷᱚᱨᱚᱢ ᱧᱩᱛᱩᱢ ᱫᱚ, ᱮᱵᱚᱝ ᱥᱟᱹᱨᱤ ᱫᱷᱚᱨᱚᱢ ᱧᱩᱛᱩᱢ ᱫᱚ ᱪᱮᱫᱟᱜ ᱥᱟᱱᱛᱟᱲ ᱞᱮᱠᱟ ᱠᱟᱛᱮ? ᱡᱩᱫᱤ ᱥᱟᱨᱱᱟ ᱵᱚᱱ ᱢᱮᱱᱟ ᱡᱮ ᱥᱟᱨᱱᱟ ᱫᱷᱚᱨᱚᱢ ᱫᱚ ᱥᱟᱱᱛᱟᱲ ᱞᱮᱠᱟ ᱠᱟᱛᱮ, ᱪᱮᱫᱟᱜ ᱥᱟᱨᱱᱟ ᱫᱷᱚᱨᱚᱢ ᱧᱩᱛᱩᱢ ᱫᱚ? ᱤᱧ ᱫᱚ ᱚᱱᱟ ᱫᱚ ᱢᱟᱱᱮ ᱮᱠᱢᱟᱛᱨᱚ ᱡᱩᱫᱤ ᱱᱚᱣᱟ ᱯᱨᱚᱛᱤᱵᱟᱫᱤ ᱡᱩᱠᱛᱤᱵᱟᱫᱤ ᱦᱩᱭᱩᱜᱼᱟ, ᱛᱟᱦᱚᱞᱮ ᱵᱤᱥᱥᱚ ᱨᱮ ᱡᱩᱫᱤ ᱚᱱᱟ ᱡᱩᱠᱛᱤᱵᱟᱫᱤ ᱨᱮᱱ ᱦᱩᱭᱩᱜᱼᱟ, ᱛᱟᱦᱚᱞᱮ ᱮᱠ ᱱᱟᱢᱵᱟᱨ ᱨᱮ ᱤᱧ ᱢᱤᱱᱟᱹᱧᱟ᱾ ᱱᱚᱣᱟ ᱫᱚ ᱮᱠᱫᱚᱢ᱾ ᱦᱮᱸ᱾ ᱮᱠ ᱱᱚᱢᱵᱚᱨ ᱨᱮᱜᱮᱢ ᱦᱤᱡᱩᱜᱼᱟ, ᱠᱟᱨᱚᱱ ᱱᱚᱰᱮ ᱩᱱᱤ ᱟᱵᱚ ᱟᱞᱮ ᱩᱱᱤ ᱢᱩᱨᱢᱩ ᱠᱚᱲᱟ ᱡᱟᱦᱟᱸᱭ ᱱᱚᱨᱮᱥ ᱢᱩᱨᱢᱩ ᱢᱤᱫ ᱵᱟᱨ ᱠᱟᱛᱷᱟᱭ ᱢᱮᱱ ᱮᱫᱟ, ᱦᱮᱸ᱾ ᱢᱮᱱᱠᱷᱟᱱ ᱡᱩᱠᱛᱤ ᱫᱚ ᱵᱟᱹᱱᱩᱜ ᱛᱟᱭᱟ ᱢᱟᱥᱴᱟᱨ, ᱱᱚᱣᱟ ᱤᱧᱤᱧ ᱧᱮᱞᱮᱫ ᱛᱟᱭᱟ, ᱠᱟᱨᱚᱱ ᱩᱱᱤ ᱫᱚ ᱚᱱᱟ ᱥᱟᱨᱱᱟ ᱥᱟᱶᱛᱮ ᱞᱮᱴᱷᱮ ᱢᱮᱱᱟᱭᱟ, ᱚᱱᱟ ᱦᱚᱛᱮᱡ ᱛᱮ ᱡᱩᱠᱛᱤ ᱫᱚ ᱵᱟᱹᱱᱩᱜ ᱛᱟᱭᱟ᱾ ᱦᱮᱸ, ᱠᱟᱨᱚᱱ ᱧᱮᱞ ᱢᱮ, ᱤᱧ ᱫᱚ ᱡᱚᱛᱚ ᱦᱚᱲ ᱛᱩᱞᱩᱡ ᱜᱮ, ᱤᱧ ᱥᱟᱨᱱᱟ ᱧᱩᱛᱩᱢ ᱛᱮ ᱡᱟᱦᱟᱸᱭ ᱠᱚ ᱫᱷᱚᱨᱚᱢ ᱠᱚ ᱯᱟᱞᱚᱱ ᱫᱟ, ᱥᱟᱹᱨᱤ ᱜᱮᱠᱚ ᱯᱟᱞᱚᱱ ᱫᱟ, ᱮᱲᱮ ᱫᱚ ᱵᱟᱝ᱾ ᱮᱠᱫᱚᱢ, ᱢᱮᱱᱠᱷᱟᱱ ᱤᱧᱤᱧ ᱠᱩᱞᱤ ᱠᱚᱣᱟ, ᱥᱟᱨᱱᱟ ᱠᱟᱛᱷᱟ ᱚᱠᱟ ᱠᱷᱚᱡ ᱦᱮᱡ ᱠᱟᱱᱟ? ᱧᱮᱞ ᱢᱮ, ᱟᱵᱚᱨᱮᱱ ᱦᱟᱸᱜ ᱯᱩᱨᱩᱞᱤᱭᱟᱹ ᱡᱮᱞᱟ ᱯᱟᱨᱜᱟᱱᱟ ᱞᱟᱹᱭ ᱫᱟᱭ, ᱢᱮᱱᱫᱟ, ᱥᱟᱨᱱᱟ ᱠᱟᱛᱷᱟ ᱫᱚ ᱥᱟᱱᱛᱟᱲ ᱠᱟᱛᱷᱟ ᱫᱚ ᱵᱟᱝ ᱠᱟᱱᱟ, ᱢᱮᱱᱫᱟᱭ᱾ ᱴᱷᱤᱠ᱾ ᱦᱮᱸ, ᱧᱮᱞ ᱢᱮ, ᱚᱱᱮ ᱥᱟᱱᱛᱟᱲ ᱫᱤᱥᱚᱢ ᱴᱤᱵᱷᱤ ᱨᱮᱜᱮ ᱨᱟᱭᱱᱟᱛᱷ ᱵᱟᱹᱵᱩ᱾ ᱦᱮᱸ, ᱨᱟᱭᱱᱟᱛᱷ ᱵᱟᱹᱵᱩᱣᱟᱜ ᱨᱮᱜᱮ, ᱛᱟᱨᱯᱚᱨᱮ ᱱᱚᱣᱟ ᱮᱠᱫᱚᱢ ᱟᱵᱚ ᱨᱚᱛᱚᱱ ᱱᱚᱣᱟ ᱥᱯᱚᱥᱴᱚ ᱟᱢ ᱞᱮᱠᱟᱭ ᱢᱮᱱᱫᱟ᱾ ᱦᱮᱸ᱾ ᱦᱮᱸ᱾ ᱟᱨ ᱱᱚᱣᱟ ᱦᱚᱸ, ᱢᱟᱱᱮ, ᱨᱚᱛᱚᱱ ᱵᱟᱹᱵᱩ ᱡᱟᱦᱟᱸᱭ ᱞᱟᱹᱭ ᱫᱟᱭ, ᱤᱧ ᱫᱚ ᱦᱟᱸᱜ ᱵᱟᱹᱧ ᱠᱟᱹᱴᱤᱡᱮ ᱠᱟᱱᱟ, ᱢᱮᱱᱠᱷᱟᱱ ᱩᱱᱤ ᱞᱟᱹᱭ ᱫᱟ ᱥᱟᱱᱛᱟᱲ ᱠᱟᱛᱷᱟ ᱫᱚ ᱥᱟᱨᱱᱟ ᱠᱟᱛᱷᱟ ᱵᱟᱝ ᱠᱟᱱᱟ᱾ ᱤᱧ ᱫᱩᱧ ᱢᱮᱱᱫᱟ ᱥᱟᱱᱛᱟᱲ ᱠᱟᱛᱷᱟ ᱦᱚᱸ ᱠᱟᱱᱟ ᱟᱨ ᱢᱩᱱᱰᱟᱹ ᱠᱟᱛᱷᱟ ᱦᱚᱸ ᱠᱟᱱᱟ᱾ ᱠᱟᱨᱚᱱ ᱚᱱᱟ ᱫᱚ ᱛᱮᱦᱮᱧ, ᱚᱱᱟ ᱥᱮ ᱤᱧ ᱫᱚᱠᱚ ᱨᱟᱹᱜᱤᱭᱟᱹᱧᱟ᱾ ᱢᱤᱫ ᱥᱚᱢᱚᱭ ᱫᱚ ᱤᱧ ᱫᱚ ᱵᱮᱥᱤ ᱠᱚ ᱟᱠᱨᱚᱢᱚᱱ ᱠᱟᱫᱤᱧᱟ, ᱤᱧ ᱪᱮᱛᱟᱱ ᱨᱮ ᱱᱩᱱᱟᱹᱜ ᱞᱟᱧᱪᱚᱱᱟ, ᱵᱚᱧᱪᱚᱱᱟ, ᱱᱤᱨᱡᱟᱛᱚᱱ, ᱱᱤᱜᱨᱤᱦᱤᱛᱚ ᱪᱟᱞᱟᱣ ᱠᱟᱱᱟ ᱱᱚᱣᱟ ᱠᱟᱨᱚᱱ ᱛᱮᱜᱮ, ᱢᱟᱱᱮ ᱥᱚᱨᱟᱥᱚᱨᱤ ᱫᱚ ᱯᱨᱚᱛᱤᱵᱟᱫᱤ, ᱢᱟᱨᱮᱨ ᱵᱚᱫᱚᱞᱮ ᱢᱟᱨ᱾ ᱴᱷᱤᱠ᱾ ᱵᱩᱡᱽ ᱫᱟᱢ? ᱟᱫᱚ ᱢᱟᱨᱮᱨ ᱵᱚᱫᱚᱞᱮ ᱢᱟᱨ ᱠᱷᱟᱱ ᱫᱚ ᱛᱟᱦᱚᱞᱮ ᱮᱠᱷᱚᱱ ᱢᱟᱱᱮ ᱚᱱᱟ ᱫᱚ ᱵᱟᱝ, ᱡᱚᱛᱚ ᱦᱚᱲ ᱵᱟᱠᱚ ᱤᱭᱟᱹ ᱞᱟᱹᱜᱤᱫᱚᱜᱼᱟ᱾ ᱦᱮᱸ, ᱢᱟᱱᱮ ᱤᱧᱮᱢ ᱨᱩᱦᱮᱫ ᱠᱤᱫᱤᱧ ᱠᱷᱟᱱ ᱟᱢ ᱦᱚᱸᱧ ᱨᱩᱦᱮᱫ ᱠᱮᱫ ᱢᱮᱭᱟ, ᱤᱧᱮᱢ ᱴᱷᱚᱠᱟᱣ ᱠᱤᱫᱤᱧ ᱠᱷᱟᱱ ᱟᱢᱤᱧ ᱴᱷᱚᱠᱟᱣ ᱠᱮᱫ ᱢᱮᱭᱟ᱾ ᱵᱩᱡᱽ ᱫᱟᱢ? ᱟᱫᱚ ᱚᱱᱮ ᱚᱱᱠᱟᱱ ᱥᱟᱹᱨᱤ ᱫᱷᱚᱨᱚᱢ ᱦᱚᱛᱮᱡ ᱛᱮ ᱟᱫᱚ ᱤᱧ ᱱᱚᱜᱼᱚᱭ ᱡᱮᱢᱚᱱ ᱛᱮᱦᱮᱧ 2023 ᱥᱟᱞ ᱞᱟᱦᱟ ᱛᱚ ᱥᱟᱹᱨᱤ ᱫᱷᱚᱨᱚᱢ ᱯᱷᱟᱭᱴᱟᱨ ᱫᱚ ᱵᱟᱠᱚ ᱛᱟᱦᱮᱸ ᱞᱮᱱ ᱛᱟᱵᱚᱱᱟ᱾ ᱮᱠᱫᱚᱢ, ᱮᱠᱫᱚᱢ ᱵᱟᱝ ᱢᱟᱥᱴᱟᱨ, ᱱᱚᱜᱼᱚᱭ ᱢᱟᱥᱴᱟᱨ ᱮᱠᱫᱚᱢ ᱵᱟᱝ ᱠᱚ ᱛᱟᱦᱮᱸ ᱞᱮᱱᱟ, ᱛᱟᱦᱮᱸ ᱞᱮᱱᱟ᱾ ᱟᱞᱮ ᱠᱚᱨᱮ ᱫᱚ ᱜᱚᱴᱟ ᱜᱮ ᱥᱟᱹᱨᱤ ᱫᱷᱚᱨᱚᱢ ᱨᱮᱱᱟᱜ ᱜᱮ ᱯᱨᱚᱪᱟᱨᱚᱜ ᱠᱟᱱ ᱛᱟᱦᱮᱸᱫ, ᱠᱤᱱᱛᱩ ᱞᱟᱥᱴ ᱨᱮ ᱱᱚᱜᱼᱚ ᱱᱩᱭ 2003 ᱨᱮ ᱮᱢᱚᱱ ᱟᱡᱚᱫᱤᱭᱟᱹ ᱨᱮ ᱢᱤᱫᱴᱟᱝ ᱮ ᱢᱤᱴᱤᱝ ᱠᱮᱫᱟ, ᱥᱟᱱᱛᱟᱲ ᱠᱚ ᱵᱷᱤᱲᱠᱟᱹᱣ ᱜᱚᱫ ᱮᱱᱟ ᱮᱠᱫᱚᱢ ᱜᱮ, ᱢᱮᱱᱫᱟ, "ᱥᱟᱨᱱᱟ ᱡᱤᱣᱮᱫ ᱵᱚᱸᱜᱟ, ᱱᱩᱭ ᱫᱚ ᱥᱟᱞᱠᱷᱟᱱ ᱢᱩᱨᱢᱩ ᱮᱲᱮ ᱪᱤᱠᱟᱹᱛᱮᱭᱟ ᱡᱤᱣᱮᱫ ᱵᱚᱸᱜᱟᱭᱮᱱᱟ? ᱮᱲᱮ ᱦᱟᱨᱟᱢ ᱡᱟᱫᱟ, ᱩᱱᱤ ᱡᱤᱣᱮᱫ ᱵᱚᱸᱜᱟ ᱢᱤᱫᱴᱟᱝ ᱮᱥᱟᱭ ᱠᱩᱲᱤ ᱫᱚᱦᱚᱭᱮᱭᱟ ᱟᱨ ᱩᱱᱤ ᱡᱤᱣᱮᱫ ᱵᱚᱸᱜᱟ, ᱦᱮᱸ?" ᱤᱧ ᱫᱚ ᱟᱸᱡᱚᱢ ᱢᱮ, ᱤᱧ ᱚᱱᱟ ᱡᱚᱠᱷᱚᱱ ᱨᱤᱜᱮᱞ ᱨᱮ 2000 ᱥᱟᱞ ᱨᱮ ᱚᱱᱟ ᱨᱤᱜᱮᱞ ᱢᱚᱭᱫᱟᱱ ᱨᱮ ᱥᱟᱱᱛᱟᱞᱤ ᱵᱷᱟᱥᱟ ᱢᱳᱨᱪᱟ ᱨᱮᱱᱟᱜ ᱵᱟᱝ ᱢᱤᱴᱤᱝ ᱦᱩᱭ ᱞᱮᱱᱟ? ᱦᱮᱸ ᱥᱟᱨ, ᱦᱮᱸ ᱢᱟᱥᱴᱟᱨ ᱢᱚᱥᱟᱭ, 2000 ᱨᱮ ᱟᱨ ᱢᱤᱫᱴᱟᱝ 99 ᱨᱮ ᱦᱩᱭ ᱞᱮᱱᱟ ᱥᱮ? ᱦᱮᱸ, 99 ᱨᱮᱦᱚᱸ᱾ ᱦᱮᱸ ᱢᱟᱥᱴᱟᱨ, ᱚᱱᱟ ᱰᱚᱠᱩᱢᱮᱱᱴᱥ ᱠᱚᱢ ᱫᱚᱦᱚᱭᱟ ᱥᱮ, ᱚᱱᱟ 99 ᱥᱟᱞ ᱨᱮ ᱟᱨ ᱱᱚᱜᱼᱚ ᱱᱟ 2000 ᱨᱮᱭᱟᱜ? ᱢᱟᱱᱮ ᱚᱱᱟ 99 ᱨᱮᱱᱟᱜ ᱫᱚ ᱤᱧ ᱴᱷᱮᱱ ᱫᱚ, ᱢᱟᱱᱮ ᱤᱧ ᱚᱱᱟ ᱥᱤᱞᱫᱟᱹ ᱨᱮᱠᱚ ᱟᱫ ᱠᱮᱫ ᱛᱤᱧᱟ, ᱢᱮᱱᱠᱷᱟᱱ ᱚᱱᱟ 2000 ᱥᱟᱞ ᱨᱮᱱᱟᱜ ᱫᱚ ᱱᱤᱛ ᱦᱚᱸ ᱪᱤᱴᱷᱤ ᱠᱚ ᱮᱢ ᱠᱟᱫᱤᱧᱟ, ᱢᱮᱱᱟᱜ ᱛᱤᱧᱟ ᱤᱧ ᱴᱷᱮᱱ᱾ 2000 ᱥᱟᱞ ᱨᱮ ᱚᱱᱟ ᱟᱞᱮ ᱦᱚᱸᱞᱮ ᱛᱟᱦᱮᱸ ᱞᱮᱱᱟ, ᱟᱨ ᱚᱸᱰᱮ ᱜᱮ ᱱᱚᱜᱼᱚ ᱱᱩᱠᱤᱱ ᱪᱤᱠᱟᱹᱭᱮᱱ ᱪᱚᱝ ᱠᱚ ᱵᱟᱝ ᱵᱩᱡᱽ ᱞᱮᱱᱟ, ᱟᱵᱚ ᱫᱚ ᱚᱱᱛᱮ, ᱟᱵᱚ ᱫᱚ ᱱᱟᱛᱮ᱾ ᱩᱱᱨᱮ ᱯᱷᱟᱥᱴ ᱤᱧ ᱫᱚ ᱦᱟᱸᱜ ᱴᱤᱵᱷᱤᱧ ᱧᱮᱞ ᱮᱫᱟ, ᱱᱚᱰᱮ ᱟᱞᱮ ᱫᱚ ᱚᱸᱰᱮ ᱯᱩᱨᱟᱹ ᱤᱭᱟᱹ ᱠᱚᱞᱮ ᱧᱮᱞ ᱵᱟᱲᱟᱭᱮᱫᱟ, ᱱᱟᱛᱮ ᱫᱚ ᱢᱤᱴᱤᱝ ᱪᱟᱞᱟᱜ ᱠᱟᱱᱟ᱾ ᱟᱫᱚ ᱦᱚᱸᱜᱼᱚ ᱱᱟ 2000 ᱥᱟᱞ ᱨᱮ ᱚᱱᱟ ᱟᱞᱮᱨᱮᱱ ᱢᱤᱫᱴᱤᱡ ᱟᱯᱮ ᱦᱮᱢᱵᱨᱚᱢ ᱠᱚᱲᱟ ᱜᱮ ᱢᱮᱱᱟᱭᱟ, ᱵᱷᱩᱨᱥᱟ ᱵᱮᱲᱟ, ᱚᱱᱟ ᱪᱷᱟᱛᱱᱤ ᱟᱹᱛᱩ ᱨᱮᱱ᱾ ᱦᱮᱸ, ᱦᱮᱸ᱾ ᱟᱫᱚ ᱩᱱᱤ ᱜᱮ ᱟᱫᱚ ᱚᱱᱟ ᱟᱯᱮᱭᱟᱜ ᱩᱫᱚᱞᱵᱩᱱᱤ, ᱵᱟᱸᱫᱣᱟᱱ, ᱱᱚᱣᱟ ᱤᱭᱟᱹ ᱠᱩᱪᱤᱭᱟᱹ, ᱚᱱᱟ ᱠᱚᱨᱮ ᱜᱚᱴᱟᱭ ᱟᱥᱮᱱᱤᱧ ᱠᱟᱱ ᱛᱟᱦᱮᱸᱫ᱾ ᱚᱱᱟ ᱟᱯᱮᱭᱟᱜ ᱚᱱᱟ ᱮᱨᱤᱭᱟ ᱫᱚ ᱯᱩᱨᱟᱹ ᱞᱤᱧ ᱜᱷᱟᱴᱟᱣᱮᱫ ᱛᱟᱦᱮᱸᱫ ᱢᱤᱫ ᱥᱚᱢᱚᱭ, ᱚᱱᱟ 18, 19, 20, 30 ᱨᱮ ᱟᱨ ᱪᱮᱫ ᱪᱚᱝ᱾ ᱚᱱᱮ ᱚᱱᱟ ᱤᱧᱟᱹᱜ ᱱᱮ ᱱᱤᱛᱚᱜ ᱚᱱᱟ ᱢᱤᱫᱴᱟᱝ ᱵᱳᱭ ᱨᱮᱜᱮ ᱱᱤᱛᱚᱜ ᱪᱷᱟᱯᱟ 110 ᱴᱟᱠᱟ ᱠᱟᱛᱮ ᱯᱟᱲᱟᱜᱼᱟ᱾ ᱡᱟᱦᱟᱸ ᱯᱳᱭᱞᱳ ᱛᱮᱦᱮᱧ ᱚᱱᱮ ᱥᱚᱢᱟᱭ ᱠᱤᱥᱠᱩ ᱜᱨᱩᱯ ᱵᱟᱹᱛᱤᱞ ᱟᱹᱞᱤᱧᱟᱜ ᱯᱳᱭᱞᱳ ᱧᱟᱯᱟᱢ ᱛᱟᱹᱞᱤᱧ 2010 ᱨᱮ ᱠᱳᱞᱠᱟᱛᱟ ᱠᱚᱞᱮᱡᱽ ᱥᱠᱚᱭᱟᱨ ᱛᱷᱤᱭᱳᱥᱚᱯᱷᱤᱠᱮᱞ ᱦᱚᱞ ᱨᱮ᱾ ᱵᱩᱡᱽ ᱫᱟᱢ? ᱦᱮᱸ, ᱚᱸᱰᱮ ᱫᱚᱢ ᱛᱟᱦᱮᱸ ᱞᱮᱱᱟ ᱥᱮ ᱵᱟᱢ ᱛᱟᱦᱮᱸ ᱞᱮᱱᱟ, ᱚᱠᱚᱭ ᱠᱚᱯᱮ ᱛᱟᱦᱮᱸ ᱞᱮᱱᱟ ᱥᱮ ᱵᱟᱯᱮ ᱛᱟᱦᱮᱸ ᱞᱮᱱᱟ? ᱟᱞᱮ ᱫᱚ 98 ᱡᱚᱱ ᱤᱱᱰᱤᱭᱟ ᱨᱮᱱ ᱰᱮᱞᱤᱜᱮᱴ ᱞᱮ ᱛᱟᱦᱮᱸ ᱞᱮᱱᱟ, ᱦᱩᱞ ᱥᱟᱸᱫᱮᱥ ᱥᱟᱯᱲᱟᱣ ᱠᱚᱢᱤᱴᱤ᱾ ᱵᱟᱝ, ᱵᱟᱝ, ᱵᱟᱞᱮ ᱛᱟᱦᱮᱸ ᱠᱟᱱᱟ, ᱟᱞᱮ ᱵᱩᱨᱩ ᱠᱷᱚᱡ ᱵᱟᱞᱮ ᱛᱟᱦᱮᱸ᱾ ᱤᱧ ᱫᱚ ᱮᱦᱚᱵ ᱠᱷᱚᱡ ᱢᱮᱱᱟᱹᱧ ᱦᱚᱛᱮᱡ ᱛᱮ, ᱚᱱᱟ ᱫᱚ ᱥᱮ ᱤᱧ ᱡᱟᱦᱟᱸ ᱠᱚᱧ ᱨᱩᱦᱮᱫᱟ ᱥᱮ, ᱵᱟᱠᱚ ᱯᱨᱚᱛᱤᱠᱨᱤᱭᱟ ᱵᱟᱠᱚ ᱮᱢᱟ᱾ ᱛᱚᱵᱮ ᱡᱚᱛᱚ ᱴᱷᱮᱱᱟᱜ ᱢᱤᱴᱤᱝ ᱨᱮ ᱟᱢ ᱮᱴᱮᱢ ᱢᱮᱱᱟᱜ ᱢᱮᱭᱟ, ᱚᱱᱟᱜᱮ ᱤᱧᱤᱧ ᱪᱤᱱᱛᱟᱹᱭᱟ, ᱚᱱᱟ ᱡᱤᱵᱚᱱ ᱨᱮ ᱢᱟᱱᱮ ᱟᱫᱚ ᱢᱤᱴᱤᱝ ᱛᱟᱦᱚᱞᱮ ᱠᱷᱟᱱ ᱮᱴᱮᱢ᱾ ᱫᱚ ᱱᱮᱛᱟᱨ ᱫᱚ ᱤᱧ ᱫᱚ ᱵᱟᱠᱚ ᱱᱮᱣᱛᱟ ᱵᱟᱲᱟᱧᱟ ᱱᱚᱣᱟ ᱠᱟᱨᱚᱱ ᱛᱮᱜᱮ, ᱢᱟᱱᱮ ᱤᱧᱟᱹᱜ ᱞᱚᱠᱠᱷᱚ ᱟᱫᱚᱨᱥᱚ ᱧᱮᱞ ᱢᱮ, ᱵᱚᱸᱜᱟ ᱵᱩᱨᱩ ᱫᱚ ᱡᱤᱵᱚᱱ ᱨᱮᱦᱚᱸ ᱤᱧᱟᱹᱜ ᱛᱩᱞᱩᱡ ᱟᱢᱟᱜ ᱛᱩᱞᱩᱡ ᱵᱟᱝ ᱢᱮᱥᱟᱜᱼᱟ, ᱢᱮᱱᱠᱷᱟᱱ ᱥᱟᱱᱛᱟᱲ ᱛᱚ ᱥᱟᱹᱨᱤ ᱠᱟᱱᱟ ᱵᱚᱱ᱾ ᱮᱠᱫᱚᱢ, ᱮᱠᱫᱚᱢ, ᱮᱠᱫᱚᱢ᱾ ᱟᱫᱚ ᱚᱸᱰᱮ ᱛᱟᱦᱚᱞᱮ ᱯᱳᱭᱞᱳ ᱵᱚᱪᱷᱚᱨ ᱨᱮᱱᱟᱜ ᱡᱟᱦᱟᱸ ᱦᱩᱞ ᱥᱟᱸᱫᱮᱥ ᱥᱟᱯᱲᱟᱣ ᱠᱚᱢᱤᱴᱤ, ᱱᱚᱰᱮ ᱥᱩᱫᱷᱤᱨ ᱢᱩᱨᱢᱩ, ᱟᱞᱮ ᱱᱚᱰᱮ ᱤᱝᱞᱤᱥ ᱴᱤᱪᱟᱨ ᱠᱟᱱᱟ, ᱟᱨ ᱱᱩᱠᱩ ᱥᱩᱥᱟᱱᱛᱚ ᱫᱟᱫᱟ ᱛᱟᱠᱚ ᱥᱟᱱᱛᱟᱲ ᱯᱟᱹᱴᱷᱩᱣᱟᱹ ᱜᱟᱶᱛᱟ ᱨᱮᱱ, ᱩᱱᱤ ᱯᱷᱟᱣᱩᱱᱰᱟᱨ ᱯᱨᱮᱥᱤᱰᱮᱱᱴ, ᱚᱸᱰᱮ ᱯᱳᱭᱞᱳ ᱠᱚ ᱤᱭᱟᱹ ᱞᱮᱫᱟ᱾ ᱥᱩᱥᱟᱱᱛᱚ ᱩᱨᱩᱢᱮᱭᱟᱹᱧ, ᱦᱮᱸ᱾ ᱦᱮᱸ, ᱟᱫᱚ ᱛᱟᱦᱚᱞᱮ ᱤᱧ ᱛᱚ ᱚᱱᱟ ᱥᱤᱞᱫᱟᱹ ᱠᱚᱞᱮᱡᱽ ᱨᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱫᱚ ᱟᱞᱮ ᱥᱤᱞᱫᱟᱹ ᱠᱚᱞᱮᱡᱽ ᱨᱮᱱ ᱢᱟᱱᱮ ᱜᱤᱫᱽᱨᱟᱹ ᱟᱛᱮ ᱜᱮᱞᱮ ᱵᱚᱞᱤᱥᱴᱷᱚ ᱟᱠᱟᱜᱼᱟ᱾ ᱦᱳᱭ᱾ ᱟᱫᱚ ᱚᱱᱟᱛᱮ ᱤᱧ ᱫᱚ ᱚᱱᱮ ᱚᱱᱟ ᱡᱚᱠᱷᱚᱱ ᱚᱱᱟ ᱢᱟᱱᱮ ᱯᱨᱚᱛᱤᱵᱟᱫᱤ ᱟᱱᱫᱳᱞᱚᱱ ᱛᱚ, ᱟᱫᱚ ᱚᱱᱟ ᱨᱮ ᱵᱟᱠᱚ ᱜᱚᱲᱚᱧ ᱠᱟᱱᱟ, ᱥᱚᱠᱛᱚᱧ ᱨᱩᱦᱮᱫ ᱠᱚᱣᱟ ᱥᱮ ᱚᱱᱟᱛᱮ᱾ ᱦᱮᱸ, ᱢᱟᱱᱮ ᱡᱚᱠᱷᱚᱱ ᱢᱟᱱᱮ ᱤᱥᱤᱱ ᱫᱟᱠᱟ ᱨᱮᱢᱟ ᱡᱚᱛᱚ ᱠᱚ ᱯᱮᱲᱟᱜᱼᱟ, ᱠᱤᱱᱛᱩ ᱡᱚᱠᱷᱚᱱ ᱤᱥᱤᱱ ᱦᱩᱭᱩᱜ ᱠᱟᱱᱟ ᱩᱱ ᱫᱚ ᱵᱮᱲᱮ ᱡᱚᱴᱤᱞ ᱠᱟᱱᱟ ᱥᱮ᱾ ᱵᱚᱲᱚ ᱡᱚᱴᱤᱞ ᱢᱟᱥᱴᱟᱨ, ᱱᱚᱣᱟ ᱟᱢ ᱡᱟᱦᱟᱸᱢ ᱠᱟᱹᱢᱤᱭᱮᱫᱟ ᱥᱮ, ᱵᱟᱯ ᱨᱮ ᱵᱟᱯ, ᱡᱤᱵᱚᱱ ᱡᱚᱞᱮᱢ ᱠᱟᱹᱢᱤᱭᱮᱫᱟ᱾ ᱟᱫᱚ ᱛᱟᱦᱚᱞᱮ ᱠᱷᱟᱱ ᱤᱧ ᱫᱚ ᱚᱱᱟ ᱜᱮ ᱨᱟᱹᱜᱤᱧ ᱟᱹᱭᱠᱟᱹᱣᱟ, ᱡᱚᱠᱷᱚᱱ ᱥᱟᱹᱨᱤ ᱠᱚ ᱮᱲᱮᱧᱟ ᱥᱮ, ᱩᱱ ᱫᱚ ᱞᱟᱹᱴᱩ ᱠᱟᱹᱴᱩ ᱵᱟᱹᱧ ᱩᱨᱩᱢ ᱠᱚᱣᱟ ᱥᱮ, ᱤᱧ ᱫᱚ ᱫᱟᱫᱟᱞ ᱜᱤᱧ ᱠᱮᱲᱮᱜᱼᱟ᱾ ᱵᱩᱡᱽ ᱫᱟᱢ? ᱟᱪᱪᱷᱟ, ᱪᱟᱞᱟᱣ ᱚᱱᱟ ᱥᱟᱨᱱᱟ ᱠᱟᱛᱷᱟ ᱨᱮᱱᱟᱜ ᱤᱧ ᱞᱟᱹᱭᱫᱟ, ᱦᱮᱸ ᱥᱮ? ᱟᱵᱚᱨᱮᱱ ᱡᱮᱞᱟ ᱯᱟᱨᱜᱟᱱᱟ ᱛᱚ ᱩᱱᱟᱹᱜ ᱴᱟ ᱚᱱᱟ ᱧᱩᱛᱩᱢ ᱠᱚᱨᱮᱱᱟᱜ ᱫᱚ ᱵᱟᱭ ᱵᱤᱥᱞᱮᱥᱚᱱ ᱠᱟᱫᱟ ᱥᱮ᱾ ᱵᱟᱝ, ᱵᱟᱝ, ᱱᱩᱠᱩ ᱫᱚ ᱢᱟᱥᱴᱟᱨ ᱯᱟᱲᱦᱟᱣ ᱠᱟᱱᱟ ᱠᱚ, ᱪᱟᱹᱠᱨᱤᱭ ᱫᱟᱠᱚ, ᱴᱷᱤᱠ ᱜᱮᱭᱟ, ᱠᱤᱱᱛᱩ ᱟᱢᱟᱜ ᱡᱟᱦᱟᱸ ᱤᱧ ᱧᱮᱞ ᱟᱠᱟᱫᱟ, ᱡᱟᱦᱟᱸ ᱟᱢᱟᱜ ᱜᱟᱞᱢᱟᱨᱟᱣ ᱨᱮᱱᱟᱜ ᱯᱚᱨᱤᱠᱟᱴᱷᱟᱢᱳ, ᱜᱟᱞᱢᱟᱨᱟᱣ ᱨᱮᱱᱟᱜ ᱜᱚᱴᱷᱚᱱ, ᱜᱟᱞᱢᱟᱨᱟᱣ ᱨᱮᱱᱟᱜ ᱚᱱᱟ ᱵᱤᱪᱷᱲᱤ ᱵᱤᱪᱷᱲᱤ ᱞᱟᱹᱭ, ᱱᱚᱜᱼᱚ ᱱᱟ ᱫᱚ ᱵᱟᱝ ᱠᱚ ᱫᱟᱲᱮᱭᱟᱜᱼᱟ᱾ ᱡᱮᱢᱚᱱᱤᱧ ᱞᱟᱹᱭᱟᱢ ᱠᱟᱱᱟ, ᱩᱱᱤ ᱞᱟᱹᱭᱫᱟ ᱥᱟᱨᱱᱟ ᱠᱟᱛᱷᱟ ᱫᱚ ᱥᱟᱱᱛᱟᱲ ᱠᱟᱛᱷᱟ ᱫᱚ ᱵᱟᱝ ᱠᱟᱱᱟ᱾ ᱤᱧ ᱱᱚᱰᱮᱧ ᱯᱨᱚᱢᱟᱱ ᱫᱟ, ᱢᱤᱫ ᱥᱮᱫ ᱛᱮᱫᱚ ᱥᱟᱱᱛᱟᱲ ᱠᱟᱛᱷᱟ ᱠᱩᱲᱤ ᱠᱟᱛᱷᱟ ᱠᱟᱱᱟ ᱟᱨ ᱢᱤᱫ ᱥᱮᱫ ᱛᱮᱫᱚ ᱢᱩᱸᱰᱟᱹ ᱠᱟᱛᱷᱟ ᱥᱟᱨᱱᱟ ᱠᱟᱛᱷᱟ ᱠᱟᱱᱟ᱾ ᱵᱟᱥ, ᱵᱟᱥ᱾ ᱪᱮᱫ ᱞᱮᱠᱟ ᱠᱟᱛᱮ? ᱱᱚᱣᱟ ᱤᱧᱤᱧ, ᱚᱱᱟ ᱤᱧᱟᱹᱜ ᱡᱟᱦᱟᱸ ᱥᱟᱹᱨᱤ ᱫᱷᱚᱨᱚᱢ ᱥᱟᱹᱨᱤ ᱠᱟᱛᱷᱟ ᱡᱟᱦᱟᱸᱭ ᱵᱳᱭ ᱠᱚ ᱯᱟᱲᱦᱟᱣᱟ ᱥᱮ ᱞᱚᱞᱚ ᱩᱛᱟᱹᱨᱚᱜ ᱛᱟᱠᱚᱣᱟ, ᱩᱱᱠᱩ ᱫᱚ ᱤᱧ ᱞᱮᱠᱟ ᱠᱚ ᱨᱟᱹᱜᱤᱜᱼᱟ᱾ ᱵᱩᱡᱽ ᱫᱟᱢ? ᱪᱮᱫ ᱞᱮᱠᱟ ᱨᱟᱹᱜᱤ? ᱢᱟᱱᱮ ᱡᱩᱠᱛᱤᱵᱟᱫᱤ᱾ ᱡᱮᱢᱚᱱ ᱢᱩᱞ ᱠᱟᱛᱷᱟ ᱦᱩᱭᱩᱜ ᱠᱟᱱᱟ ᱥᱟᱨ, ᱦᱮᱸ ᱥᱮ? ᱟᱫᱚ ᱥᱟᱨ ᱫᱚ ᱥᱟᱨ ᱜᱟᱡᱟᱲ ᱠᱷᱚᱱ ᱵᱚᱱ ᱨᱚᱦᱚᱲ ᱥᱟᱨ ᱵᱚᱱ ᱴᱩᱸᱜᱩᱡ ᱟᱹᱜᱩᱭᱟ ᱟᱨ ᱚᱱᱟ ᱥᱮᱠᱟ ᱥᱮᱠᱮ ᱛᱮᱵᱚᱱ ᱥᱚᱡᱷᱮᱭᱟ, ᱚᱱᱟ ᱨᱮᱫᱚ ᱩᱜᱽᱞᱤ ᱵᱚᱱ ᱞᱟᱴᱷᱟᱜᱼᱟ, ᱦᱮᱸ? ᱛᱚᱵᱮ ᱛᱚ ᱚᱱᱟ ᱫᱚ ᱢᱟᱱᱮ ᱥᱟᱨ ᱫᱚᱵᱚᱱ ᱢᱮᱛᱟᱜ ᱠᱟᱱᱟ, ᱦᱮᱸ ᱥᱮ? ᱦᱮᱸ, ᱥᱟᱨ ᱫᱚᱵᱚᱱ ᱢᱮᱛᱟᱜ ᱠᱟᱱᱟ᱾ ᱟᱫᱚ ᱚᱱᱟ ᱫᱚ ᱟᱢ ᱫᱚ ᱠᱨᱤᱛᱤᱢ ᱮᱢ ᱢᱮᱛᱟᱜᱼᱟ ᱥᱮ ᱯᱨᱟᱠᱨᱤᱛᱤᱠ ᱮᱢ ᱢᱮᱱᱟ? ᱚᱱᱮ ᱡᱮᱢ ᱜᱮᱫ ᱟᱹᱜᱩ ᱠᱮᱫᱟ ᱨᱚᱦᱚᱲ ᱥᱟᱨ ᱫᱟᱨᱮ, ᱟᱨ ᱚᱱᱟ ᱫᱚ ᱢᱟᱱᱮ ᱟᱢᱮᱢ ᱜᱮᱫ ᱟᱹᱜᱩ ᱠᱮᱫᱟ ᱨᱚᱦᱚᱲ ᱜᱮ᱾ ᱟᱫᱚ ᱚᱱᱟ ᱫᱚ ᱠᱨᱤᱛᱤᱢ ᱮᱢ ᱢᱮᱛᱟᱜᱼᱟ ᱥᱮ ᱯᱨᱟᱠᱨᱤᱛᱤᱠ ᱮᱢ ᱢᱮᱛᱟᱜᱼᱟ? ᱯᱨᱟᱠᱨᱤᱛᱤᱠ ᱢᱟᱱᱮ ᱡᱟᱦᱟᱸ ᱮᱠᱫᱚᱢ ᱢᱟᱱᱮ ᱡᱚᱱᱢᱚ ᱠᱷᱚᱱ ᱜᱮ ᱡᱟᱦᱟᱸᱢ ᱧᱟᱢ ᱩᱛᱟᱹᱨᱟ, ᱚᱱᱟ ᱫᱚ ᱯᱨᱟᱠᱨᱤᱛᱤᱠ, ᱟᱨ ᱱᱚᱣᱟ ᱫᱚ ᱜᱮᱫ ᱠᱟᱛᱮᱢ ᱟᱹᱜᱩᱭᱮᱫᱟ, ᱱᱚᱣᱟ ᱫᱚ ᱠᱨᱤᱛᱨᱤᱢ᱾ ᱠᱨᱤᱛᱨᱤᱢ, ᱦᱮᱸ᱾ ᱦᱮᱸ, ᱛᱟᱦᱞᱮ ᱢᱩᱞ ᱠᱟᱛᱷᱟ ᱦᱩᱭᱩᱜ ᱠᱟᱱᱟ ᱥᱟᱨ᱾ ᱟᱫᱚ ᱜᱚᱜᱚ ᱦᱚᱲ ᱫᱚ ᱱᱟ ᱢᱮᱥᱟ ᱠᱟᱛᱷᱟ ᱠᱚ ᱞᱟᱹᱭᱟ ᱟᱨ ᱵᱟᱵᱟ ᱦᱚᱲ ᱫᱚ ᱭᱟ ᱢᱮᱥᱟ ᱠᱟᱛᱮ᱾ ᱦᱮᱸ᱾ ᱟᱫᱚ ᱜᱚᱜᱚ ᱦᱚᱲ ᱫᱚ ᱚᱱᱟ ᱢᱩᱞ ᱠᱟᱛᱷᱟ ᱡᱩᱫᱤ ᱥᱟᱨ ᱦᱩᱭᱩᱜᱼᱟ, ᱛᱟᱦᱞᱮ ᱠᱩᱲᱤ ᱦᱚᱲ ᱫᱚᱭ ᱞᱟᱹᱭᱫᱟ ᱥᱟᱨᱱᱟ᱾ ᱟᱨ ᱵᱟᱵᱟ ᱦᱚᱲ ᱫᱚᱭ ᱞᱟᱹᱭᱫᱟ ᱥᱟᱨᱭᱟ᱾ ᱛᱟᱦᱞᱮ ᱟᱭᱳ ᱦᱚᱲ ᱢᱟ ᱡᱚᱛᱚ ᱠᱟᱛᱷᱟ ᱨᱮᱠᱚ ᱞᱟᱹᱭᱟ, ᱪᱚᱞᱚ ᱱᱟ, ᱦᱟᱯᱮ ᱱᱟ, ᱥᱟᱹᱲᱤ ᱱᱟ, ᱥᱟᱭᱟ ᱱᱟ, ᱥᱟᱨ ᱱᱟ᱾ ᱟᱫᱚ ᱠᱩᱲᱤ ᱠᱟᱛᱷᱟ ᱛᱮ ᱫᱷᱚᱨᱚᱢ ᱧᱩᱛᱩᱢ ᱜᱚᱴᱟ ᱠᱮᱫᱟᱢ, ᱥᱟᱨ ᱫᱚ ᱥᱟᱨᱱᱟ ᱫᱷᱚᱨᱚᱢ ᱠᱮᱫᱟᱢ᱾ ᱦᱮᱸ᱾ ᱛᱟᱦᱞᱮ ᱠᱚᱲᱟ ᱠᱟᱛᱷᱟ ᱫᱚ ᱥᱟᱨ ᱠᱷᱚᱱ ᱥᱟᱨᱭᱟ ᱫᱷᱚᱨᱚᱢ ᱫᱚ ᱪᱮᱫ ᱮ ᱫᱳᱥ ᱠᱮᱫ ᱛᱮ ᱥᱟᱨᱭᱟ ᱫᱷᱚᱨᱚᱢ ᱵᱟᱢ ᱠᱳᱰᱟ? ᱤᱧᱟᱹᱜ ᱡᱩᱠᱛᱤ ᱫᱚ ᱚᱱᱠᱟ᱾ ᱦᱮᱸ, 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 ᱦᱮᱸ᱾ ᱟᱫᱚ ᱤᱧ ᱚᱸᱰᱮ ᱡᱩᱠᱛᱤᱧ ᱞᱟᱹᱭ ᱞᱮᱫᱟ, ᱚᱱᱟ ᱫᱚ ᱥᱚᱢᱟᱭ ᱠᱤᱥᱠᱩ ᱜᱩᱨᱩ ᱵᱟᱵᱟ ᱫᱚ ᱢᱟᱱᱮ ᱤᱧ ᱫᱚ ᱢᱟᱱᱮ ᱦᱟᱲᱮ ᱢᱟᱥᱮ ᱤᱧ ᱡᱮᱢᱚᱱᱮ ᱵᱟᱲᱟᱭᱟ, ᱟᱡ ᱦᱚᱸᱧ ᱵᱟᱲᱟᱭᱟ᱾ ᱦᱮᱸ, ᱠᱤᱱᱛᱩ ᱧᱮᱞ ᱢᱮ, ᱠᱟᱹᱴᱤᱡ ᱡᱩᱠᱛᱤ ᱛᱚᱨᱠᱚ ᱨᱮ ᱡᱩᱫᱤ ᱟᱡᱟᱜ ᱡᱮᱢᱚᱱ ᱡᱚᱢᱥᱤᱢ ᱵᱤᱱᱛᱤ ᱤᱧ ᱫᱚ 100% ᱤᱧ ᱥᱟᱯᱳᱨᱴᱟ, ᱠᱤᱱᱛᱩ ᱤᱧᱟᱹᱜ ᱦᱚᱸ ᱵᱟᱢ ᱥᱟᱯᱳᱨᱴ ᱠᱟᱛᱮ ᱵᱟᱢ ᱛᱟᱦᱮᱸ ᱫᱟᱲᱮᱭᱟᱜᱼᱟ᱾ ᱠᱟᱨᱚᱱ ᱤᱧ ᱡᱩᱫᱤᱧ ᱢᱮᱱᱟ ᱠᱩᱲᱤ ᱠᱟᱛᱷᱟ ᱛᱮ ᱥᱟᱨ ᱠᱷᱚᱱᱟᱜ ᱥᱟᱨᱱᱟ ᱫᱷᱚᱨᱚᱢ ᱠᱟᱛᱷᱟ ᱡᱩᱫᱤᱢ ᱠᱳᱰᱟ, ᱛᱟᱦᱞᱮ ᱠᱚᱲᱟ ᱠᱟᱛᱷᱟ ᱛᱮ ᱥᱟᱨ ᱠᱷᱚᱱ ᱥᱟᱨᱭᱟ ᱫᱷᱚᱨᱚᱢ ᱫᱚ ᱪᱮᱫᱟᱜ ᱵᱟᱢ ᱠᱳᱰᱟ? ᱪᱮᱫᱟᱜ ᱵᱟᱢ ᱠᱳᱰᱟ? ᱴᱷᱤᱠ᱾ ᱮᱨᱯᱚᱨᱮ ᱤᱧ ᱢᱮᱱᱫᱟᱹᱧ ᱥᱟᱨ ᱠᱷᱚᱱᱟᱜ ᱥᱟᱨᱱᱟ ᱠᱟᱛᱷᱟ ᱠᱩᱲᱤ ᱠᱟᱛᱷᱟ ᱦᱚᱸ ᱵᱟᱫᱟᱜ ᱢᱮ ᱟᱨ ᱥᱟᱨ ᱠᱷᱚᱱ ᱥᱟᱨᱭᱟ ᱫᱷᱚᱨᱚᱢ ᱠᱟᱛᱷᱟ ᱦᱚᱸ ᱵᱟᱫᱟᱜ ᱢᱮ, ᱵᱟᱱᱟᱨ ᱫᱷᱚᱨᱚᱢ ᱵᱟᱫ ᱠᱟᱛᱮ ᱥᱟᱨ ᱫᱷᱚᱨᱚᱢ ᱵᱚᱱ ᱠᱳᱰ ᱢᱟ᱾ ᱴᱷᱤᱠ᱾ ᱚᱱᱠᱟᱜᱮ ᱥᱟᱹᱨᱤ ᱠᱷᱚᱱᱟᱜ ᱠᱩᱲᱤ ᱠᱚᱫᱚ ᱠᱚ ᱞᱟᱹᱭᱟ ᱥᱟᱹᱨᱤᱱᱟ ᱫᱷᱚᱨᱚᱢ ᱟᱨ ᱠᱚᱲᱟ ᱠᱚᱫᱚ ᱠᱚ ᱞᱟᱹᱭᱟ ᱥᱟᱹᱨᱤᱭᱟ ᱫᱷᱚᱨᱚᱢ᱾ ᱛᱚ ᱤᱧ ᱫᱚᱧ ᱞᱟᱹᱭᱫᱟ ᱥᱟᱹᱨᱤᱭᱟ ᱫᱷᱚᱨᱚᱢ ᱵᱟᱝ, ᱠᱚᱲᱟ ᱠᱟᱛᱷᱟ, ᱠᱚᱲᱟ ᱫᱷᱚᱨᱚᱢ ᱥᱟᱹᱨᱤᱭᱟ ᱫᱷᱚᱨᱚᱢ ᱵᱟᱝ ᱟᱨ ᱠᱩᱲᱤ ᱫᱷᱚᱨᱚᱢ ᱥᱟᱹᱨᱤᱱᱟ ᱫᱷᱚᱨᱚᱢ ᱵᱟᱝ᱾ ᱚᱱᱟ ᱵᱟᱱᱟᱨ ᱠᱟᱴᱟ ᱠᱟᱛᱮ ᱵᱚᱱ ᱞᱟᱹᱭ ᱢᱟ ᱥᱟᱹᱨᱤ ᱫᱷᱚᱨᱚᱢ᱾ ᱴᱷᱤᱠ᱾ ᱟᱫᱚ ᱮᱠᱫᱚᱢ, ᱮᱠᱫᱚᱢ᱾ ᱱᱚᱜᱼᱚ ᱱᱟ ᱫᱚ ᱟᱵᱚᱨᱮᱱ ᱡᱟᱦᱟᱸᱭ ᱡᱮᱞᱟ ᱯᱟᱨᱜᱟᱱᱟ ᱢᱟᱱᱮ ᱨᱚᱛᱚᱱᱞᱟᱞ ᱦᱟᱸᱥᱫᱟᱜ ᱜᱚᱢᱠᱮ ᱡᱟᱦᱟᱸᱭ ᱞᱟᱹᱭᱫᱟ ᱡᱮ ᱥᱟᱨᱱᱟ ᱠᱟᱛᱷᱟ ᱫᱚ ᱥᱟᱱᱛᱟᱲ ᱠᱟᱛᱷᱟ ᱵᱟᱝ ᱠᱟᱱᱟ, ᱤᱧ ᱫᱚᱧ ᱞᱟᱹᱭᱫᱟ 100% ᱥᱟᱱᱛᱟᱲ ᱠᱩᱲᱤ ᱠᱟᱛᱷᱟ ᱠᱟᱱᱟ᱾ ᱟᱨ ᱢᱤᱫᱴᱤᱡ ᱠᱟᱛᱷᱟ ᱫᱚ ᱦᱩᱭᱩᱜ ᱠᱟᱱᱟ ᱢᱩᱱᱰᱟᱹ ᱠᱟᱛᱷᱟ ᱠᱟᱱᱟ, ᱡᱟᱦᱟᱸ ᱥᱟᱱᱛᱟᱲ ᱠᱚ ᱥᱟᱨᱡᱚᱢ ᱫᱟᱨᱮ ᱵᱩᱴᱟᱹ ᱨᱮᱵᱚᱱ ᱵᱚᱸᱜᱟᱜᱼᱟ, ᱚᱱᱟ ᱫᱚ ᱡᱟᱦᱮᱨ ᱵᱚᱱ ᱢᱮᱛᱟᱜᱼᱟ᱾ ᱚᱱᱟ ᱡᱟᱦᱮᱨ ᱫᱚ ᱢᱩᱱᱰᱟᱹᱨᱤ ᱠᱟᱛᱷᱟ ᱛᱮ ᱥᱟᱨᱱᱟ ᱠᱚ ᱢᱮᱛᱟᱜᱼᱟ, ᱥᱟᱨᱱᱟ ᱥᱛᱷᱚᱞ᱾ ᱴᱷᱤᱠ᱾ ᱛᱟᱦᱚᱞᱮ ᱱᱚᱣᱟ ᱫᱚ ᱠᱤᱱᱛᱩ ᱨᱚᱛᱚᱱᱞᱟᱞ ᱦᱟᱸᱥᱫᱟ ᱜᱚᱢᱠᱮ ᱵᱟᱭ ᱵᱟᱲᱟᱭ ᱠᱟᱱ ᱛᱟᱦᱮᱱᱟ ᱡᱮ ᱥᱟᱱᱛᱟᱲ ᱠᱩᱲᱤ ᱠᱟᱛᱷᱟ ᱠᱟᱱᱟ ᱢᱮᱱᱛᱮ᱾ ᱴᱷᱤᱠ᱾ ᱵᱩᱡᱽ ᱫᱟᱢ? ᱟᱫᱚ ᱤᱧᱟᱹᱜ ᱡᱩᱫᱤ ᱚᱱᱟ ᱥᱟᱨᱱᱟ ᱠᱚᱣᱟᱜ 15, 17, 18 ᱴᱤ ᱡᱩᱠᱛᱤᱧ ᱠᱟᱞᱮᱠᱥᱚᱱ ᱟᱠᱟᱫᱟ᱾ ᱵᱩᱡᱽ ᱫᱟᱢ? ᱟᱨ ᱟᱵᱚ ᱥᱟᱹᱨᱤ ᱫᱷᱚᱨᱚᱢ ᱨᱮᱱᱟᱜ, ᱦᱮᱸ, ᱢᱟᱱᱮ ᱥᱟᱹᱨᱤ ᱯᱨᱤᱛᱷᱤᱵᱤ ᱨᱮ, ᱫᱷᱟᱹᱨᱛᱤ ᱨᱮ ᱥᱟᱱᱟᱢᱟᱜ ᱜᱮ ᱥᱟᱹᱨᱤ ᱪᱮᱛᱟᱱ ᱨᱮ ᱠᱟᱹᱢᱤ ᱪᱟᱞᱟᱜ ᱠᱟᱱᱟ᱾ ᱮᱠᱫᱚᱢ, ᱟᱨ ᱥᱟᱹᱨᱤ ᱪᱮᱛᱟᱱ ᱨᱮ ᱴᱮᱦᱟᱸᱰ ᱢᱮᱱᱟᱜᱼᱟ᱾ ᱦᱮᱸ, ᱴᱮᱦᱟᱸᱰ ᱢᱮᱱᱟᱜᱼᱟ᱾ ᱦᱮᱸ᱾ ᱱᱚᱜᱼᱚᱭ, ᱟᱫᱚ ᱮᱱᱦᱤᱞᱳᱜ ᱱᱚᱜᱼᱚ ᱱᱟ ᱵᱤᱥᱞᱮᱥᱚᱱ ᱫᱚ ᱤᱧ ᱠᱷᱟᱱ ᱫᱚᱧ ᱵᱤᱥᱞᱮᱥᱚᱱ ᱦᱚᱴᱚᱣᱟᱜ ᱠᱮᱭᱟ ᱚᱱᱟ ᱤᱭᱟᱹ ᱠᱚ ᱫᱩᱢᱠᱟᱹ ᱨᱮ᱾ ᱦᱮᱸ, ᱫᱩᱢᱠᱟ ᱨᱮ᱾ ᱦᱮᱸ, ᱢᱟᱥᱴᱟᱨ, ᱚᱸᱰᱮ ᱚᱱᱟ, ᱟᱨ ᱩᱱᱤ ᱫᱩᱨᱜᱟ ᱯᱨᱚᱥᱟᱫᱽ ᱢᱩᱨᱢᱩ, ᱩᱱᱤ ᱦᱚᱸ ᱚᱸᱰᱮ ᱥᱟᱨᱱᱟ ᱨᱮᱱ ᱦᱚᱲ ᱠᱟᱱᱟᱭ, ᱠᱤᱱᱛᱩ ᱚᱸᱰᱮ ᱠᱤᱱᱛᱩ ᱥᱮᱴᱮᱨ ᱟᱠᱟᱱᱟ ᱠᱚ, ᱫᱩᱲᱩᱵ ᱟᱠᱟᱱᱟ ᱠᱚ, ᱢᱤᱴᱤᱝ ᱟᱠᱟᱫᱟ ᱠᱚ᱾ ᱦᱮᱸ᱾ ᱥᱚᱢᱟᱡᱽ ᱜᱩᱨᱩ ᱵᱟᱵᱟᱣᱟᱜ ᱡᱟᱦᱟᱸ ᱱᱮᱛᱨᱤᱛᱛᱚ ᱞᱮᱠᱟᱛᱮ ᱠᱟᱛᱷᱟ ᱫᱚ ᱜᱟᱞᱢᱟᱨᱟᱣ ᱠᱮᱫᱟ ᱠᱚ, ᱠᱤᱱᱛᱩ ᱚᱱᱟ ᱡᱟᱦᱟᱸ ᱟᱢᱮᱢ ᱢᱮᱱᱫᱟ ᱥᱮ ᱱᱚᱣᱟ ᱥᱟᱹᱨᱤ ᱫᱷᱚᱨᱚᱢ ᱫᱚ ᱵᱟᱝ ᱠᱚ ᱵᱤᱥᱞᱮᱥᱚᱱ ᱦᱚᱴᱚ ᱠᱟᱫᱟ, ᱡᱮ ᱫᱷᱚᱨᱚᱢ ᱜᱮ ᱠᱟᱱᱟ ᱟᱵᱚᱣᱟᱜ ᱥᱟᱱᱛᱟᱲ ᱥᱚᱢᱟᱡᱽ ᱨᱮᱱᱟᱜ ᱥᱟᱹᱨᱤ ᱫᱷᱚᱨᱚᱢ ᱨᱮᱱᱟᱜ ᱟᱹᱨᱤ ᱜᱮ ᱠᱟᱱᱟ ᱱᱚᱣᱟ᱾ ᱱᱚᱜᱼᱚ ᱱᱟ ᱠᱟᱛᱷᱟ ᱠᱤᱱᱛᱩ ᱵᱟᱝ ᱠᱚ ᱢᱮᱱ ᱠᱟᱫᱟ᱾ ᱡᱮᱢᱚᱱ ᱟᱢ ᱢᱤᱫ ᱫᱤᱱ, ᱱᱚᱣᱟ ᱟᱵᱚᱨᱮᱱ ᱱᱤᱛᱟᱭ ᱦᱟᱲᱟᱢ ᱦᱚᱸ ᱱᱚᱜᱼᱚ ᱱᱚᱝᱠᱟ ᱠᱤᱱᱛᱩ ᱚᱱᱟ ᱥᱟᱨᱱᱟ ᱛᱟᱞᱟᱨᱮ ᱱᱚᱜᱼᱚ ᱱᱟ ᱠᱟᱛᱷᱟ ᱵᱟᱭ ᱛᱩᱸᱜᱩᱡ ᱠᱟᱛᱮ ᱜᱚᱴᱟ ᱦᱚᱴᱚ ᱫᱟᱲᱮ ᱠᱟᱣᱫᱟ᱾ ᱟᱢ ᱫᱚ ᱮᱠᱫᱚᱢ ᱡᱩᱠᱛᱤ ᱠᱟᱛᱷᱟᱢ ᱢᱮᱱ ᱟᱠᱟᱫᱟ᱾ ᱦᱮᱸ, ᱟᱫᱚ ᱤᱧ ᱫᱚ ᱡᱩᱠᱛᱤ ᱠᱟᱛᱷᱟ ᱫᱚ, ᱟᱫᱚ ᱤᱧ ᱫᱚ ᱛᱟᱦᱞᱮ ᱢᱮᱱᱟ ᱛᱚ ᱥᱟᱨᱱᱟ ᱵᱤᱨᱳᱫᱷᱤ ᱛᱟᱭ ᱫᱟ, ᱧᱮᱞ ᱢᱮ᱾ ᱵᱟᱝ, ᱵᱟᱹᱧ ᱵᱤᱨᱳᱫᱷᱤ ᱛᱟᱭᱟ᱾ ᱥᱟᱨᱱᱟ ᱧᱩᱛᱩᱢ ᱠᱟᱛᱮ ᱡᱩᱫᱤᱢ ᱢᱟᱱᱟᱣ ᱫᱟ, ᱟᱢ ᱫᱚ ᱮᱲᱮ ᱮᱲᱮ ᱫᱚ ᱵᱟᱢ ᱢᱟᱱᱟᱣ ᱫᱟ, ᱥᱟᱹᱨᱤ ᱥᱟᱹᱨᱤ ᱜᱮᱢ ᱢᱟᱱᱟᱣ ᱫᱟ᱾ ᱴᱷᱤᱠ, ᱴᱷᱤᱠ᱾ ᱟᱪᱪᱷᱟ, ᱟᱹᱫᱤᱵᱟᱹᱥᱤ ᱫᱷᱚᱨᱚᱢ ᱧᱩᱛᱩᱢ ᱠᱟᱛᱮ ᱢᱟᱱᱟᱣ ᱫᱟ, ᱮᱲᱮ ᱮᱲᱮ ᱫᱚ ᱵᱟᱝ, ᱥᱟᱹᱨᱤ ᱥᱟᱹᱨᱤ ᱜᱮ᱾ ᱵᱤᱫᱤᱱ ᱠᱟᱛᱮ ᱦᱚᱸ ᱥᱟᱹᱨᱤ ᱥᱟᱹᱨᱤ ᱜᱮ᱾ ᱵᱟᱢ ᱢᱮᱱᱟ ᱡᱮ ᱱᱚᱣᱟ ᱫᱚ ᱵᱤᱫᱤᱱ ᱵᱤᱫᱤᱱᱤᱧ ᱢᱟᱱᱟᱣ ᱫᱟ᱾ ᱵᱟᱢ ᱢᱮᱱᱟ ᱡᱮ ᱱᱚᱣᱟ ᱫᱚ ᱟᱹᱫᱤᱵᱟᱹᱥᱤ ᱟᱹᱫᱤᱵᱟᱹᱥᱤᱧ ᱢᱟᱱᱟᱣ ᱫᱟ᱾ ᱴᱷᱤᱠ, ᱴᱷᱤᱠ, ᱦᱮᱸ᱾ ᱴᱷᱤᱠ᱾ ᱟᱨ ᱱᱚᱜᱼᱚᱭ ᱡᱮᱢᱚᱱ ᱤᱧ ᱫᱩᱧ ᱢᱮᱱᱟ, ᱤᱧ ᱫᱚ ᱥᱟᱹᱨᱤ ᱫᱷᱚᱨᱚᱢ ᱠᱷᱚᱡ ᱫᱚ ᱢᱟ ᱜᱚᱢᱠᱮ ᱥᱟᱱᱟᱢ ᱠᱚᱜᱮ ᱥᱟᱹᱨᱤ ᱫᱷᱚᱨᱚᱢ, ᱞᱟᱥᱟᱲᱦᱮᱫ ᱜᱮ ᱥᱟᱹᱨᱤ ᱫᱷᱚᱨᱚᱢ, ᱥᱟᱹᱨᱤ ᱢᱟᱱᱚᱛ ᱡᱚᱦᱟᱨᱤᱧ ᱮᱢᱟᱜ ᱯᱮᱭᱟ, ᱪᱟᱞᱟᱜ ᱯᱮᱭᱟ᱾ ᱢᱟᱥᱮ ᱟᱢ ᱞᱟᱹᱭ ᱢᱮᱥᱮ, ᱦᱟᱺᱰᱤ ᱫᱷᱚᱨᱚᱢ ᱠᱷᱚᱡ ᱪᱮᱫ ᱞᱮᱠᱟᱢ ᱞᱟᱹᱭᱟ? ᱥᱟᱹᱨᱤ ᱥᱟᱹᱨᱤ ᱫᱷᱚᱨᱚᱢ ᱡᱚᱦᱟᱨᱮᱢ ᱞᱟᱹᱭᱟ ᱥᱮ ᱦᱟᱺᱰᱤ ᱦᱟᱺᱰᱤ ᱡᱚᱦᱟᱨᱮᱢ ᱞᱟᱹᱭᱟ? ᱚᱠᱟᱴᱟᱜ ᱫᱷᱚᱨᱚᱢ? ᱪᱮᱫ ᱞᱮᱠᱟ ᱟᱢ ᱥᱟᱨᱱᱟ ᱥᱟᱨᱱᱟ ᱡᱚᱦᱟᱨᱮᱢ ᱞᱟᱹᱭᱟ ᱥᱮ ᱥᱟᱹᱨᱤ ᱥᱟᱹᱨᱤ ᱡᱚᱦᱟᱨᱮᱢ ᱞᱟᱹᱭᱟ? ᱵᱤᱪᱟᱹᱨ ᱟᱪᱟᱨ ᱨᱮ ᱤᱧ ᱫᱚ ᱥᱟᱹᱨᱤ ᱫᱷᱚᱨᱚᱢ ᱠᱟᱱᱟ, ᱢᱟ ᱵᱤᱪᱟᱹᱨ ᱜᱮ ᱵᱟᱯ ᱫᱚᱱ ᱥᱟᱹᱨᱤ ᱥᱟᱹᱨᱤ ᱜᱮ ᱵᱤᱪᱟᱹᱨ᱾ ᱦᱮᱸ, ᱟᱢ ᱫᱚ ᱪᱮᱫ ᱵᱤᱪᱟᱹᱨ ᱨᱮᱫᱚ ᱥᱟᱹᱨᱤ ᱥᱟᱹᱨᱤ ᱵᱤᱪᱟᱹᱨᱮᱢ ᱞᱟᱹᱭᱟ ᱥᱮ ᱥᱟᱨᱱᱟ ᱥᱟᱨᱱᱟ ᱵᱤᱪᱟᱹᱨᱮᱢ ᱞᱟᱹᱭᱟ? ᱚᱱᱟ ᱡᱩᱠᱛᱤ ᱠᱚ ᱤᱧ ᱦᱚᱸ ᱢᱤᱫ ᱵᱟᱨ ᱟᱹᱛᱩ ᱠᱚᱨᱮᱱ ᱤᱧ ᱱᱚᱝᱠᱟᱧ ᱴᱷᱚᱠᱟᱣ ᱠᱚᱣᱟ ᱢᱟᱥᱴᱟᱨ᱾ ᱠᱟᱨᱚᱱ ᱢᱮᱛᱟ ᱠᱟᱹᱱᱟᱹᱧ, ᱪᱮᱫ ᱞᱮᱠᱟ ᱥᱟᱨᱱᱟ ᱥᱟᱨᱱᱟᱢ ᱵᱤᱪᱟᱹᱨ ᱠᱮᱫᱟ ᱥᱮ ᱥᱟᱹᱨᱤ ᱥᱟᱹᱨᱤᱢ ᱵᱤᱪᱟᱹᱨ ᱠᱮᱫᱟ ᱭᱟ? ᱟᱫᱚ ᱥᱟᱨᱱᱟ ᱥᱟᱨᱱᱟ ᱢᱟᱱᱮ ᱠᱩᱲᱤ ᱠᱩᱲᱤ ᱵᱤᱪᱟᱹᱨ᱾ ᱛᱟᱦᱚᱞᱮ ᱠᱩᱲᱤ ᱠᱩᱲᱤ ᱵᱤᱪᱟᱹᱨ᱾ ᱟᱸᱡᱚᱢ ᱢᱮ, ᱤᱧ ᱫᱚ ᱨᱚᱥᱤᱠᱚᱛᱟ ᱦᱚᱸ ᱜᱤᱭᱟᱹᱧ᱾ ᱢᱟᱱᱮ ᱡᱩᱠᱛᱤᱵᱟᱫᱤ, ᱡᱩᱫᱤ, ᱢᱟᱱᱮ ᱡᱩᱠᱛᱤᱵᱟᱫᱤ ᱨᱮ ᱡᱩᱫᱤ ᱤᱧ ᱦᱤᱡᱩᱜ ᱟᱠᱚ ᱡᱟᱦᱟᱸᱭ, ᱦᱮᱸ ᱥᱮ? ᱦᱮᱸ, ᱩᱱᱠᱩ ᱫᱚ ᱚᱱᱟ ᱫᱷᱚᱨᱚᱢ ᱡᱩᱠᱛᱤ ᱨᱮᱱᱟᱜ, ᱡᱩᱫᱤ ᱡᱩᱠᱛᱤ ᱛᱮᱠᱚ ᱤᱧ ᱠᱚ ᱦᱟᱨᱟᱧᱟ, ᱵᱟᱠᱚ ᱫᱟᱲᱮᱭᱟᱹᱧᱟ᱾ ᱵᱟᱝ ᱢᱟᱥᱴᱟᱨ, ᱟᱢ ᱱᱚᱜᱼᱚᱭ ᱟᱢᱟᱜ ᱡᱟᱦᱟᱸ ᱡᱩᱠᱛᱤ, ᱟᱢᱟᱜ ᱟᱨ ᱱᱩᱠᱩ ᱠᱚᱭ ᱨᱟᱭᱱᱟᱛᱷᱟᱜ, ᱛᱟᱨᱯᱚᱨᱮ ᱱᱩᱭ ᱥᱤᱛᱩᱞᱟᱞ ᱥᱚᱨᱮᱱ ᱟᱨ ᱱᱩᱭ ᱟᱵᱚᱨᱮᱱ ᱢᱚᱦᱟᱫᱮᱵ ᱵᱟᱹᱵᱩ, ᱢᱚᱦᱟᱫᱮᱵ ᱵᱟᱹᱵᱩᱣᱟᱜ ᱫᱚ ᱱᱩᱠᱩ ᱥᱤᱛᱩᱞᱟᱞ ᱥᱚᱨᱮᱱ ᱛᱚ 23 ᱥᱟᱞ ᱠᱷᱚᱡ ᱜᱮᱛᱮ ᱤᱧᱟᱹᱜ ᱱᱚᱣᱟ ᱡᱩᱠᱛᱤ ᱠᱚ ᱮᱢᱟ ᱟᱠᱟᱫ ᱠᱚᱣᱟᱧ, ᱛᱚᱵᱮ ᱛᱚᱠᱚ ᱞᱚᱞᱚ ᱠᱟᱱᱟ᱾ ᱚᱱᱟᱛᱮ ᱤᱧ ᱵᱟᱹᱧ ᱞᱟᱹᱭᱟ ᱡᱮ ᱱᱩᱠᱩ ᱛᱮᱦᱮᱧ ᱤᱧ ᱠᱚ ᱥᱤᱠᱟᱹᱨᱤᱧ ᱟᱨ ᱵᱟᱠᱚ ᱥᱤᱠᱟᱹᱨᱤᱧ᱾ ᱱᱚᱣᱟ ᱞᱟᱦᱟᱨᱮ 23 ᱥᱟᱞ ᱞᱟᱦᱟ ᱨᱮᱛᱚ ᱥᱤᱛᱩᱞᱟᱞ ᱜᱚᱢᱠᱮ ᱦᱚᱸ ᱵᱟᱭ ᱛᱟᱦᱮᱸ ᱞᱮᱱᱟ ᱟᱨ ᱨᱟᱭᱱᱟᱛᱷ ᱵᱚᱭᱦᱟ ᱦᱚᱸ ᱵᱟᱭ ᱛᱟᱦᱮᱸ ᱞᱮᱱᱟ᱾ ᱚᱠᱚᱭ ᱦᱚᱸ ᱵᱟᱠᱚ ᱛᱟᱦᱮᱸ ᱠᱟᱱᱟ᱾ ᱱᱚᱜᱼᱚᱭ ᱟᱢ ᱡᱮ ᱦᱤᱞᱳᱜ ᱠᱷᱚᱱᱟᱜ ᱱᱚᱣᱟᱢ ᱞᱚᱞᱚ ᱠᱮᱫᱟ ᱵᱟᱝ, ᱱᱚᱣᱟ ᱵᱟᱸᱫᱣᱟᱱ ᱮᱢ ᱞᱚᱞᱚ ᱠᱮᱫᱟ, ᱵᱟᱸᱫᱣᱟᱱ ᱮᱞᱟᱠᱟ ᱞᱚᱞᱚᱭᱮᱱᱟ, ᱯᱩᱨᱩᱞᱤᱭᱟᱹ ᱰᱤᱥᱴᱨᱤᱠᱴ ᱞᱚᱞᱚᱭᱮᱱᱟ, ᱵᱟᱲᱟᱭ ᱠᱮᱫᱟᱢ? ᱵᱤᱥᱥᱚ ᱞᱚᱞᱚ ᱠᱟᱱᱟ, ᱵᱤᱥᱥᱚ᱾ ᱦᱮᱸ, ᱱᱚᱜᱼᱚᱭ ᱛᱚᱧ ᱧᱮᱞᱮᱫ ᱛᱟᱢᱟ, ᱩᱲᱤᱥᱥᱟ ᱨᱮᱱ ᱠᱚᱦᱚᱸ ᱮᱠᱫᱚᱢ ᱮᱢ ᱤᱭᱟᱹ ᱩᱛᱟᱹᱨᱮᱫ ᱠᱚᱣᱟ᱾ ᱟᱨ ᱚᱸᱰᱮ ᱚᱱᱟ ᱫᱤᱞᱞᱤ ᱪᱟᱞᱟᱜ ᱨᱮ 30,000 ᱴᱟᱠᱟ ᱜᱚᱲᱚᱭ ᱮᱢ ᱠᱟᱫᱤᱧᱟ, ᱩᱱᱤ ᱥᱩᱠᱩᱢᱟᱨ ᱦᱟᱸᱥᱫᱟᱜ, ᱩᱱᱤ ᱥᱟᱨᱱᱟ ᱠᱚ ᱚᱞᱮᱫ ᱛᱟᱦᱮᱱᱟ, ᱩᱱᱠᱩ ᱠᱚ ᱢᱮᱱᱫᱟ, "ᱟᱞᱮ ᱢᱮᱱᱟᱜ ᱞᱮᱭᱟ, ᱟᱢ ᱞᱟᱜᱟᱣ ᱛᱟᱦᱮᱱ ᱢᱮ᱾" ᱴᱷᱤᱠ᱾ ᱵᱩᱡᱽ ᱫᱟᱢ? ᱟᱫᱚ ᱱᱚᱰᱮ ᱨᱮᱱ ᱜᱮ ᱵᱚᱨᱚᱝ ᱠᱚ ᱢᱤᱛᱟᱹᱧᱟ, "ᱴᱤᱠᱟᱹᱨ ᱢᱮ, ᱢᱟᱨᱟᱣ ᱞᱟᱹᱜᱤᱫ 6,000 ᱴᱟᱠᱟ ᱠᱟᱛᱮᱫ᱾" ᱪᱷᱟᱲ ᱠᱟᱜ ᱢᱮ ᱥᱮ, ᱪᱷᱟᱲ ᱠᱟᱜ ᱢᱮ, ᱱᱩᱠᱩ ᱥᱟᱞᱟᱜ, ᱱᱩᱠᱩ ᱡᱟᱦᱟᱸᱭ ᱟᱵᱚᱨᱮᱱ ᱠᱚ ᱢᱮᱱᱫᱟ ᱥᱮ, ᱱᱩᱠᱩ ᱢᱤᱫᱴᱟᱝ ᱦᱚᱸ ᱡᱩᱠᱛᱤ ᱨᱮᱱ ᱦᱚᱲ ᱵᱟᱝ ᱠᱟᱱᱟ ᱠᱚ᱾ ᱟᱨ ᱧᱮᱞ ᱢᱮ, ᱤᱧ ᱫᱚ ᱵᱟᱨᱚ ᱵᱩᱱᱤᱭᱟᱹ ᱥᱟᱹᱨᱤ ᱫᱷᱚᱨᱚᱢ ᱫᱚᱧ ᱵᱟᱝ ᱠᱟᱱᱟ᱾ ᱚᱱᱟ ᱥᱴᱮᱡᱽ ᱨᱮ ᱢᱤᱫ ᱫᱷᱟᱣ ᱯᱟᱹᱧᱪᱤ ᱫᱷᱩᱛᱤᱧ ᱦᱚᱨᱚᱜᱟ ᱟᱨ ᱟᱬᱜᱚ ᱞᱮᱱᱠᱷᱟᱱ ᱯᱮᱱᱴ ᱥᱟᱨᱴ, ᱚᱱᱠᱟᱱ ᱠᱚᱲᱟ ᱫᱚᱧ ᱵᱟᱝ ᱠᱟᱱᱟ᱾ ᱚᱱᱠᱟᱱ ᱠᱚᱲᱟ ᱫᱚᱢ ᱵᱟᱝ ᱠᱟᱱᱟ᱾ ᱦᱮᱸ, ᱱᱚᱣᱟ ᱫᱚᱧ ᱧᱮᱞ ᱟᱠᱟᱫ ᱛᱟᱢᱟ, ᱢᱤᱫ ᱮᱦᱚᱵ ᱠᱷᱚᱱ ᱜᱮ ᱢᱮᱱᱟᱜ ᱛᱟᱢᱟ᱾ ᱟᱨ ᱱᱚᱜᱼᱚᱭ ᱱᱮ ᱡᱟᱦᱟᱸ ᱤᱧᱟᱹᱜ ᱱᱚᱜᱼᱚᱭ, ᱢᱟᱱᱮ ᱢᱟᱨᱟᱝ ᱵᱩᱨᱩᱣᱟᱜ ᱱᱚᱜᱼᱚᱭ ᱯᱩᱸᱰ ᱫᱷᱩᱛᱤ ᱡᱟᱢᱟ, ᱤᱧ ᱱᱚᱝᱠᱟ ᱛᱮᱜᱮ ᱟᱫᱷᱟᱨ ᱠᱟᱨᱰ, ᱯᱮᱱ ᱠᱟᱨᱰ, ᱵᱷᱳᱴᱟᱨ ᱠᱟᱨᱰ ᱡᱚᱛᱚᱢ ᱧᱟᱢ ᱛᱤᱧᱟᱹ, ᱱᱚᱝᱠᱟ ᱛᱮᱜᱮᱧ ᱪᱟᱹᱠᱨᱤᱭᱮᱫᱟ᱾ ᱦᱮᱸ ᱢᱟᱥᱴᱟᱨ, ᱢᱤᱫ ᱫᱷᱟᱣ ᱜᱟᱱ ᱟᱡᱚᱫᱤᱭᱟᱹ ᱵᱩᱨᱩ ᱦᱤᱡᱩᱜ ᱢᱮᱥᱮ, ᱱᱚᱜᱼᱚ ᱱᱟ ᱱᱟᱢᱵᱟᱨ ᱥᱮᱵᱷ ᱫᱚᱦᱚᱭ ᱛᱤᱧ ᱢᱮ᱾ ᱟᱸᱡᱚᱢ ᱢᱮ, ᱱᱮᱥ ᱜᱤᱧ ᱪᱟᱞᱟᱜᱼᱟ ᱢᱮᱱᱛᱮ, ᱚᱱᱟ ᱫᱤᱞᱞᱤ ᱪᱟᱞᱟᱜ ᱞᱟᱦᱟᱨᱮ, ᱠᱤᱱᱛᱩ ᱥᱮ ᱚᱞᱯᱚ ᱥᱚᱢᱚᱭ ᱛᱮᱛᱚ ᱥᱠᱩᱞ ᱛᱟᱞᱟᱛᱤᱧ ᱠᱟᱹᱢᱤ ᱠᱟᱱᱟ᱾ ᱦᱮᱸ, ᱛᱟᱦᱞᱮ ᱟᱯᱮ ᱚᱱᱟ ᱤᱭᱟᱹ ᱠᱚᱨᱮ ᱦᱟᱹᱨᱤᱡ, ᱪᱤᱨᱩᱜᱚᱲᱟ ᱦᱟᱹᱨᱤᱡ ᱫᱚᱧ ᱪᱟᱞᱟᱣ ᱞᱮᱱᱟ, ᱵᱟᱜᱽᱢᱩᱱᱰᱤ, ᱪᱤᱨᱩᱜᱚᱲᱟ, ᱚᱱᱟ ᱠᱚᱨᱮ ᱛᱤᱱᱟᱹᱜ 8-10ᱴᱤ ᱟᱹᱛᱩᱧ ᱫᱟᱬᱟ ᱦᱚᱴᱚ ᱠᱟᱫᱟ, ᱵᱩᱡᱽ ᱫᱟᱢ? ᱟᱢ ᱦᱤᱡᱩᱜ ᱢᱮᱥᱮ ᱢᱤᱫ ᱫᱷᱟᱣ ᱟᱡᱚᱫᱤᱭᱟᱹ, ᱤᱧᱟᱹᱜ ᱫᱚ ᱮᱠᱫᱚᱢ ᱯᱨᱚᱯᱟᱨ ᱴᱚᱯ ᱟᱡᱚᱫᱤᱭᱟᱹ ᱨᱮ, ᱮᱠᱫᱚᱢ ᱡᱟᱦᱟᱸ ᱛᱤᱱᱟᱹᱜ ᱟᱡᱚᱫᱤᱭᱟᱹ ᱨᱮᱱᱟᱜ ᱡᱤᱱᱤᱥ A to Z, ᱚᱠᱟᱨᱮ ᱠᱟᱲᱟ ᱵᱚᱸᱜᱟ, ᱚᱠᱟᱨᱮ ᱰᱟᱝᱨᱤ ᱵᱚᱸᱜᱟ, ᱚᱠᱟᱨᱮ ᱦᱚᱲ ᱵᱚᱸᱜᱟ, ᱱᱚᱣᱟ ᱠᱚ ᱥᱟᱱᱟᱢᱤᱧ ᱩᱫᱩᱜ ᱟᱢᱟ᱾ ᱱᱮᱜᱼᱮ ᱱᱤᱭᱟᱹ ᱛᱮᱫ ᱦᱤᱡᱩᱜ ᱢᱮ, ᱢᱤᱫ ᱫᱤᱱ ᱠᱚᱥᱴᱚ ᱠᱟᱛᱮᱫ ᱦᱤᱡᱩᱜ ᱢᱮ᱾ ᱟᱸᱡᱚᱢ ᱢᱮ, ᱤᱧ ᱫᱚ ᱵᱚᱸᱜᱟ ᱵᱩᱨᱩ ᱫᱚ ᱡᱟᱦᱟᱸ ᱴᱷᱮᱡ ᱠᱚ ᱵᱚᱸᱜᱟᱭᱮᱫᱟ, ᱚᱱᱟ ᱥᱟᱹᱨᱤ ᱠᱟᱱ ᱜᱮᱛᱟ ᱠᱚᱣᱟ ᱟᱠᱚ ᱞᱮᱠᱟ ᱠᱟᱛᱮ᱾ ᱤᱧ ᱫᱚ ᱚᱱᱟ ᱪᱚᱨᱪᱟ ᱟᱨ ᱚᱱᱟ ᱧᱮᱞ, ᱛᱮᱫᱚ ᱡᱩᱠᱛᱤ ᱦᱚᱸ ᱚᱱᱟ ᱫᱚ ᱠᱟᱱᱟ ᱠᱟᱱ ᱜᱮᱭᱟ, ᱚᱸᱰᱮ ᱞᱮᱠᱟ ᱠᱟᱛᱮ ᱥᱟᱹᱨᱤ ᱠᱟᱱᱟ᱾ ᱢᱮᱱᱠᱷᱟᱱ ᱥᱟᱱᱛᱟᱲ ᱞᱮᱠᱟ ᱠᱟᱛᱮ ᱡᱟᱦᱟᱸ ᱥᱟᱹᱨᱤ ᱠᱟᱱᱟ, ᱮᱱ ᱦᱤᱞᱳᱜ ᱡᱮ ᱵᱟᱠᱚ ᱨᱚᱲ ᱫᱟᱲᱮᱭᱟᱫᱟ, ᱢᱟ ᱛᱟᱦᱞᱮ ᱥᱟᱨᱱᱟ ᱨᱮᱱ ᱦᱚᱸ ᱵᱟᱭ ᱢᱮᱱ ᱮᱫᱟ ᱡᱮ ᱤᱧ ᱫᱚ ᱥᱟᱨᱱᱟ ᱫᱷᱚᱨᱚᱢ ᱫᱚ, ᱦᱮᱸ, ᱱᱚᱝᱠᱟ ᱠᱚ ᱧᱩᱛᱩᱢᱤᱧ ᱧᱟᱢ ᱠᱟᱫᱟ, ᱛᱚ ᱩᱱᱟᱹᱜ ᱵᱟᱹᱧ ᱵᱟᱲᱟᱭᱟ, ᱛᱟᱦᱞᱮ ᱢᱟ ᱚᱠᱟᱴᱟᱜ ᱫᱷᱚᱨᱚᱢ ᱵᱚᱱ ᱧᱩᱛᱩᱢᱟ? ᱥᱚᱢᱟᱡᱽ ᱠᱤᱥᱠᱩ ᱜᱨᱩᱯ ᱵᱟᱭ ᱢᱮᱱ ᱮᱫᱟ ᱡᱮ ᱫᱷᱚᱨᱚᱢ ᱧᱩᱛᱩᱢ ᱛᱟᱦᱞᱮ ᱥᱟᱨᱱᱟ ᱥᱮ ᱥᱟᱹᱨᱤ ᱥᱮ ᱟᱹᱫᱤᱵᱟᱹᱥᱤ ᱥᱮ ᱵᱤᱫᱤᱱ ᱥᱮ ᱜᱳᱸᱰ ᱚᱠᱟᱴᱟᱜ ᱵᱚᱱ ᱠᱷᱩᱱᱴᱤ ᱫᱟ, ᱚᱱᱟ ᱛᱚ ᱚᱸᱰᱮ ᱵᱟᱠᱚ ᱞᱟᱹᱭ ᱫᱟᱲᱮᱭᱟᱫᱟ᱾ ᱚᱸᱰᱮ ᱫᱩᱢᱠᱟ ᱨᱮ ᱵᱟᱝ ᱠᱚ ᱢᱮᱱ ᱞᱮᱫᱟ᱾ ᱱᱚᱣᱟ ᱮᱠᱫᱚᱢ ᱱᱚᱜᱼᱚᱭ ᱧᱮᱞ ᱮᱱᱟ, ᱤᱧ ᱢᱮᱱᱟᱹᱧ ᱥᱟᱨᱱᱟ ᱫᱷᱚᱨᱚᱢ ᱥᱮ ᱥᱟᱹᱨᱤ ᱫᱷᱚᱨᱚᱢ, ᱱᱚᱣᱟ ᱛᱮᱛᱮᱫ ᱫᱚ ᱟᱢ ᱢᱮᱱ ᱦᱩᱭᱩᱜ ᱛᱟᱢᱟ᱾ ᱟᱢ ᱡᱚᱢᱥᱤᱢ ᱵᱤᱱᱛᱤ ᱡᱚᱠᱷᱚᱱᱮᱢ ᱢᱮᱱᱫᱟ, ᱱᱚᱜᱼᱚᱭ ᱥᱚᱛᱛᱤ ᱜᱮ ᱢᱤᱫᱴᱤᱡ ᱵᱤᱱ ᱥᱟᱵ, ᱡᱟᱦᱟᱸ ᱫᱚ ᱵᱤᱱᱛᱤ ᱛᱮ ᱡᱟᱦᱟᱸ ᱥᱟᱵ ᱫᱚᱦᱚ, ᱚᱱᱟ ᱠᱟᱛᱷᱟ ᱜᱮ ᱟᱵᱚ ᱫᱚ ᱛᱮᱦᱮᱧ ᱥᱟᱹᱨᱤ ᱫᱷᱚᱨᱚᱢ ᱠᱟᱛᱷᱟ ᱨᱮ ᱱᱚᱰᱮ ᱵᱤᱱᱛᱤ ᱵᱟᱠᱷᱮᱬ ᱨᱮ ᱟᱵᱚ ᱡᱟᱦᱟᱸ ᱵᱚᱱ ᱞᱟᱹᱭ ᱮᱫᱟ, ᱱᱚᱣᱟ ᱫᱚ ᱮᱠᱫᱚᱢ ᱡᱩᱠᱛᱤᱵᱟᱫᱤ ᱨᱮᱱᱟᱜ ᱮᱠᱫᱚᱢ ᱠᱟᱛᱷᱟᱭ ᱨᱟᱠᱟᱵ ᱟᱠᱟᱫᱟ ᱟᱨ ᱡᱩᱠᱛᱤᱵᱟᱫᱤ ᱚᱞ ᱟᱠᱟᱫᱟᱭ᱾ ᱢᱮᱱᱠᱷᱟᱱ ᱱᱚᱣᱟ ᱛᱚ ᱟᱢ ᱢᱮᱱ ᱦᱩᱭᱩᱜ ᱛᱟᱢᱟ᱾ ᱩᱱᱤ ᱛᱚ ᱥᱚᱢᱟᱡᱽ ᱠᱤᱥᱠᱩ ᱜᱨᱩᱯ ᱟᱜ ᱫᱚ ᱡᱩᱠᱛᱤᱵᱟᱫᱤ ᱨᱮᱱᱟᱜ, ᱢᱟᱱᱮ, ᱚᱱᱮ ᱚᱱᱟ ᱠᱚ, ᱠᱤᱱᱛᱩ ᱩᱱᱤ ᱴᱷᱮᱱ ᱫᱚ ᱚᱱᱟ ᱡᱩᱠᱛᱤ ᱫᱚ ᱵᱟᱹᱱᱩᱜᱼᱟ ᱡᱮ ᱪᱮᱫᱟᱜ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱧᱩᱛᱩᱢ ᱵᱚᱱ ᱦᱟᱛᱟᱣ ᱠᱮᱫᱟ᱾ ᱴᱷᱤᱠ, ᱚᱱᱟ ᱫᱚ ᱢᱮᱱᱟᱜ ᱠᱷᱟᱡ ᱫᱚ ᱤᱧ ᱴᱷᱮᱱ ᱜᱮ ᱢᱮᱱᱟᱜᱼᱟ᱾ ᱟᱢ ᱴᱷᱮᱱ ᱜᱮ ᱢᱮᱱᱟᱜᱼᱟ, ᱦᱮᱸ᱾ ᱦᱮᱸ, ᱟᱫᱚ ᱛᱟᱦᱞᱮ ᱤᱧ ᱢᱟ ᱵᱟᱠᱚ ᱤᱫᱤᱧᱟ, ᱠᱟᱨᱚᱱ ᱵᱟᱲᱟᱭᱟᱠᱚ ᱱᱩᱭ ᱚᱠᱟ ᱞᱮᱠᱟ ᱪᱚᱝ ᱦᱟᱸᱜ ᱪᱮᱫ ᱪᱚᱝ ᱢᱩᱰ ᱛᱮ ᱨᱚᱲᱟ᱾ ᱠᱤᱱᱛᱩ ᱧᱮᱞ ᱢᱮ, ᱡᱟᱦᱟᱸ ᱴᱷᱮᱡ ᱡᱟᱦᱟᱸ ᱞᱮᱠᱟ ᱡᱩᱠᱛᱤ, ᱤᱧ ᱫᱚ ᱥᱟᱨᱱᱟ ᱦᱚᱸ ᱵᱟᱹᱧ ᱵᱤᱨᱳᱫᱷᱤ ᱛᱟᱭ ᱠᱟᱱᱟ, ᱥᱟᱹᱨᱤ ᱦᱚᱸ ᱵᱟᱝ, ᱵᱤᱫᱤ ᱦᱚᱸ ᱵᱟᱝ, ᱟᱹᱫᱤᱵᱟᱹᱥᱤ ᱦᱚᱸ ᱵᱟᱝ, ᱠᱤᱱᱛᱩ ᱟᱢ ᱚᱱᱟ ᱡᱩᱠᱛᱤ ᱡᱮ ᱧᱩᱛᱩᱢ ᱚᱠᱟ ᱠᱷᱚᱱᱮᱢ ᱟᱹᱜᱩ ᱠᱮᱫᱟ, ᱚᱸᱰᱮ ᱠᱷᱚᱱ ᱥᱟᱞᱟ ᱠᱟᱛᱮ ᱟᱢ ᱫᱚ ᱧᱩᱛᱩᱢ ᱜᱚᱴᱟᱭ ᱢᱮ ᱥᱟᱱᱛᱟᱲ ᱞᱮᱠᱟ ᱠᱟᱛᱮ᱾ ᱮᱠᱫᱚᱢ, ᱮᱠᱫᱚᱢ᱾ ᱛᱮᱦᱮᱧ ᱥᱟᱱᱛᱟᱲ ᱞᱮᱠᱟ ᱠᱟᱛᱮ ᱫᱷᱚᱨᱚᱢ ᱧᱩᱛᱩᱢ ᱡᱩᱫᱤᱢ ᱢᱮᱱᱟ ᱥᱟᱨᱱᱟ, ᱛᱟᱦᱞᱮ ᱢᱮᱱᱟ ᱡᱚᱛᱚ ᱟᱹᱫᱤᱵᱟᱹᱥᱤ ᱠᱚ ᱟᱛᱮ ᱠᱚ ᱢᱮᱱᱫᱟ ᱥᱟᱨᱱᱟ ᱵᱚᱱ ᱠᱳᱰᱟ᱾ ᱛᱟᱦᱞᱮ ᱥᱟᱱᱛᱟᱲ ᱵᱷᱟᱥᱟ ᱧᱟᱢ ᱨᱮᱫᱚ ᱪᱮᱫᱟᱜ ᱡᱚᱛᱚ ᱟᱹᱫᱤᱵᱟᱹᱥᱤ ᱵᱟᱵᱚᱱ ᱦᱟᱛᱟᱣ ᱞᱮᱫᱟ ᱟᱨ ᱵᱟᱠᱚ ᱜᱚᱲᱚ ᱞᱮᱫᱟ? ᱮᱠᱫᱚᱢ, ᱮᱠᱫᱚᱢ, ᱮᱠᱫᱚᱢ᱾ ᱱᱚᱜᱼᱚᱭ ᱡᱟᱦᱟᱸ ᱟᱢ ᱠᱟᱛᱷᱟ ᱠᱚᱢ ᱞᱟᱹᱭ ᱮᱫᱟ ᱵᱟᱝ, ᱛᱮᱦᱮᱧ ᱟᱵᱚ 4 ᱞᱟᱠᱷ ᱛᱮᱜᱮ ᱛᱮᱦᱮᱧ ᱱᱚᱣᱟ ᱟᱵᱚᱣᱟᱜ ᱵᱷᱟᱥᱟ ᱵᱚᱱ ᱥᱤᱠᱨᱤᱛᱤ ᱦᱚᱪᱚ ᱠᱮᱫᱟ᱾ ᱟᱨ ᱛᱮᱦᱮᱧ ᱱᱩᱠᱩ 50 ᱞᱟᱠᱷ ᱛᱮ ᱵᱟᱝ ᱠᱚ ᱥᱤᱠᱨᱤᱛᱤ ᱦᱚᱪᱚ ᱫᱟᱲᱮᱭᱟᱜ ᱠᱟᱱᱟ᱾ ᱦᱮᱸ, ᱟᱫᱚ ᱚᱱᱮ ᱛᱚᱧ ᱢᱮᱛᱟ ᱠᱚ ᱠᱟᱱᱟ, ᱛᱮᱦᱮᱧ ᱡᱩᱫᱤ ᱤᱧ ᱩᱱ ᱠᱷᱚᱡ ᱠᱚ ᱜᱚᱲᱚᱣᱟᱹᱧ ᱠᱮᱭᱟ, ᱚᱱᱟ ᱦᱚᱛᱮᱡ ᱛᱮ ᱤᱧ ᱫᱚ ᱢᱮᱞᱟᱧ ᱫᱷᱩᱨᱟᱹᱣ ᱮᱱᱟ᱾ ᱥᱤᱞᱫᱟᱹ ᱠᱚᱞᱮᱡᱽ ᱨᱮᱛᱚ ᱟᱹᱰᱤ ᱵᱟᱨᱤᱧ ᱢᱮᱞᱟ ᱟᱠᱟᱫᱟ, ᱚᱸᱰᱮ 6-7 ᱵᱚᱪᱷᱚᱨᱤᱧ ᱢᱮᱞᱟ ᱟᱠᱟᱫᱟ᱾ ᱡᱟᱭᱦᱳᱠ ᱢᱟᱥᱴᱟᱨ, ᱚᱱᱛᱮ ᱫᱚ ᱟᱞᱮ ᱵᱟᱞᱮ ᱥᱮᱱ ᱟᱠᱟᱱᱟ, ᱛᱚᱵᱮ ᱟᱢᱟᱜ ᱮᱨᱤᱭᱟ, ᱱᱚᱜᱼᱚ ᱱᱚᱣᱟ ᱵᱟᱱᱫᱣᱟᱱ, ᱱᱚᱣᱟ ᱟᱢᱟᱜ ᱮᱨᱤᱭᱟ ᱫᱚ ᱯᱩᱨᱟᱹ ᱞᱮ ᱧᱮᱞ ᱟᱠᱟᱫᱟ, ᱠᱤᱱᱛᱩ ᱚᱱᱛᱮ ᱫᱚ ᱟᱞᱮ ᱫᱚ ᱩᱱᱟᱹᱜ ᱡᱷᱟᱹᱞ ᱵᱟᱞᱮ ᱥᱮᱱ ᱟᱠᱟᱱᱟ᱾ ᱱᱚᱣᱟ ᱫᱚ ᱠᱟᱨᱚᱱ ᱫᱩᱠᱷᱮᱨ ᱵᱤᱥᱚᱭ, ᱵᱟᱞᱮ ᱥᱮᱱ ᱫᱟᱲᱮ ᱟᱠᱟᱫᱟ᱾ ᱛᱚᱵᱮ ᱱᱤᱭᱟᱹᱧ ᱧᱮᱞ ᱛᱟᱢᱟ ᱡᱮ ᱠᱟᱹᱢᱤ ᱠᱟᱱᱟᱢ᱾ ᱟᱨ ᱱᱤᱛᱚᱜ ᱪᱮᱫ ᱞᱮᱠᱟ ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ, ᱱᱚᱰᱮ ᱦᱚᱸ ᱢᱚᱴᱟᱢᱩᱴᱤ 10-15 ᱡᱚᱱ ᱜᱤᱫᱽᱨᱟᱹ ᱱᱤᱡᱮᱛᱮ ᱡᱚᱢ ᱧᱩᱧ ᱮᱢᱟ ᱠᱚ ᱠᱟᱱᱟ, ᱥᱩᱫᱷᱩ ᱠᱷᱟᱛᱟ ᱠᱟᱹᱞᱤ ᱠᱚᱞᱚᱢᱤᱧ ᱠᱤᱨᱤᱧ ᱦᱚᱪᱚᱭᱮᱫ ᱠᱚᱣᱟ, ᱦᱮᱸ, ᱥᱩᱱᱩᱢ ᱥᱟᱵᱟᱱ ᱞᱟᱹᱜᱤᱫ, ᱟᱨ ᱵᱟᱹᱠᱤ ᱡᱚᱢ ᱧᱩ ᱫᱚ ᱯᱩᱨᱟᱹ ᱱᱚᱰᱮ ᱴᱤᱭᱩᱥᱤᱱᱤ ᱯᱷᱤ ᱦᱚᱸ ᱵᱟᱹᱧ ᱦᱟᱛᱟᱣ ᱮᱫᱟ᱾ ᱱᱚᱣᱟ ᱠᱚ ᱩᱱᱠᱩ ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱯᱨᱤᱛᱷᱤᱵᱤ ᱨᱮ ᱟᱵᱚᱣᱟᱜ ᱫᱚ ᱵᱟᱹᱱᱩᱜᱼᱟ᱾ ᱵᱟᱹᱱᱩᱜᱼᱟ, ᱵᱟᱹᱱᱩᱜᱼᱟ᱾ ᱦᱮᱸ, ᱟᱫᱚ ᱛᱟᱦᱚᱞᱮ ᱱᱚᱣᱟ ᱧᱩᱛᱩᱢ ᱛᱮ ᱟᱫᱚ ᱱᱚᱣᱟ ᱠᱚᱨᱮᱱ ᱵᱟᱠᱚ ᱜᱚᱲᱚᱣᱟᱹᱧᱟ, ᱢᱮᱱᱟ ᱠᱚ ᱱᱩᱭ ᱫᱚ ᱟᱡ ᱮᱠᱞᱟ ᱛᱮᱜᱮᱭ ᱞᱟᱹᱴᱩᱜ ᱠᱟᱱᱟ᱾ ᱟᱨᱮ, ᱛᱮᱦᱮᱧ ᱯᱚᱱᱰᱤᱛ ᱨᱚᱜᱷᱩᱱᱟᱛᱷ ᱢᱩᱨᱢᱩ ᱚᱞ ᱪᱤᱠᱤ ᱮᱠᱞᱟ ᱛᱮ ᱵᱟᱭ ᱚᱰᱚᱠ ᱞᱮᱠᱷᱟᱱ ᱚᱠᱟᱨᱮ ᱟᱢ ᱫᱚᱢ ᱧᱟᱢ ᱠᱮᱭᱟ? ᱛᱚᱵᱮ ᱚᱠᱟᱨᱮᱢ ᱧᱟᱢ ᱠᱮᱭᱟ? ᱦᱮᱸ? ᱟᱫᱚ ᱛᱟᱦᱚᱞᱮ ᱤᱧ ᱡᱩᱠᱛᱤᱵᱟᱫᱤ ᱨᱮᱫᱚ ᱟᱫᱚ ᱚᱱᱟ ᱤᱧ ᱫᱩᱢᱠᱟᱹ ᱨᱮ ᱠᱚ ᱤᱫᱤᱧᱟ ᱠᱚ ᱢᱮᱱᱛᱮ, ᱛᱟᱨᱯᱚᱨᱮ ᱪᱮᱫ ᱪᱚᱠᱚ ᱵᱩᱡᱽ ᱵᱟᱲᱟ ᱠᱮᱫᱟ, ᱢᱟᱲᱟᱝ ᱫᱚᱠᱚ ᱯᱷᱳᱱ ᱵᱟᱲᱟ ᱟᱹᱫᱤᱧ ᱛᱟᱦᱮᱱᱟ᱾ ᱛᱟᱨᱯᱚᱨᱮ ᱵᱟᱝ, ᱵᱟᱝ, ᱫᱩᱢᱠᱟᱹᱢ ᱪᱟᱞᱟᱣ ᱞᱮᱱᱠᱷᱟᱱᱮᱢ ᱵᱷᱟᱞᱮ ᱠᱮᱜᱮᱭᱟ᱾ ᱟᱫᱚ ᱤᱧ ᱛᱮᱫᱚ ᱟᱫᱚ ᱵᱟᱹᱧ ᱪᱟᱞᱟᱜᱼᱟ᱾ ᱱᱤᱛᱚᱜ ᱫᱚ ᱚᱠᱟ ᱡᱟᱭᱜᱟ ᱨᱮ ᱤᱧ ᱛᱮᱫᱚ ᱵᱟᱹᱧ ᱪᱟᱞᱟᱜᱼᱟ᱾ ᱠᱟᱨᱚᱱ ᱦᱩᱭᱩᱜ ᱠᱟᱱᱟ, ᱤᱧ ᱚᱱᱟ, ᱟᱢ ᱱᱮᱣᱛᱟ ᱠᱤᱫᱤᱧᱟᱢ, ᱟᱨ ᱤᱧ ᱡᱟᱦᱟᱸ ᱵᱟᱝ ᱥᱟᱹᱨᱤ ᱠᱟᱱ ᱛᱟᱢᱟ, ᱚᱱᱟᱧ ᱥᱟᱯᱳᱨᱴ ᱠᱮᱫ ᱛᱟᱢᱟ, ᱚᱱᱟ ᱮᱲᱮᱭᱟᱜ ᱦᱚᱸ ᱚᱱᱠᱟᱱ ᱥᱟᱹᱨᱤ ᱫᱷᱚᱨᱚᱢ ᱟᱛᱮᱫ ᱫᱚ ᱤᱧ ᱫᱚ ᱵᱟᱹᱱᱩᱜ ᱠᱟᱫᱤᱧᱟ᱾ ᱦᱳᱭ ᱛᱚ? ᱦᱮᱸ, ᱟᱨ ᱱᱤᱛᱚᱜ ᱫᱚ ᱵᱤᱱᱟᱹ ᱱᱮᱣᱛᱟ ᱛᱮᱢᱟ ᱪᱟᱞᱟᱣ ᱜᱮ ᱵᱟᱹᱧ ᱪᱟᱞᱟᱜᱼᱟ᱾ ᱠᱟᱨᱚᱱ ᱡᱚᱛᱚ ᱱᱮᱛᱟ ᱠᱚᱜᱮ ᱠᱚ ᱠᱷᱚᱨᱚᱪ ᱮᱢ ᱠᱟᱛᱮ ᱠᱚ ᱤᱫᱤ ᱟᱹᱜᱩᱭᱮᱫ ᱠᱚᱣᱟ, ᱟᱨ ᱤᱧ ᱫᱚ ᱱᱤᱡᱮᱨᱟᱜ ᱠᱷᱚᱨᱚᱪ ᱛᱤᱧ ᱪᱟᱞᱟᱜᱼᱟ ᱟᱨ ᱤᱧ ᱜᱮᱠᱚ ᱥᱟᱛᱟᱣᱤᱧᱟ᱾ ᱵᱩᱡᱽ ᱫᱟᱢ? ᱴᱷᱤᱠ᱾ ᱚᱱᱟ ᱫᱚ ᱟᱫᱚ ᱵᱟᱹᱧ ᱢᱟᱱᱟᱣ ᱵᱟᱛᱟᱣ ᱦᱟᱛᱟᱣ ᱫᱟᱲᱮᱭᱟᱜ ᱠᱟᱱᱟ, ᱵᱩᱡᱽ ᱫᱟᱢ? ᱟᱨ ᱡᱩᱫᱤ, ᱱᱤᱛᱚᱜ ᱛᱚ ᱤᱧᱟᱹᱜ ᱵᱚᱭᱚᱥ ᱢᱮᱱᱟᱜ ᱜᱮᱭᱟ, ᱡᱩᱫᱤ ᱥᱟᱹᱨᱤ ᱫᱷᱚᱨᱚᱢ ᱨᱮᱱᱟᱜ ᱤᱧ ᱩᱞᱠᱟᱹ ᱯᱟᱛ ᱠᱷᱟᱱ ᱤᱧ ᱫᱚ ᱠᱤᱱᱛᱩ ᱯᱷᱤᱞᱰᱟᱨ ᱠᱟᱹᱱᱟᱹᱧ᱾ ᱦᱮᱸ, ᱚᱠᱚᱭ ᱦᱚᱸ ᱵᱟᱢ ᱟᱴᱚᱠ ᱫᱟᱲᱮᱭᱟᱹᱧᱟ᱾ ᱠᱤᱱᱛᱩ ᱤᱧ ᱦᱚᱸ ᱞᱟᱡ ᱵᱟᱧᱪᱟᱣ ᱥᱟᱹᱨᱤ ᱫᱷᱚᱨᱚᱢ ᱢᱩᱱᱤᱥᱤᱧ ᱠᱟᱹᱢᱤ ᱠᱟᱱᱟ ᱪᱟᱹᱠᱨᱤ ᱧᱩᱛᱩᱢ ᱛᱮ᱾ ᱴᱷᱤᱠ᱾ ᱦᱮᱸ, ᱱᱚᱣᱟ ᱡᱚᱢ ᱞᱟᱹᱜᱤᱫ ᱛᱮ ᱟᱨ ᱥᱚᱢᱟᱡᱽ ᱟᱨ ᱡᱟᱹᱛᱤ ᱫᱷᱚᱨᱚᱢ ᱫᱚ ᱵᱟᱭ ᱮᱢᱚᱜ ᱠᱟᱱᱟ ᱥᱮ᱾ ᱵᱟᱝ, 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 ᱮᱠᱫᱚᱢ ᱵᱟᱝ᱾ ᱟᱨ ᱤᱧ ᱫᱚᱧ ᱮᱢᱟ ᱠᱚ ᱠᱟᱱᱟ, ᱠᱟᱹᱢᱤᱧ ᱮᱢᱟ ᱠᱚ ᱠᱟᱱᱟ᱾ ᱦᱮᱸ, ᱠᱟᱹᱢᱤ ᱮᱢᱟ ᱠᱟᱛᱮ ᱟᱢ ᱨᱳᱡᱽᱜᱟᱨ ᱢᱮ ᱟᱨ ᱚᱱᱟ ᱛᱟᱞᱟᱛᱮ ᱟᱢ ᱥᱚᱢᱟᱡᱽ ᱥᱮᱵᱟᱭ ᱢᱮ᱾ ᱚᱱᱛᱮ ᱫᱚ ᱥᱟᱦᱚᱥ ᱵᱟᱝ ᱚᱰᱚᱠ ᱠᱟᱱ ᱛᱟᱠᱚᱣᱟ ᱠᱚᱲᱟ ᱠᱚᱣᱟᱜ᱾ ᱵᱩᱡᱽ? ᱵᱟᱝ ᱢᱟᱥᱴᱟᱨ, ᱩᱱᱟᱹᱜ ᱥᱟᱦᱚᱥ, ᱥᱚᱢᱟᱡᱽ ᱨᱮᱭᱟᱜ ᱠᱟᱹᱢᱤ ᱫᱚ ᱩᱱᱟᱹᱜ ᱥᱟᱦᱚᱥ ᱫᱚ ᱵᱟᱝ ᱠᱟᱱᱟ᱾ ᱦᱮᱸ᱾ ᱦᱮᱸ᱾ ᱟᱫᱚ ᱪᱟᱸᱫᱟ ᱵᱷᱚᱨᱥᱟ ᱥᱟᱹᱨᱤ ᱫᱷᱚᱨᱚᱢ ᱫᱚ ᱜᱚᱢᱠᱮ ᱛᱤᱱᱟᱹᱜ ᱫᱤᱱᱮᱢ ᱪᱟᱞᱟᱣᱟ ᱞᱟᱹᱭ ᱢᱮᱥᱮ? ᱵᱟᱝ, ᱵᱟᱝ, ᱥᱚᱢᱵᱷᱚᱵ ᱵᱟᱝ ᱠᱟᱱᱟ᱾ ᱱᱚᱜᱼᱚᱭ ᱛᱚ ᱤᱧ ᱧᱮᱞᱮᱫ ᱠᱚᱣᱟᱹᱧ ᱥᱮ, ᱤᱧ ᱛᱩᱞᱩᱡ ᱱᱚᱜᱼᱚᱭ ᱤᱧᱟᱹᱜ ᱜᱮᱠᱚ ᱡᱚᱢᱟ ᱟᱨ ᱤᱧ ᱜᱮᱠᱚ ᱚᱱᱠᱟ ᱠᱚ ᱩᱴᱠᱟᱹᱣ ᱪᱚᱧᱪᱟᱣ ᱵᱟᱲᱟ᱾ ᱱᱤᱛᱚᱜ ᱫᱚ ᱤᱧ ᱦᱚᱸ ᱟᱹᱰᱤ ᱵᱟᱝ, ᱵᱟᱝ, ᱚᱱᱟ ᱱᱤᱭᱚᱢ, ᱚᱱᱟ ᱫᱚ ᱚᱱᱠᱟ ᱠᱟᱱ ᱜᱮᱭᱟ᱾ ᱚᱱᱟ ᱡᱟᱦᱟᱸᱭ ᱦᱚᱲ ᱡᱚᱢᱮᱢ ᱮᱢᱟᱭᱟ ᱥᱮ, ᱩᱱᱤ ᱦᱚᱲ ᱫᱚ ᱟᱢ ᱪᱮᱛᱟᱱ ᱨᱮᱜᱮ ᱢᱤᱫ ᱫᱤᱱ ᱤᱭᱟᱹᱭ ᱜᱮᱭᱟ, ᱵᱟᱹᱲᱤᱡ ᱜᱮᱭᱟ᱾ ᱦᱮᱸ, ᱦᱮᱸ, ᱦᱮᱸ᱾ ᱟᱫᱚ ᱛᱟᱦᱚᱞᱮ ᱠᱷᱟᱱ ᱫᱚ ᱟᱫᱚ ᱤᱧ ᱚᱱᱟᱜᱮ ᱟᱯᱥᱳᱥ ᱤᱧ ᱵᱩᱡᱟ᱾ ᱤᱧ ᱫᱚ, ᱱᱚᱜᱼᱚᱭ ᱧᱮᱞ ᱢᱮ, ᱟᱞᱮ ᱫᱤᱞᱞᱤ ᱞᱮ ᱪᱟᱞᱟᱣ ᱞᱮᱱᱟ, ᱢᱟᱛᱨᱚ ᱟᱞᱮ 96,000 ᱴᱟᱠᱟ ᱟᱞᱮ ᱵᱟᱨᱟᱢᱩᱞᱩᱠ ᱠᱷᱚᱱ ᱠᱚ ᱠᱟᱞᱮᱠᱥᱚᱱ ᱠᱚ ᱨᱟᱠᱟᱵ ᱞᱮᱫᱟ᱾ ᱟᱪᱪᱷᱟ᱾ ᱟᱞᱮ ᱯᱨᱟᱭ 3 ᱞᱟᱠᱷ 33 ᱞᱮᱠᱟ ᱠᱷᱚᱨᱪᱟ ᱛᱟᱞᱮ᱾ ᱵᱩᱡᱽ ᱫᱟᱢ? ᱟᱫᱚ ᱱᱚᱣᱟ ᱚᱱᱮ 6,000 ᱴᱟᱠᱟ ᱠᱟᱛᱮ ᱤᱧ ᱢᱮᱱ ᱠᱟᱫᱟ, ᱤᱧ ᱛᱚ ᱟᱞᱮ ᱛᱚ, ᱟᱞᱮ ᱠᱚᱢᱤᱴᱤ ᱢᱮᱱᱟᱜ ᱠᱚᱣᱟ, ᱤᱧ ᱱᱤᱛᱚᱜ ᱦᱚᱸ ᱤᱧ ᱢᱤᱫᱴᱮᱱ ᱦᱚᱸ ᱯᱚᱠᱮᱴ ᱨᱮ ᱤᱧ ᱴᱟᱠᱟ ᱵᱟᱹᱧ ᱦᱟᱛᱟᱣ ᱠᱟᱫᱟ᱾ ᱤᱧ ᱛᱟᱦᱞᱮ 96,000 ᱴᱟᱠᱟ ᱟᱞᱮ ᱵᱟᱨᱟᱢᱩᱞᱩᱠ ᱠᱚ ᱨᱟᱠᱟᱵ ᱠᱟᱱᱟ ᱟᱨ 4,000 ᱴᱟᱠᱟ ᱠᱟᱛᱮ 1 ᱞᱟᱠᱷ ᱴᱟᱠᱟ᱾ ᱴᱷᱤᱠ, ᱛᱟᱦᱞᱮ ᱴᱷᱤᱠ, ᱚᱱᱟ ᱟᱞᱮᱭᱟᱜ ᱚᱱᱟ ᱜᱟᱹᱰᱤ ᱵᱷᱟᱲᱟ ᱠᱚ ᱦᱟᱛᱟᱣ ᱠᱟᱫᱟ 1,80,000 ᱴᱟᱠᱟ᱾ ᱥᱮ ᱛᱚ ᱩᱱᱟᱹᱜ ᱡᱷᱟᱹᱞ ᱪᱟᱞᱟᱜ ᱢᱟᱱᱮ ᱦᱟᱛᱟᱣ ᱜᱮᱭᱟ ᱠᱚ᱾ ᱮᱨᱯᱚᱨ ᱚᱱᱟ ᱩᱱᱟᱹᱜ ᱦᱚᱲᱟᱜ ᱡᱚᱢ ᱧᱩ ᱦᱟᱹᱵᱤ ᱡᱟᱹᱵᱤ ᱚᱸᱰᱮ ᱢᱟᱱᱮ 3 ᱞᱟᱠᱷ 33 ᱞᱮᱠᱟ ᱮᱱᱦᱤᱞᱳᱜ ᱦᱤᱥᱟᱹᱵᱮ ᱮᱢ ᱠᱮᱜᱼᱟ, ᱟᱞᱮᱨᱮᱱ ᱥᱚᱵᱷᱟᱯᱚᱛᱤ᱾ ᱴᱷᱤᱠ᱾ ᱟᱫᱚ ᱤᱧ ᱫᱚ ᱡᱚᱛᱚ ᱩᱱᱤ ᱴᱷᱮᱱᱤᱧ ᱥᱟᱯᱷᱟ ᱠᱟᱫᱟ᱾ ᱚᱱᱟ ᱠᱚᱦᱚᱸ ᱠᱤᱪᱷᱩ ᱟᱵᱚᱨᱮᱱ ᱢᱟᱹᱡᱷᱤ ᱯᱟᱨᱜᱟᱱᱟ ᱠᱚᱠᱚ ᱟᱹᱛᱩ ᱠᱚᱨᱮ ᱫᱚ ᱴᱤᱠᱤᱨᱟᱢ ᱱᱤᱱᱟᱹᱜ ᱠᱟᱛᱮ ᱯᱩᱴᱩᱨ ᱠᱮᱫ ᱠᱚᱣᱟᱭ ᱭᱟ, ᱯᱩᱴᱩᱨ ᱥᱟᱹᱨᱤ ᱫᱷᱚᱨᱚᱢ᱾ ᱦᱮᱸ, ᱟᱫᱚ ᱤᱧ ᱫᱚ ᱯᱩᱴᱩᱨ ᱥᱟᱹᱨᱤ ᱫᱷᱚᱨᱚᱢ, ᱚᱱᱟ ᱠᱚᱫᱚ ᱵᱟᱝ ᱠᱟᱱᱟ ᱢᱟᱥᱴᱟᱨ, ᱚᱱᱟ ᱯᱩᱴᱩᱨ ᱥᱟᱹᱨᱤ ᱫᱷᱚᱨᱚᱢ, ᱚᱱᱟ ᱠᱚᱫᱚ ᱩᱱᱠᱩ ᱢᱮᱱ ᱦᱚᱪᱚ ᱟᱠᱚ ᱢᱮ, ᱟᱢᱮᱢ ᱠᱟᱹᱢᱤᱭᱮᱫ ᱛᱟᱵᱚᱱᱟ, ᱱᱚᱣᱟ ᱚᱠᱚᱭ ᱦᱚᱸ ᱵᱟᱠᱚ ᱠᱟᱹᱢᱤ ᱫᱟᱲᱮᱭᱟᱜᱼᱟ᱾ ᱱᱚᱝᱠᱟ ᱤᱧ ᱞᱟᱹᱭᱮᱫ ᱠᱚᱣᱟᱧ, ᱢᱟᱨᱟᱝ ᱢᱟᱨᱟᱝ ᱚᱯᱷᱤᱥᱟᱨ ᱠᱚᱧ ᱧᱮᱞᱮᱫ ᱠᱚᱣᱟ, ᱪᱮᱫ ᱦᱚᱸ 1 ᱴᱟᱠᱟ ᱵᱟᱠᱚ ᱮᱢ ᱞᱟᱹᱜᱤᱫᱚᱜᱼᱟ᱾ ᱟᱫᱚ ᱱᱚᱣᱟ ᱠᱚᱨᱮ ᱚᱱᱮ ᱛᱚ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱵᱟᱨ ᱫᱷᱟᱣ ᱵᱟᱨ ᱫᱷᱟᱣ ᱛᱮ ᱡᱮ ᱠᱚ ᱠᱷᱚᱨᱪᱟ ᱠᱤᱫᱤᱧᱟ ᱥᱮ, ᱢᱟᱛᱨᱚ ᱢᱤᱫ ᱦᱚᱲ ᱴᱷᱮᱱᱤᱧ ᱦᱟᱞᱟᱛ ᱞᱮᱫᱟ 50,000 ᱴᱟᱠᱟ, ᱟᱨ ᱤᱧ ᱨᱮᱱ ᱵᱷᱟᱭᱯᱳᱭ ᱜᱚᱲᱚᱭ ᱮᱢᱟᱫᱤᱧ ᱛᱟᱦᱮᱱᱟ, ᱚᱱᱟ ᱫᱚ ᱨᱩᱣᱟᱹᱲ᱾ ᱦᱮᱸ, ᱡᱮ 50,000 ᱴᱟᱠᱟ ᱜᱚᱲᱚ, ᱩᱱᱤ ᱫᱚ ᱮᱢᱱᱤ ᱜᱚᱲᱚ ᱫᱚ ᱵᱟᱝ, ᱩᱱᱤ ᱫᱚ ᱵᱮᱵᱽᱥᱟ ᱫᱚᱢᱮ, ᱢᱟᱱᱮ 3000 ᱯᱮᱥᱮᱱᱴ ᱤᱧ ᱧᱮᱞ ᱞᱮᱫ ᱠᱚᱣᱟ, 100 ᱴᱟᱠᱟ ᱠᱟᱛᱮ ᱜᱚᱲᱚ ᱠᱚ ᱮᱢᱟᱫᱤᱧ ᱛᱟᱦᱮᱱᱟ, ᱤᱧ ᱦᱚᱸ ᱨᱟᱱᱤᱧ ᱮᱢ ᱠᱟᱜ ᱠᱚᱣᱟ ᱥᱚᱸᱜᱮ ᱥᱚᱸᱜᱮ᱾ ᱴᱷᱤᱠ, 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 ᱴᱷᱤᱠ᱾ ᱛᱟᱦᱞᱮ ᱚᱱᱟ 3 ᱞᱟᱠᱷ ᱴᱟᱠᱟᱧ ᱨᱟᱠᱟᱵ ᱞᱮᱫᱟ ᱚᱸᱰᱮ᱾ ᱟᱨ 11,000 ᱴᱟᱠᱟ ᱞᱮ ᱨᱟᱠᱟᱵ ᱞᱮᱫᱟ, ᱚᱱᱟ ᱢᱟ ᱟᱞᱮᱨᱮᱱ ᱠᱳଷᱟᱫᱷᱚᱠᱠᱷᱚ ᱟᱨ ᱥᱚᱵᱷᱟᱯᱚᱛᱤ ᱢᱟ ᱢᱩᱪᱟᱹᱫ ᱦᱟᱹᱨᱤᱡ ᱵᱟᱹᱠᱤᱱ ᱦᱤᱥᱟᱹᱵ ᱱᱤᱠᱟᱹᱥ ᱦᱚᱴᱚ ᱠᱟᱫᱟ, ᱫᱟᱹᱲ ᱠᱮᱫᱟ ᱠᱤᱱ᱾ ᱦᱮᱸ, ᱟᱨ ᱚᱱᱟ ᱠᱚ ᱟᱞᱟᱫᱟ ᱵᱟᱲᱟ ᱠᱮᱫᱟ᱾ ᱢᱟ ᱚᱱᱟ, ᱛᱚᱵᱮ ᱤᱧᱟᱹᱜ ᱞᱟᱦᱟ ᱨᱮᱛᱚ ᱟᱨ ᱤᱧ, ᱢᱟᱱᱮ, ᱛᱮᱦᱮᱧ ᱡᱩᱫᱤ ᱵᱤᱥᱥᱚ ᱨᱮᱠᱚ ᱩᱨᱩᱢ ᱯᱮᱭᱟ, ᱴᱤᱠᱟᱹᱨᱟᱢ ᱫᱩᱨᱩᱢ ᱛᱮᱠᱚ ᱩᱨᱩᱢ ᱯᱮᱭᱟ, ᱛᱟᱨ ᱟᱜᱮ ᱛᱚ ᱵᱟᱝ ᱥᱮ? ᱵᱟᱝ, ᱵᱟᱝ, ᱵᱟᱝ᱾ ᱛᱮᱦᱮᱧ ᱡᱩᱫᱤ ᱚᱱᱟ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱡᱩᱫᱤᱢ ᱧᱮᱞᱟ, ᱵᱤᱥᱥᱚ ᱨᱮ ᱤᱛᱤᱦᱟᱥ ᱫᱚ ᱱᱤᱛ ᱦᱚᱸ ᱥᱟᱹᱨᱤ ᱫᱷᱚᱨᱚᱢ ᱯᱷᱟᱭᱴᱟᱨ ᱜᱨᱩᱯ ᱱᱟᱱᱟ, ᱟᱞᱮ ᱡᱟᱦᱟᱸᱭ ᱠᱚ ᱤᱧ ᱥᱟᱶ ᱛᱮᱠᱚ ᱟᱹᱪᱩᱨ ᱠᱟᱱᱟ, ᱤᱧ ᱵᱟᱝ ᱠᱚ ᱵᱟᱛᱟᱣ ᱫᱟᱲᱮᱧᱟ, ᱠᱤᱱᱛᱩ ᱯᱷᱳᱴᱳ ᱠᱚᱫᱚ ᱟᱹᱪᱩᱨᱚᱜ ᱠᱟᱱ ᱛᱟᱠᱚᱣᱟ ᱨᱚᱲ ᱠᱚ᱾ ᱵᱟᱝ, ᱵᱟᱝ, ᱩᱱᱠᱩ ᱢᱮᱱ ᱫᱟᱲᱮᱭᱟᱜᱼᱟ ᱠᱚ, ᱟᱢᱟᱜ ᱡᱟᱦᱟᱸ ᱤᱭᱟᱹ ᱠᱟᱫᱟᱢ, ᱟᱢ ᱡᱟᱦᱟᱸᱢ ᱠᱟᱹᱢᱤ ᱠᱟᱫᱟ, ᱱᱚᱣᱟ ᱫᱚ ᱢᱟᱥᱴᱟᱨ ᱵᱟᱝ ᱢᱩᱪᱷᱟᱹᱜᱼᱟ, ᱞᱟᱹᱭ ᱞᱮᱠᱷᱟᱱ ᱛᱚ ᱵᱟᱝ ᱢᱚᱱᱮᱜᱼᱟ᱾ ᱫᱤᱥᱚᱢ ᱦᱚᱲ ᱠᱚ ᱵᱤᱪᱟᱹᱨ ᱮᱫᱟ, ᱧᱮᱞ ᱮᱫᱟ ᱠᱚ ᱫᱤᱥᱚᱢ ᱦᱚᱲ᱾ ᱦᱮᱸ, ᱱᱚᱣᱟ ᱨᱮ ᱟᱢᱮᱢ ᱨᱚᱲ ᱮᱫᱟ, ᱱᱚᱣᱟᱢ ᱠᱟᱹᱢᱤᱭᱮᱫᱟ, ᱱᱚᱣᱟ ᱫᱚ ᱪᱟᱹᱴᱤ ᱠᱷᱟᱹᱱᱤ ᱠᱟᱛᱷᱟ ᱫᱚ ᱵᱟᱝ ᱠᱟᱱᱟ᱾ ᱟᱫᱚ ᱚᱱᱟᱛᱤᱧ ᱢᱮᱱᱟ, ᱤᱧ ᱴᱷᱮᱱ ᱡᱮ, ᱤᱧ ᱡᱮ ᱞᱟᱭᱤᱯᱷ ᱴᱟᱭᱤᱢ ᱥᱟᱹᱨᱤ ᱫᱷᱚᱨᱚᱢᱤᱧ ᱨᱤᱪᱟᱨᱡᱽ ᱠᱟᱜ ᱯᱮ, ᱤᱧ ᱦᱤᱨᱠᱷᱟᱹᱧ ᱠᱟᱱᱟ ᱯᱮ, ᱚᱱᱟ ᱥᱟᱹᱨᱤ ᱫᱷᱚᱨᱚᱢ ᱠᱟᱱᱟ ᱢᱤᱫᱴᱟᱝ᱾ ᱤᱧ ᱯᱮ ᱯᱨᱚᱛᱤᱵᱟᱫᱤᱧ ᱠᱟᱱᱟ ᱥᱟᱹᱨᱤ ᱫᱷᱚᱨᱚᱢ ᱨᱮᱱ ᱥᱟᱱᱛᱟᱲ ᱠᱚ, ᱚᱱᱟ ᱢᱤᱫᱴᱮᱱ ᱤᱧᱟᱹᱜ ᱜᱚᱲᱚ ᱠᱟᱱᱟ᱾ ᱢᱟᱱᱮ ᱤᱧ ᱡᱟᱦᱟᱸ ᱛᱤᱱᱟᱹᱜ ᱯᱮ ᱵᱤᱨᱳᱫᱷᱤ ᱛᱤᱧᱟ, ᱤᱧ ᱩᱱᱟᱹᱜ ᱠᱤᱱᱛᱩᱧ ᱥᱚᱠᱛᱚ ᱟᱠᱟᱱᱟ᱾ ᱴᱷᱤᱠ, ᱴᱷᱤᱠ, ᱴᱷᱤᱠ᱾ ᱱᱤᱛᱚᱜ ᱢᱟ ᱟᱨᱚᱧ ᱥᱚᱠᱛᱚ ᱟᱠᱟᱱᱟ᱾ ᱱᱤᱛᱚᱜ ᱫᱚ ᱟᱫᱚ ᱠᱚᱢ ᱥᱚᱢ ᱛᱮᱫᱚ ᱵᱟᱯᱮ, ᱡᱮᱢᱚᱱ ᱤᱧ ᱨᱮᱱ, ᱤᱧᱟᱹᱜ ᱡᱟᱱᱟᱢ ᱟᱹᱛᱩ ᱨᱮᱱ ᱥᱟᱱᱛᱟᱲ, ᱱᱤᱛᱚᱜ ᱡᱩᱫᱤ ᱤᱧ ᱞᱟᱹᱜᱤᱫ ᱛᱮ 100 ᱠᱩᱭᱤᱱᱴᱟᱞ ᱜᱚᱛᱚᱢ ᱠᱚ ᱨᱟᱯᱟᱜᱟ ᱥᱮ, ᱵᱟᱠᱚ ᱧᱟᱢᱤᱧᱟ᱾ ᱴᱷᱤᱠ᱾ ᱠᱟᱨᱚᱱ ᱵᱟᱹᱧ ᱪᱟᱞᱟᱜ ᱠᱟᱱᱟ, ᱵᱩᱡᱽ ᱫᱟᱢ? ᱠᱟᱨᱚᱱ ᱤᱧ ᱚᱸᱰᱮ ᱡᱚᱠᱷᱚᱱᱤᱧ ᱛᱟᱦᱮᱱᱟ, ᱩᱱᱨᱮ ᱵᱟᱢ ᱩᱨᱩᱢ ᱠᱟᱫᱤᱧᱟ, ᱱᱤᱛᱚᱜ ᱫᱚ ᱟᱫᱚ ᱪᱮᱫ ᱟᱫᱚᱧ ᱪᱟᱞᱟᱜᱼᱟ? ᱴᱷᱤᱠ᱾ ᱵᱩᱡᱽ ᱫᱟᱢ? ᱟᱪᱪᱷᱟ ᱢᱟᱥᱴᱟᱨ, ᱢᱤᱫᱴᱤᱡ ᱡᱤᱱᱤᱥ ᱤᱧ ᱠᱩᱞᱤ ᱢᱮᱭᱟ, ᱵᱟᱥ ᱥᱴᱮᱱᱰ ᱠᱷᱚᱱ ᱫᱚ ᱛᱤᱱᱟᱹᱜ ᱡᱷᱟᱹᱞ ᱨᱮ ᱢᱮᱱᱟᱜ ᱢᱮᱭᱟ ᱚᱱᱟ ᱟᱢᱟᱜ ᱟᱹᱛᱩ? ᱵᱟᱥ ᱥᱴᱮᱱᱰ ᱠᱷᱚᱡ ᱫᱚ 3 ᱠᱤᱞᱳᱢᱤᱴᱟᱨ ᱟᱨ ᱪᱚᱠ ᱵᱟᱡᱟᱨ ᱠᱷᱚᱡ ᱫᱚ 2 ᱠᱤᱞᱳᱢᱤᱴᱟᱨ᱾ ᱫᱚᱠᱠᱷᱤᱱ ᱥᱮᱫ, ᱫᱚᱠᱠᱷᱤᱱ ᱥᱮᱫ ᱠᱩᱪᱤᱭᱟᱹ ᱨᱳᱰ, ᱫᱚᱠᱠᱷᱤᱱ ᱥᱮᱫ ᱠᱩᱪᱤᱭᱟᱹ ᱨᱳᱰ᱾ ᱠᱩᱪᱤᱭᱟᱹ ᱨᱳᱰ ᱵᱟᱝ? ᱦᱮᱸ, ᱦᱮᱸ᱾ ᱛᱚ ᱚᱸᱰᱮ ᱠᱷᱚᱱᱟᱜ 2 ᱠᱤᱞᱳᱢᱤᱴᱟᱨ ᱵᱟᱝ? ᱦᱮᱸ, ᱦᱮᱸ, ᱦᱮᱸ᱾ ᱟᱫᱚ ᱛᱟᱦᱚᱞᱮ ᱱᱤᱛᱚᱜ ᱫᱚ ᱢᱟᱱᱮ ᱟᱹᱰᱤ ᱠᱚᱲᱟ ᱠᱩᱲᱤ ᱥᱤᱥᱴᱮᱢ ᱛᱮ ᱱᱚᱣᱟ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ ᱫᱚ ᱤᱧ ᱫᱚ ᱱᱚᱣᱟ ᱠᱚᱵᱤᱨᱟᱡᱽ ᱦᱚᱸ ᱟᱨ ᱢᱟᱱᱮ ᱱᱚᱣᱟ ᱥᱟᱹᱨᱤ ᱫᱷᱚᱨᱚᱢ ᱦᱚᱸ ᱢᱤᱫ ᱫᱟᱜ ᱥᱟᱠᱟᱢ ᱛᱮ ᱵᱟᱨᱭᱟᱧ ᱠᱟᱹᱢᱤ ᱫᱟᱲᱮᱭᱟᱜ ᱞᱮᱠᱟᱛᱮ ᱱᱚᱣᱟᱧ ᱧᱩᱛᱩᱢ ᱟᱫᱟ 2000᱾ ᱵᱟᱝ, ᱵᱟᱝ, ᱴᱷᱤᱠ ᱠᱟᱫᱟᱢ᱾ ᱟᱫᱚ ᱛᱟᱦᱚᱞᱮ ᱠᱷᱟᱱ ᱫᱚ ᱪᱟᱞᱮ ᱱᱚᱰᱮ ᱛᱟᱦᱚᱞᱮ ᱡᱮᱢᱚᱱ ᱢᱚᱱᱮ ᱠᱟᱜ ᱢᱮ ᱡᱟᱦᱟᱸᱭ ᱡᱩᱫᱤ ᱵᱟᱨ ᱵᱟᱨᱤᱧ ᱪᱟᱸᱫᱟ ᱢᱮᱭᱟ, ᱟᱢ ᱜᱮ ᱢᱟᱢ ᱯᱟᱹᱪᱚᱜᱼᱟ᱾ ᱤᱧ ᱥᱮ ᱥᱟᱢᱟᱱᱱᱚ ᱤᱧᱟᱹᱜ ᱱᱚᱣᱟ ᱵᱟᱱᱫᱷᱟᱱ ᱮᱞᱟᱠᱟ ᱨᱮᱱ ᱪᱟᱹᱠᱨᱤ ᱡᱤᱵᱤ ᱦᱚᱲ ᱱᱮᱣᱛᱟ ᱵᱟᱲᱟ ᱠᱮᱫ ᱠᱚᱣᱟᱹᱧ, ᱤᱧᱟᱹᱜ ᱠᱷᱚᱨᱪᱟ, ᱤᱧᱟᱹᱜ ᱜᱮ ᱡᱚᱛᱚ ᱠᱤᱪᱷᱩ, ᱟᱨ 200-500 ᱴᱟᱠᱟ ᱠᱟᱛᱮᱧ ᱪᱟᱸᱫᱟᱧ ᱜᱮᱫ ᱵᱟᱲᱟ ᱦᱚᱴᱚ ᱠᱟᱜ ᱠᱚ ᱛᱟᱦᱮᱱᱟ, ᱵᱟᱵᱟ, ᱚᱱᱟ ᱵᱮᱛᱚᱱ ᱛᱩᱞᱟᱹᱣ ᱨᱮ ᱦᱟᱱᱟ ᱫᱩᱨᱜᱟᱹ ᱯᱩᱡᱟᱹ ᱠᱚᱨᱮ ᱫᱚ ᱵᱚᱨᱚᱝ ᱠᱚ ᱤᱫᱤ ᱦᱚᱴᱚ ᱠᱚᱣᱟ, ᱟᱢᱟᱜ ᱫᱚ ᱫᱩᱨᱜᱟᱹ ᱯᱩᱡᱟᱹ ᱪᱟᱸᱫᱟ ᱴᱟ, ᱦᱮᱸ᱾ ᱟᱪᱪᱷᱟ, ᱩᱱᱠᱩ ᱢᱟᱥᱴᱟᱨ ᱜᱮ, ᱠᱤᱱᱛᱩ ᱤᱧ ᱵᱮᱞᱟ ᱨᱮᱫᱚ ᱡᱚᱛᱚ ᱠᱚ ᱢᱤᱫᱴᱮᱱ ᱦᱚᱸ ᱱᱚᱣᱟ ᱵᱟᱱᱫᱷᱟᱱ ᱛᱷᱟᱱᱟ ᱨᱮᱱ ᱪᱟᱹᱠᱨᱤ ᱡᱤᱵᱤ, ᱢᱟᱱᱮ ᱥᱟᱱᱛᱟᱲ ᱜᱚᱨᱚᱵ ᱠᱟᱛᱮ ᱠᱚᱲᱟᱢ ᱨᱮ ᱡᱚᱴᱮᱫ ᱠᱟᱛᱮ ᱵᱟᱠᱚ ᱞᱟᱹᱭ ᱫᱟᱲᱮᱭᱟᱜᱼᱟ ᱡᱮ ᱴᱤᱠᱟᱹᱨᱟᱢ ᱟᱞᱮ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱞᱮ ᱜᱚᱲᱚ ᱟᱠᱟᱫᱮᱭᱟ᱾ ᱴᱷᱤᱠ, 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 ᱴᱷᱤᱠ᱾ ᱵᱚᱨᱚᱝ ᱚᱱᱟ ᱡᱟᱦᱟᱸ ᱨᱚᱥᱤᱫ ᱠᱚᱧ ᱜᱮᱫ ᱮᱫ ᱠᱚ ᱛᱟᱦᱮᱱᱟ, ᱤᱧ ᱧᱮᱞ ᱛᱮ ᱵᱚᱨᱚᱝ ᱠᱚ ᱩᱠᱩ ᱟᱠᱟᱱᱟ ᱠᱚ, ᱵᱩᱡᱽ ᱫᱟᱢ? ᱴᱷᱤᱠ, ᱦᱮᱸ, ᱦᱮᱸ᱾ ᱦᱮᱸ, ᱟᱫᱚ ᱛᱟᱦᱚᱞᱮ ᱚᱱᱮ ᱚᱱᱠᱟ, ᱟᱫᱚ ᱤᱧ ᱫᱚ ᱥᱟᱹᱨᱤ ᱤᱧ ᱨᱚᱲ ᱞᱮᱠᱷᱟᱱ ᱟᱫᱚ ᱥᱟᱹᱨᱤ ᱠᱟᱛᱷᱟ ᱫᱚ ᱦᱟᱥᱚ ᱜᱮᱭᱟ᱾ ᱦᱳᱭ ᱛᱚ᱾ ᱦᱮᱸ, ᱟᱫᱚ ᱤᱧ ᱫᱚ ᱦᱟᱥᱚ ᱢᱮᱛᱟ ᱨᱮᱦᱚᱸ ᱵᱮᱛᱟ ᱢᱮ ᱨᱮᱦᱚᱸ, ᱠᱟᱨᱚᱱ ᱟᱢ ᱫᱚ ᱟᱢ ᱴᱷᱮᱱ ᱫᱮᱱᱟ ᱯᱟᱱᱟ ᱠᱟᱛᱮ ᱫᱚ ᱤᱧ ᱫᱚ ᱵᱟᱹᱧ ᱥᱟᱹᱨᱤ ᱫᱷᱚᱨᱚᱢᱚᱜ ᱠᱟᱱᱟ᱾ ᱴᱷᱤᱠ, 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 ᱴᱷᱤᱠ᱾ ᱟᱫᱚ ᱱᱮᱛᱟᱨ ᱫᱚᱠᱚ ᱢᱮᱱᱟ ᱢᱟᱹᱡᱷᱤ ᱵᱟᱵᱟ ᱴᱷᱮᱡ ᱜᱮ ᱥᱟᱹᱨᱤ ᱫᱷᱚᱨᱚᱢ ᱫᱚ ᱢᱮᱱᱟᱜᱼᱟ᱾ ᱦᱮᱸ, ᱤᱧ ᱢᱮᱱᱟᱹᱧ ᱯᱩᱨᱟᱹ ᱢᱮᱱᱟᱜᱼᱟ ᱢᱟᱹᱡᱷᱤ ᱵᱟᱵᱟ ᱴᱷᱮᱡ ᱜᱮ, ᱠᱟᱨᱚᱱ 2011 ᱥᱟᱞ ᱨᱮ ᱤᱧ ᱢᱤᱫᱴᱤᱡ ᱠᱩᱲᱤ ᱟᱹᱛᱩ ᱨᱮᱱ ᱢᱟᱹᱡᱷᱤ ᱵᱟᱵᱟ ᱟᱨ ᱠᱚᱲᱟ ᱟᱹᱛᱩ ᱨᱮᱱ ᱢᱟᱹᱡᱷᱤ ᱵᱟᱵᱟ ᱛᱮ, ᱵᱟᱨᱭᱟ ᱟᱹᱛᱩ ᱨᱮᱱ ᱢᱟᱹᱡᱷᱤ ᱵᱟᱵᱟ ᱛᱮ ᱠᱚᱲᱟ ᱠᱩᱲᱤ ᱠᱚ ᱵᱟᱯᱞᱟ ᱞᱮᱠᱤᱱ ᱠᱷᱟᱱ ᱚᱱᱟ ᱫᱚ ᱵᱟᱯᱞᱟ ᱠᱚ ᱢᱮᱛᱟᱜᱼᱟ᱾ ᱴᱷᱤᱠ᱾ ᱠᱤᱱᱛᱩ ᱤᱧ ᱫᱚ ᱢᱟᱹᱡᱷᱤ ᱴᱷᱮᱱ ᱜᱮ ᱡᱮᱦᱮᱛᱩ ᱥᱟᱹᱨᱤ ᱫᱷᱚᱨᱚᱢ ᱢᱮᱱᱟᱜᱼᱟ, ᱛᱟᱦᱚᱞᱮ ᱢᱟᱹᱡᱷᱤ ᱴᱷᱮᱱ ᱢᱮᱱᱟᱜ ᱠᱤᱱ ᱦᱚᱛᱮᱡ ᱛᱮ ᱵᱟᱨᱭᱟ, ᱢᱤᱫᱴᱤᱡ ᱠᱚᱲᱟ ᱢᱤᱫᱴᱤᱡ ᱠᱩᱲᱤ ᱫᱚ ᱢᱟᱹᱡᱷᱤ ᱟᱹᱨᱤ ᱛᱮᱜᱮ ᱵᱚᱱ ᱵᱟᱯᱞᱟ ᱠᱚᱣᱟ ᱥᱮ᱾ ᱴᱷᱤᱠ᱾ ᱟᱹᱞᱤᱧ ᱠᱚ ᱵᱟᱯᱞᱟᱭᱮᱫ ᱞᱤᱧᱟ 2011 ᱥᱟᱞ ᱨᱮ 83 ᱢᱩᱡᱟᱹ ᱨᱮᱱ ᱢᱟᱹᱡᱷᱤ ᱵᱟᱵᱟ ᱟᱛᱮᱫ᱾ ᱠᱚᱢ ᱢᱟᱹᱡᱷᱤ ᱴᱷᱮᱱ ᱥᱟᱹᱨᱤ ᱫᱷᱚᱨᱚᱢ ᱢᱮᱱᱟᱜᱼᱟ? ᱦᱮᱸ? ᱟᱸᱡᱚᱢ ᱢᱮ, ᱤᱧᱟᱹᱜ ᱡᱚᱠᱷᱚᱱ ᱚᱱᱟ, ᱱᱚᱣᱟ ᱠᱟᱛᱷᱟ ᱨᱮ ᱚᱠᱚᱭ ᱫᱚ ᱦᱟᱥᱚᱭᱮᱭᱟ, ᱚᱠᱚᱭ ᱫᱚᱭ ᱨᱟᱹᱜᱤᱜᱼᱟ, ᱚᱠᱚᱭ ᱫᱚᱭ ᱤᱨᱥᱟᱹᱭᱟ, ᱚᱠᱚᱭ ᱫᱚᱭ ᱦᱤᱝᱥᱟᱹᱭᱟ᱾ ᱠᱟᱨᱚᱱ 83 ᱢᱩᱡᱟᱹ ᱨᱮᱱ ᱢᱟᱹᱡᱷᱤ ᱵᱟᱵᱟ ᱛᱮᱠᱚ ᱵᱟᱯᱞᱟᱭᱮᱫ ᱞᱤᱧᱟ, ᱢᱤᱫ ᱠᱚᱲᱟ ᱟᱨ ᱢᱤᱫ ᱠᱩᱲᱤ᱾ ᱛᱟᱦᱚᱞᱮ ᱠᱚᱢ ᱢᱟᱹᱡᱷᱤ ᱵᱟᱵᱟ ᱴᱷᱮᱱ ᱥᱟᱹᱨᱤ ᱫᱷᱚᱨᱚᱢ ᱢᱮᱱᱟᱜᱼᱟ? ᱚᱱᱟ ᱰᱮᱞᱤᱵᱷᱟᱨᱤ ᱛᱟᱦᱮᱱ ᱛᱮᱠᱚ ᱵᱟᱯᱞᱟᱭᱮᱫ ᱞᱤᱧᱟ ᱵᱷᱟᱸᱰᱟᱱ ᱛᱟᱦᱮᱱ ᱛᱮ᱾ ᱛᱟᱦᱚᱞᱮ ᱢᱟᱹᱡᱷᱤ ᱵᱟᱵᱟ ᱴᱷᱮᱱ ᱫᱚ ᱥᱟᱹᱨᱤ ᱫᱷᱚᱨᱚᱢ ᱢᱮᱱᱟᱜ ᱛᱮᱜᱮ ᱛᱚ ᱥᱮ ᱤᱧ ᱦᱚᱧ ᱵᱟᱛᱟᱣ ᱟᱠᱟᱫᱟ, ᱦᱮᱸ? ᱱᱚᱣᱟ ᱫᱚ ᱡᱩᱠᱛᱤ ᱠᱷᱚᱱᱟᱜ ᱮᱠᱫᱚᱢ ᱵᱤᱦᱤᱱ ᱜᱮᱠᱚ ᱠᱟᱹᱢᱤ ᱠᱟᱫᱟ ᱱᱚᱣᱟ᱾ ᱟᱫᱚ ᱚᱱᱟᱛᱮ ᱵᱟᱠᱚ ᱥᱩᱨᱩᱜᱼᱟ, ᱞᱟᱡᱟᱣ ᱛᱮ᱾ ᱟᱨ ᱢᱮᱱᱟ ᱠᱚ, ᱴᱤᱠᱟᱹᱨᱟᱢ ᱦᱮᱢᱵᱨᱚᱢ ᱵᱟᱭ ᱢᱮᱥᱟᱜᱼᱟ᱾ ᱵᱷᱩᱞ ᱠᱟᱜ ᱞᱮᱠᱷᱟᱱ ᱫᱚ ᱚᱸᱰᱮ ᱫᱚ ᱪᱮᱫ ᱮᱢ ᱥᱩᱨ ᱫᱟᱲᱮᱭᱟᱜᱼᱟ? ᱦᱮᱸ᱾ ᱟᱨ ᱟᱵᱚᱨᱮᱱ ᱡᱮᱞᱟ ᱯᱟᱨᱜᱟᱱᱟ, ᱟᱡ ᱫᱚ ᱡᱟᱦᱟᱸ ᱞᱮᱠᱟ ᱜᱮ ᱢᱚᱱᱮ, ᱟᱡ ᱦᱚᱭᱛᱳ ᱯᱚᱫᱽ ᱨᱮ ᱛᱟᱦᱮᱸ ᱫᱟᱲᱮᱭᱟᱜᱼᱟᱭ, ᱢᱮᱱᱠᱷᱟᱱ ᱩᱱᱤᱭᱟᱜ ᱥᱟᱢᱟᱡᱤᱠ ᱫᱚᱠᱷᱚᱛᱟ ᱞᱮᱠᱟ ᱛᱮᱫᱚ ᱠᱟᱹᱢᱤ ᱨᱮᱱᱟᱜ ᱥᱤᱥᱴᱮᱢ ᱫᱚ ᱵᱟᱭ ᱵᱟᱲᱟᱭᱟ᱾ ᱱᱚᱣᱟ ᱫᱚ ᱤᱧ ᱪᱮᱞᱮᱧᱡᱽ ᱠᱟᱛᱮ ᱤᱧ ᱞᱟᱹᱭᱫᱟ, ᱪᱮᱫᱟᱜ ᱵᱟᱭ ᱵᱟᱲᱟᱭᱟ? ᱥᱚᱢᱟᱡᱽ ᱨᱮᱱ ᱦᱚᱲ ᱡᱩᱫᱤ ᱠᱚ ᱫᱳᱥ ᱞᱮᱠᱷᱟᱱ ᱥᱚᱢᱟᱡᱽ ᱨᱮᱱ ᱠᱚᱜᱮ ᱢᱟᱹᱡᱷᱤ ᱯᱟᱨᱜᱟᱱᱟ ᱛᱮᱜᱮ ᱟᱜᱮᱢ ᱵᱤᱪᱟᱹᱨᱟ ᱥᱮ᱾ ᱮᱠᱫᱚᱢ, ᱮᱠᱫᱚᱢ, ᱮᱠᱫᱚᱢ᱾ ᱠᱤᱱᱛᱩ ᱱᱩᱭ ᱫᱚ ᱰᱟᱭᱨᱮᱠᱴ ᱛᱷᱟᱱᱟ ᱯᱩᱞᱤᱥᱮᱫ ᱠᱚᱣᱟᱭ, ᱵᱩᱡᱽ ᱫᱟᱢ? ᱦᱮᱸ, ᱟᱫᱚ ᱛᱷᱟᱱᱟ ᱯᱩᱞᱤᱥ ᱨᱮᱫᱚ ᱟᱢ ᱫᱚ ᱡᱮᱞᱟ ᱨᱮᱱᱟᱜ ᱮᱢ ᱧᱮᱞᱟ᱾ ᱢᱤᱫᱴᱮᱱ ᱢᱩᱞᱩᱠ, ᱡᱮᱢᱚᱱ ᱢᱚᱱᱮ ᱠᱟᱜ ᱢᱮ ᱢᱟᱱ ᱢᱩᱞᱩᱠ ᱨᱮᱱᱟᱜ ᱠᱳᱱᱳ ᱦᱮᱡ ᱞᱮᱱᱠᱷᱟᱱ ᱫᱚ ᱟᱡ ᱫᱚ ᱢᱟᱱ ᱢᱩᱞᱩᱠ ᱨᱮᱱ ᱯᱟᱨᱜᱟᱱᱟ ᱴᱷᱮᱱ ᱟᱜᱮ ᱵᱟᱲᱟᱭ ᱞᱟᱜᱟᱣ ᱮᱭᱟ᱾ ᱴᱷᱤᱠ᱾ ᱠᱤᱱᱛᱩ ᱢᱟᱱ ᱢᱩᱞᱩᱠ ᱨᱮᱱ ᱯᱟᱨᱜᱟᱱᱟ ᱵᱟᱝ ᱵᱟᱲᱟᱭ ᱦᱚᱪᱚ ᱠᱟᱛᱮ ᱚᱸᱰᱮᱱᱟᱜ ᱟᱡ ᱪᱤᱠᱟᱹᱛᱮ ᱦᱚᱥᱛᱚᱠᱷᱮᱯ ᱫᱟᱲᱮᱭᱟᱜᱼᱟᱭ? ᱮᱠᱫᱚᱢ, ᱚᱱᱟ ᱞᱟᱹᱜᱤᱫ ᱜᱮᱛᱚ ᱥᱤᱥᱴᱮᱢ, ᱚᱱᱟ ᱥᱤᱥᱴᱮᱢ ᱣᱟᱭᱤᱡ ᱟᱫᱚ ᱚᱱᱟ ᱫᱚ ᱚᱱᱟᱛᱮ ᱤᱧ ᱡᱟᱦᱟᱸᱧ ᱨᱚᱲ ᱫᱚᱦᱚ ᱠᱟᱜ ᱠᱟᱱᱟ, ᱤᱧ ᱱᱤᱛ ᱦᱚᱧ ᱞᱟᱹᱞᱟᱹᱭ ᱠᱟᱱᱟ, ᱟᱜᱟᱢᱤ ᱫᱤᱱ ᱦᱚᱧ ᱞᱟᱹᱞᱟᱹᱭᱟ, ᱡᱮ ᱡᱮᱞᱟ ᱯᱟᱨᱜᱟᱱᱟ ᱠᱳᱱᱳ ᱠᱟᱨᱚᱱ ᱛᱮᱠᱚ ᱫᱚᱦᱚ ᱠᱟᱫᱮᱭᱟ ᱮᱵᱚᱝ ᱟᱞᱮ ᱱᱚᱰᱮ ᱵᱟᱨᱦᱟ ᱢᱩᱞᱩᱠᱟᱜ ᱱᱮᱛᱨᱤᱛᱵ ᱛᱮᱜᱮ ᱱᱚᱣᱟ ᱡᱮᱞᱟ ᱯᱟᱨᱜᱟᱱᱟ ᱨᱮᱱᱟᱜ ᱯᱚᱫ ᱟᱡ ᱫᱚ ᱧᱟᱢ ᱦᱚᱪᱚ ᱠᱟᱫᱮᱭᱟᱞᱮ᱾ ᱴᱷᱤᱠ, ᱴᱷᱤᱠ᱾ ᱦᱮᱸ, ᱤᱧ ᱴᱷᱮᱱ ᱡᱚᱛᱚ ᱛᱚᱛᱛᱷᱚ ᱢᱮᱱᱟᱜᱼᱟ᱾ ᱡᱮᱢᱚᱱ ᱤᱧᱟᱹᱜ ᱛᱚᱛᱛᱷᱚ ᱠᱚ ᱢᱮᱱᱟᱜᱼᱟ, ᱠᱤᱪᱷᱩ ᱠᱤᱪᱷᱩ ᱠᱚ ᱢᱮᱱᱟ, "ᱴᱤᱠᱟᱹᱨᱟᱢ ᱦᱮᱢᱵᱨᱚᱢ ᱫᱚᱢᱮ ᱯᱷᱟᱸᱠᱤᱭᱟ, ᱥᱠᱩᱞ ᱵᱟᱭ ᱥᱠᱩᱞᱟ᱾" ᱟᱨᱮ, ᱟᱢ ᱥᱠᱩᱞ ᱨᱮᱫᱚ ᱥᱮ ᱵᱟᱹᱧ ᱥᱠᱩᱞᱟ, ᱟᱢ ᱧᱮᱧᱮᱞ ᱨᱮᱱ ᱫᱚᱢ ᱪᱤᱞᱤ ᱠᱟᱱᱟ? DI ᱥᱮ SI ᱥᱮ ᱥᱚᱵᱷᱟᱯᱚᱛᱤ ᱥᱮᱢ ᱪᱤᱞᱤ ᱠᱟᱱᱟ ᱥᱮ ᱦᱮᱰᱢᱟᱥᱴᱟᱨ ᱠᱟᱱᱟ? ᱴᱷᱤᱠ, ᱴᱷᱤᱠ, ᱴᱷᱤᱠ᱾ ᱦᱮᱸ, ᱟᱫᱚ ᱛᱟᱦᱚᱞᱮ ᱚᱱᱮ ᱚᱱᱠᱟᱱᱟᱜ ᱩᱱᱤᱭᱟᱜ ᱠᱟᱹᱴᱤᱡ ᱜᱚᱞᱚᱛ ᱢᱮᱱᱟᱜᱼᱟ᱾ ᱦᱮᱸ, ᱮᱨᱯᱚᱨ ᱛᱮᱦᱮᱧ ᱱᱚᱜᱼᱚᱭ ᱡᱮᱢᱚᱱ ᱫᱤᱞᱞᱤᱧ ᱪᱟᱞᱟᱣᱱᱟ, ᱫᱤᱞᱞᱤ ᱪᱟᱞᱟᱣ ᱨᱮᱫᱚ ᱟᱹᱰᱤ ᱦᱚᱲ ᱟᱹᱰᱤ ᱠᱤᱪᱷᱩ ᱟᱵᱚᱨᱮᱱ, ᱧᱮᱞ ᱢᱮ, ᱤᱧ ᱡᱩᱫᱤ ᱥᱚᱱᱢᱟᱱ ᱮᱢᱚᱜ ᱮᱢ ᱵᱟᱲᱟᱭ ᱠᱷᱟᱱ ᱟᱢ ᱥᱚᱱᱢᱟᱱᱤᱧ ᱮᱢᱟᱢᱟ᱾ ᱴᱷᱤᱠ᱾ ᱟᱨ ᱡᱩᱫᱤ ᱟᱢ ᱫᱚ ᱥᱚᱱᱢᱟᱱ ᱮᱢ ᱦᱟᱛᱟᱣᱟ ᱟᱨ ᱤᱧ ᱫᱚ ᱥᱚᱱᱢᱟᱱ ᱮᱢᱚᱜ, ᱤᱧ ᱡᱩᱫᱤ ᱟᱢ ᱢᱟᱨᱟᱝ ᱠᱷᱟᱱ ᱫᱚᱧ ᱫᱟᱫᱟ ᱟᱢᱟ, ᱟᱨ ᱟᱢ ᱫᱚᱧ ᱫᱟᱫᱟ ᱟᱢ ᱠᱷᱟᱱ ᱫᱚ ᱟᱢ ᱫᱚ ᱵᱚᱭᱦᱟ ᱢᱮᱱᱛᱮ ᱵᱟᱢ ᱢᱤᱛᱟᱹᱧᱟ, "ᱨᱮ ᱵᱚᱠᱟ ᱪᱳᱫᱟ" ᱱᱚᱝᱠᱟᱢ ᱢᱤᱛᱟᱹᱧᱟ, ᱤᱧᱤᱧ ᱵᱟᱛᱟᱣ ᱢᱮᱭᱟ? ᱵᱟᱝ, ᱵᱟᱝ, ᱵᱟᱝ᱾ ᱦᱮᱸ? ᱚᱱᱟ ᱴᱷᱮᱱ ᱫᱚ ᱥᱚᱢᱯᱚᱨᱠᱚ ᱵᱟᱝ ᱛᱟᱦᱮᱸ ᱞᱮᱱᱠᱷᱟᱱ ᱪᱤᱠᱟᱹᱛᱤᱧ ᱵᱟᱛᱟᱣ ᱢᱮᱭᱟ? ᱟᱢ ᱢᱟᱨᱟᱝ ᱮᱢ ᱦᱩᱭ ᱫᱟᱲᱮᱭᱟᱜᱼᱟ᱾ ᱦᱮᱸ, ᱟᱫᱚ ᱚᱱᱟ ᱠᱚ ᱞᱮᱠᱟ ᱠᱟᱛᱮᱫ ᱟᱜᱟᱢᱤ ᱫᱤᱱ ᱤᱧ ᱥᱟᱹᱨᱤᱜᱮ ᱡᱩᱫᱤ ᱥᱟᱹᱨᱤ ᱫᱷᱚᱨᱚᱢ ᱦᱚᱨ ᱛᱤᱧ ᱛᱟᱲᱟᱢ ᱠᱟᱱᱟ, ᱦᱮᱸ, ᱛᱚ ᱧᱟᱯᱟᱢ ᱵᱚᱱ ᱡᱮᱞᱮᱧ ᱦᱚᱨ, ᱟᱯᱮ ᱦᱚᱸ ᱠᱟᱹᱢᱤ ᱯᱮ ᱥᱟᱹᱨᱤ ᱫᱷᱚᱨᱚᱢ ᱞᱟᱹᱜᱤᱫ, ᱤᱧ ᱦᱚᱸ ᱤᱧᱟᱹᱜ ᱯᱞᱟᱴᱯᱷᱚᱨᱢ ᱠᱷᱚᱱ ᱤᱧ ᱠᱟᱹᱢᱤᱭᱟ᱾ ᱛᱚᱵᱮ ᱚᱱᱟ ᱤᱭᱟᱹ, ᱵᱟ, ᱩᱱᱠᱩ ᱢᱤᱫᱴᱤᱡ ᱟᱞᱮ ᱚᱱᱟ ᱥᱤᱞᱫᱟᱹ ᱠᱚᱞᱮᱡᱽ ᱨᱮ ᱠᱤᱪᱷᱩ ᱫᱟᱫᱟ ᱛᱟᱠᱚ ᱠᱚ ᱚᱞ ᱞᱮᱫᱟ ᱡᱮ, "ᱪᱮᱦᱨᱟ ᱠᱩᱲᱤ ᱧᱮᱞᱛᱮ ᱠᱚᱲᱟ ᱟᱞᱚᱢ ᱢᱮᱱᱟ ᱱᱩᱭ ᱫᱚ ᱤᱧ ᱵᱟᱹᱦᱩ, ᱦᱮᱸᱫᱮ ᱠᱩᱞᱤ ᱪᱮᱬᱮ ᱧᱮᱞᱛᱮ ᱠᱚᱲᱟ ᱟᱞᱚᱢ ᱢᱮᱱᱟ ᱱᱩᱭ ᱫᱚ ᱵᱤᱭᱟᱨᱤ ᱪᱮᱬᱮ ᱠᱟᱹᱦᱩ", ᱚᱱᱠᱟ ᱠᱚ ᱚᱞ ᱞᱮᱫᱟ᱾ ᱵᱩᱡᱽ ᱫᱟᱢ? ᱟᱪᱪᱷᱟ, ᱢᱮᱱ ᱫᱟᱠᱚ, "ᱦᱩᱲᱩ ᱜᱟᱹᱪᱷᱤ ᱧᱮᱞᱛᱮ ᱪᱟᱥᱟ ᱟᱞᱚᱢ ᱢᱮᱱᱟ ᱱᱮᱥ ᱫᱚᱭ ᱥᱟᱶᱟᱭ᱾ ᱟᱨ ᱪᱮᱦᱨᱟ ᱠᱚᱲᱟ ᱧᱮᱞᱛᱮ ᱠᱩᱲᱤ ᱟᱞᱚᱢ ᱢᱮᱱᱟ ᱱᱩᱭ ᱫᱚ ᱤᱧ ᱡᱟᱶᱟᱭ", ᱚᱱᱠᱟ ᱠᱚ ᱚᱞ ᱞᱮᱫᱟ᱾ ᱛᱚ ᱟᱫᱚ ᱚᱱᱠᱟ ᱜᱮ ᱡᱮ ᱫᱤᱥᱚᱢ ᱢᱟᱹᱡᱷᱤ ᱠᱷᱟᱱ ᱠᱷᱟᱱ ᱜᱮ ᱦᱟᱸᱜ ᱡᱮ ᱱᱩᱭ ᱫᱚ ᱥᱟᱹᱨᱤ ᱫᱷᱚᱨᱚᱢ ᱟᱹᱨᱤᱛᱮ ᱛᱟᱲᱟᱢ ᱠᱟᱱᱟ, ᱵᱷᱟᱨᱚᱛ ᱡᱟᱠᱟᱛ ᱢᱟᱹᱡᱷᱤ ᱢᱟᱰᱣᱟ ᱥᱟᱹᱨᱤ ᱫᱷᱚᱨᱚᱢ ᱟᱹᱨᱤᱛᱮ ᱪᱟᱞᱟᱜ ᱠᱟᱱᱟ, ᱢᱟᱹᱡᱷᱤ ᱯᱚᱫᱮ ᱦᱟᱛᱟᱣ ᱠᱟᱜ ᱠᱷᱟᱡ ᱜᱮ ᱥᱟᱹᱨᱤ ᱫᱷᱚᱨᱚᱢ ᱟᱹᱨᱤ ᱛᱮ ᱵᱤᱪᱟᱹᱨ ᱟᱪᱟᱨ, ᱵᱟᱯᱞᱟ ᱵᱤᱦᱟᱹᱭ ᱪᱟᱞᱟᱣ ᱫᱟ᱾ ᱤᱧ ᱫᱚ ᱩᱱᱫᱤᱱ ᱫᱚ ᱚᱱᱠᱟᱧ ᱢᱚᱱᱮᱭᱮᱫ ᱛᱟᱦᱮᱱᱟ᱾ ᱟᱫᱚ ᱱᱚᱜᱼᱚ ᱱᱟ ᱠᱚ ᱠᱟᱛᱷᱟ ᱠᱚ ᱛᱮᱦᱮᱧᱤᱧ ᱚᱨ ᱟᱹᱜᱩᱭᱮᱫᱟ ᱱᱚᱣᱟ ᱠᱟᱨᱚᱱ ᱛᱮᱜᱮ ᱡᱮ ᱢᱟᱹᱡᱷᱤ ᱠᱟᱱ ᱠᱷᱟᱱ ᱜᱮ ᱡᱮ ᱥᱟᱹᱨᱤ ᱫᱷᱚᱨᱚᱢ ᱨᱮᱱ ᱢᱟᱹᱡᱷᱤ ᱠᱟᱱᱟ ᱟᱞᱚᱢ ᱢᱚᱱᱮ ᱜᱚᱫᱟ᱾ ᱴᱷᱤᱠ᱾ ᱟᱫᱚ ᱚᱱᱟ ᱠᱟᱨᱚᱱ ᱛᱮ ᱤᱧ ᱠᱷᱚᱱᱟᱜ ᱫᱚᱢᱮ ᱥᱤᱱᱤᱭᱟᱨ ᱢᱮᱱᱟᱜ ᱠᱚᱣᱟ, ᱫᱚᱢᱮ ᱡᱚᱛᱚ ᱢᱟᱨᱟᱝ ᱢᱟᱨᱟᱝ ᱰᱤᱜᱽᱨᱤ ᱫᱷᱟᱨᱤ ᱠᱚ ᱢᱮᱱᱟᱜ ᱠᱚᱣᱟ, ᱢᱮᱱᱠᱷᱟᱱ ᱤᱧ ᱡᱮ ᱛᱮᱦᱮᱧ 41 ᱵᱚᱪᱷᱚᱨ ᱠᱷᱚᱱ ᱟᱹᱛᱩ ᱚᱲᱟᱜ ᱨᱮ ᱠᱚᱭ ᱠᱟᱹᱫᱟᱹᱧ, ᱯᱷᱤᱞᱰᱟᱨ ᱨᱤᱧ ᱱᱤᱛ ᱦᱚᱸᱧ ᱟᱲᱟᱝ ᱠᱟᱱᱟ, ᱠᱤᱱᱛᱩ ᱤᱧ ᱠᱷᱚᱱᱟᱜ ᱵᱚᱭᱚᱥ ᱛᱮ ᱞᱟᱹᱴᱩᱭ ᱠᱷᱟᱱ ᱜᱮ ᱩᱱᱤ ᱡᱩᱠᱛᱤᱵᱟᱫᱤ ᱨᱮᱱ ᱥᱟᱹᱨᱤ ᱫᱷᱚᱨᱚᱢ ᱠᱟᱱᱟ, ᱤᱧ ᱫᱚ ᱵᱟᱹᱧ ᱢᱟᱱᱟᱣ ᱵᱟᱛᱟᱣ ᱦᱟᱛᱟᱣ ᱫᱟᱲᱮ ᱠᱟᱜᱼᱟ᱾ ᱴᱷᱤᱠ᱾ ᱪᱮᱫᱟᱜ ᱵᱟᱹᱧ ᱦᱟᱛᱟᱣ ᱠᱟᱫᱟ? ᱵᱷᱟᱨᱚᱛ ᱡᱟᱠᱟᱛ ᱢᱟᱹᱡᱷᱤ ᱢᱟᱰᱣᱟ 2000 ᱥᱟᱞ ᱨᱮ ᱟᱞᱮ ᱥᱤᱞᱫᱟᱹ ᱠᱚᱞᱮᱡᱽ ᱨᱮ ᱵᱤᱮᱥᱥᱤ ᱢᱮᱛᱷ ᱚᱱᱟᱨᱥ ᱛᱮᱧ ᱵᱷᱚᱨᱛᱤᱭᱮᱱᱟ, ᱚᱱᱟ ᱥᱤᱞᱫᱟᱹ ᱦᱮᱢᱵᱨᱚᱢ ᱵᱷᱚᱵᱚᱱ ᱨᱮ ᱢᱤᱴᱤᱝ ᱠᱚ ᱰᱟᱠᱟᱣ ᱞᱮᱫᱟ᱾ ᱟᱪᱪᱷᱟ᱾ ᱢᱟᱱᱮ ᱤᱧ ᱧᱮᱞ ᱢᱮ, ᱤᱧ ᱫᱚ ᱥᱚᱨᱟᱥᱚᱨᱤ ᱜᱤᱧ ᱞᱟᱹᱭᱟ᱾ ᱤᱧ ᱡᱩᱫᱤ, ᱤᱧ ᱟᱢ ᱜᱚᱞᱯᱷᱚ ᱨᱮ ᱡᱩᱫᱤ ᱱᱚᱰᱮ ᱜᱮ ᱡᱩᱫᱤ ᱛᱟᱦᱮᱱ ᱤᱧᱟᱹᱜ ᱠᱳᱱᱳ ᱢᱩᱫᱽᱨᱟᱹ ᱫᱳᱥ ᱛᱟᱦᱮᱱ ᱠᱷᱟᱱ ᱱᱤᱛᱚᱜ ᱜᱮ ᱥᱩᱫᱷᱨᱟᱹᱣ ᱜᱚᱫ ᱠᱟᱹᱧ ᱢᱮ᱾ ᱴᱷᱤᱠ, ᱴᱷᱤᱠ᱾ ᱟᱨ ᱵᱟᱝᱠᱷᱟᱱ ᱟᱢᱤᱧ ᱥᱩᱫᱷᱨᱟᱹᱣ ᱢᱮᱭᱟ᱾ ᱦᱳᱭ, ᱤᱧ ᱥᱩᱫᱷᱨᱟᱹᱣ ᱠᱟᱛᱮ ᱟᱢᱟᱜ ᱦᱚᱨ ᱛᱤᱧ ᱪᱟᱞᱟᱜᱼᱟ᱾ ᱡᱩᱫᱤ ᱟᱢ ᱴᱷᱤᱠᱮᱢ ᱢᱮᱛᱟᱜᱼᱟ, ᱟᱨ ᱵᱟᱝᱠᱷᱟᱱ ᱟᱢ ᱵᱟᱢ ᱫᱟᱲᱮᱭᱟᱜ ᱠᱟᱱ ᱠᱷᱟᱱ ᱤᱧᱟᱹᱜ ᱦᱚᱨ ᱛᱮ ᱫᱮᱞᱟ ᱪᱟᱞᱟᱜ ᱢᱮ᱾ ᱵᱟᱥ, ᱵᱟᱥ᱾ ᱦᱮᱸ, ᱠᱟᱨᱚᱱ ᱧᱮᱞ ᱢᱮ, ᱢᱚᱴᱚᱨ ᱥᱟᱭᱠᱮᱞ ᱞᱟᱜᱟ ᱫᱚ ᱟᱢ ᱦᱚᱸᱢ ᱵᱟᱲᱟᱭᱟ, ᱤᱧ ᱦᱚᱸᱧ ᱵᱟᱲᱟᱭᱟ, ᱠᱤᱱᱛᱩ ᱵᱟᱱᱟ ᱦᱚᱲ ᱥᱴᱟᱨᱤᱝ ᱥᱟᱵ ᱞᱮᱠᱷᱟᱱ ᱛᱚ ᱟᱨ ᱢᱚᱴᱚᱨ ᱥᱟᱭᱠᱮᱞ ᱫᱚ ᱵᱟᱝ ᱪᱟᱞᱟᱜᱼᱟ ᱥᱮ᱾ ᱵᱟᱝ, ᱵᱟᱝ, ᱵᱟᱝ᱾ ᱟᱫᱚ ᱚᱸᱰᱮ ᱦᱮᱢᱵᱨᱚᱢ ᱵᱷᱚᱵᱚᱱ ᱨᱮ ᱢᱤᱴᱤᱝ ᱦᱩᱭ ᱞᱮᱱᱠᱷᱟᱱ ᱟᱫᱚ ᱚᱸᱰᱮ ᱠᱚ ᱧᱩᱛᱩᱢ ᱠᱟᱫᱟ ᱵᱷᱟᱨᱚᱛ ᱡᱟᱠᱟᱛ ᱢᱟᱹᱡᱷᱤ ᱢᱟᱰᱣᱟ᱾ ᱟᱫᱚ ᱤᱧ ᱫᱚᱧ ᱧᱮᱞ ᱠᱟᱜ ᱠᱚᱣᱟ, ᱟᱞᱮ ᱦᱚᱸᱛᱚ ᱱᱟᱭᱠᱮ ᱟᱨ ᱢᱟᱹᱡᱷᱤ ᱞᱮ ᱛᱟᱦᱮᱸ ᱞᱮᱱᱟ ᱛᱚ, ᱦᱮᱸ ᱥᱮ? ᱟᱪᱪᱷᱟ, ᱟᱪᱪᱷᱟ, ᱟᱪᱪᱷᱟ᱾ ᱟᱫᱚ ᱢᱤᱫ ᱠᱚᱲᱟ ᱟᱨ ᱢᱤᱫ ᱠᱩᱲᱤ ᱵᱟᱯᱞᱟ ᱞᱮᱠᱷᱟᱱ ᱜᱮ ᱧᱮᱞᱟᱢ ᱢᱟᱰᱣᱟ ᱵᱚᱱ ᱵᱮᱱᱟᱣᱟ, ᱢᱟᱰᱣᱟ᱾ ᱦᱮᱸ, ᱢᱟᱰᱣᱟ ᱵᱚᱱ ᱵᱮᱱᱟᱣᱟ, ᱦᱮᱸ᱾ ᱥᱮᱠᱨᱮᱡ ᱰᱟᱹᱨ, ᱥᱟᱨᱡᱚᱢ ᱰᱟᱹᱨ, ᱢᱟᱛᱠᱚᱢ ᱰᱟᱹᱨ ᱟᱛᱮ ᱵᱚᱲ ᱛᱮ ᱵᱮᱫᱷᱟᱣ ᱠᱟᱛᱮ ᱛᱷᱟᱱ ᱵᱚᱱ ᱵᱮᱱᱟᱣᱟ, ᱚᱱᱟ ᱫᱚ ᱢᱟᱰᱣᱟ᱾ ᱦᱮᱸ᱾ ᱟᱫᱚ ᱚᱸᱰᱮ ᱡᱚᱠᱷᱚᱱ ᱠᱚ ᱵᱷᱟᱨᱚᱛ ᱡᱟᱠᱟᱛ ᱢᱟᱹᱡᱷᱤ ᱢᱟᱰᱣᱟ, ᱟᱫᱚ ᱢᱤᱴᱤᱝ ᱠᱚ ᱥᱟᱹᱛ ᱵᱟᱲᱟᱭᱮᱱᱟ, ᱟᱫᱚᱧ ᱢᱮᱱᱫᱟ, ᱱᱚᱣᱟ ᱫᱚ ᱚᱠᱟ ᱞᱮᱠᱟ ᱧᱩᱛᱩᱢ ᱫᱚ ᱵᱷᱟᱨᱚᱛ ᱡᱟᱠᱟᱛ ᱢᱟᱹᱡᱷᱤ ᱢᱟᱰᱣᱟ? ᱪᱮᱫ ᱵᱷᱟᱨᱚᱛ ᱨᱮ ᱢᱟᱹᱡᱷᱤ ᱠᱚᱵᱚᱱ ᱵᱟᱯᱞᱟ ᱠᱚᱣᱟ ᱥᱮ ᱪᱮᱫ ᱢᱟᱰᱣᱟ ᱞᱟᱛᱟᱨ ᱨᱮ? ᱚᱱᱠᱟᱧ ᱢᱮᱱ ᱮᱫᱟ᱾ ᱦᱮᱸ᱾ ᱟᱫᱚᱧ ᱢᱮᱱᱫᱟ, ᱱᱚᱣᱟ ᱥᱚᱝᱜᱚᱴᱷᱚᱱ ᱫᱚ ᱰᱷᱮᱨ ᱫᱤᱱ ᱫᱚ ᱵᱟᱝ ᱛᱟᱦᱮᱱᱟ᱾ ᱢᱟᱰᱣᱟ ᱧᱩᱛᱩᱢ ᱠᱟᱱᱟ ᱠᱤᱪᱷᱩ, ᱦᱮᱸ? ᱴᱷᱤᱠ᱾ ᱢᱟᱰᱣᱟ ᱫᱚ ᱠᱚᱲᱟ ᱠᱩᱲᱤ ᱵᱟᱯᱞᱟ ᱥᱚᱢᱚᱭ ᱚᱱᱠᱟ ᱥᱮᱠᱨᱮᱡ ᱰᱟᱹᱨ, ᱢᱟᱛᱠᱚᱢ ᱰᱟᱹᱨ, ᱥᱟᱨᱡᱚᱢ ᱰᱟᱹᱨ ᱛᱮᱠᱚ ᱵᱮᱱᱟᱣᱟ᱾ ᱟᱫᱚ ᱚᱱᱟ ᱩᱱ ᱥᱚᱢᱚᱭ ᱢᱟᱰᱣᱟ ᱵᱮᱵᱚᱦᱟᱨ ᱫᱚᱧ ᱧᱮᱞ ᱠᱟᱫᱟ᱾ ᱚᱱᱟ ᱫᱚ ᱵᱷᱟᱨᱚᱛ ᱡᱟᱠᱟᱛ ᱢᱟᱹᱡᱷᱤ ᱢᱟᱰᱣᱟ ᱛᱮ ᱚᱱᱟ ᱵᱷᱟᱨᱚᱛ ᱨᱮ ᱢᱟᱹᱡᱷᱤ ᱠᱚ ᱚᱸᱰᱮ ᱵᱚᱱ ᱵᱟᱯᱞᱟ ᱠᱚᱣᱟ ᱥᱮ ᱪᱮᱫ, ᱚᱱᱠᱟ ᱠᱟᱛᱷᱟᱧ ᱞᱟᱹᱭ ᱞᱮᱫᱟ᱾ ᱴᱷᱤᱠ᱾ ᱟᱫᱚ ᱠᱤᱪᱷᱩ ᱠᱚ ᱢᱮᱛᱟᱫᱤᱧᱟ, "ᱦᱮᱸ ᱴᱤᱠᱟᱹᱨᱟᱢ ᱵᱟᱵᱟ, ᱟᱢ ᱫᱚ ᱩᱞᱴᱟᱹ ᱯᱟᱞᱴᱟᱢ ᱢᱮᱱᱫᱟ", ᱢᱟᱱᱮ ᱩᱱᱠᱩ ᱥᱚᱱᱢᱟᱱ ᱦᱚᱲ ᱢᱮᱱᱟᱜ ᱠᱚᱣᱟ᱾ ᱤᱧ ᱫᱚ ᱥᱚᱱᱢᱟᱱ ᱢᱚᱱᱢᱟᱱ ᱫᱚ ᱵᱟᱹᱧ ᱵᱩᱡᱟ, ᱥᱟᱹᱨᱤᱭᱟᱜ ᱟᱞᱚᱢ ᱮᱲᱮᱧᱟ᱾ ᱥᱟᱹᱨᱤᱭᱟᱜ ᱟᱞᱚᱢ ᱮᱲᱮᱧᱟ, ᱦᱮᱸ᱾ ᱟᱫᱚ ᱛᱟᱦᱞᱮ ᱩᱱᱠᱩ ᱫᱚ ᱥᱮᱱᱴᱤᱢᱮᱱᱴᱟᱞ ᱠᱚ ᱵᱩᱡᱽ ᱜᱮᱭᱟ ᱥᱮ, ᱩᱱ ᱢᱟᱨᱟᱝ ᱢᱤᱫᱴᱤᱡ ᱥᱩᱯᱨᱤᱢᱳ ᱫᱤᱥᱚᱢ ᱢᱟᱹᱡᱷᱤᱭᱟᱜ ᱯᱚᱫ ᱨᱮ ᱢᱮᱱᱟᱭᱟ, ᱚᱸᱰᱮ ᱟᱨ ᱤᱧ ᱚᱱᱮ ᱵᱷᱟᱨᱚᱛ ᱡᱟᱠᱟᱛ ᱢᱟᱹᱡᱷᱤ ᱢᱟᱰᱣᱟ ᱫᱚ ᱢᱟᱹᱡᱷᱤ ᱠᱚ ᱵᱟᱯᱞᱟᱜ ᱠᱟᱛᱷᱟᱧ ᱞᱟᱹᱭᱮᱫᱟ᱾ ᱧᱮᱞ ᱢᱮ ᱢᱟᱥᱴᱟᱨ, ᱱᱚᱰᱮ ᱢᱤᱫᱴᱤᱡ ᱡᱤᱱᱤᱥ, ᱡᱩᱫᱤ ᱫᱤᱥᱚᱢ ᱢᱟᱹᱡᱷᱤ ᱫᱚ ᱟᱵᱚ ᱛᱮᱵᱚᱱ ᱵᱮᱱᱟᱣ ᱟᱠᱟᱫ ᱠᱚᱣᱟ, ᱦᱮᱸ ᱥᱮ? ᱢᱮᱱᱠᱷᱟᱱ ᱡᱩᱠᱛᱤ ᱨᱮᱱᱟᱜ ᱡᱩᱫᱤ ᱵᱟᱭ ᱨᱚᱲᱟ, ᱛᱟᱦᱚᱞᱮ ᱠᱤ ᱩᱱᱤᱭᱟᱜ ᱵᱮᱡᱩᱠᱛᱤ ᱠᱟᱛᱷᱟᱢ ᱥᱮᱱ ᱦᱚᱪᱚ ᱛᱟᱭᱟ? ᱛᱟᱦᱚᱞᱮ ᱱᱚᱣᱟ ᱴᱷᱮᱱ ᱫᱚ ᱟᱢ ᱵᱩᱡᱽ ᱠᱟᱛᱮ ᱦᱚᱸ ᱛᱚ, ᱢᱟᱱᱮ, ᱜᱮᱭᱟᱱ ᱯᱟᱯᱤᱢ ᱦᱩᱭᱩᱜ ᱠᱟᱱᱟ᱾ ᱟᱫᱚ ᱱᱚᱜᱼᱚ ᱱᱟ ᱡᱮ ᱪᱮᱫᱟᱜ ᱱᱚᱣᱟ ᱤᱭᱟᱹ, ᱪᱮᱫᱟᱜ ᱢᱟᱱᱮ ᱥᱟᱹᱨᱤ ᱫᱷᱚᱨᱚᱢ ᱵᱚᱱ ᱧᱩᱛᱩᱢ ᱠᱟᱫᱟ, ᱱᱚᱣᱟ ᱫᱚ ᱡᱟᱦᱟᱸ ᱛᱤᱱᱟᱹᱜ ᱟᱵᱚ ᱵᱤᱥᱥᱚ ᱨᱮᱱ ᱛᱟᱵᱚᱲ ᱛᱟᱵᱚᱲ ᱥᱟᱹᱨᱤ ᱫᱷᱚᱨᱚᱢ ᱦᱳᱠ ᱟᱨ ᱡᱟᱦᱟᱸ ᱫᱷᱚᱨᱚᱢ ᱧᱩᱛᱩᱢ ᱜᱮ, ᱢᱚᱱᱮ ᱠᱟᱜ ᱢᱮ ᱦᱤᱱᱫᱩ ᱫᱷᱚᱨᱚᱢ ᱪᱮᱫᱟᱜ ᱮᱢ ᱧᱩᱛᱩᱢ ᱠᱟᱫᱟ, ᱠᱷᱨᱤᱥᱴᱟᱱ ᱫᱷᱚᱨᱚᱢ ᱪᱮᱫᱟᱜ ᱮᱢ ᱧᱩᱛᱩᱢ ᱠᱟᱫᱟ, ᱤᱥᱞᱟᱢ ᱫᱷᱚᱨᱚᱢ ᱪᱮᱫᱟᱜ ᱮᱢ ᱧᱩᱛᱩᱢ ᱠᱟᱫᱟ, ᱥᱟᱹᱨᱤ ᱫᱷᱚᱨᱚᱢ, ᱥᱟᱨᱱᱟ ᱫᱷᱚᱨᱚᱢ, ᱦᱤᱱᱫᱩ ᱫᱷᱚᱨᱚᱢ, ᱜᱚᱸᱰ ᱫᱷᱚᱨᱚᱢ, ᱟᱹᱫᱤᱵᱟᱹᱥᱤ ᱫᱷᱚᱨᱚᱢ, ᱵᱤᱨᱤ ᱫᱷᱚᱨᱚᱢ ᱪᱮᱫᱟᱜ ᱮᱢ ᱧᱩᱛᱩᱢ ᱠᱟᱫᱟ? ᱤᱧ ᱫᱚ ᱧᱩᱛᱩᱢ ᱴᱷᱮᱱ ᱠᱷᱚᱱ ᱵᱤᱥᱞᱮᱥᱚᱱ ᱠᱟᱛᱮ ᱱᱚᱣᱟ ᱫᱚᱧ ᱜᱚᱴᱟ ᱟᱠᱟᱫᱼᱟ ᱥᱮ᱾ ᱤᱧ ᱫᱚ ᱚᱱᱟ ᱟᱸᱡᱚᱢ ᱧᱟᱢ ᱠᱟᱛᱮ, ᱮᱭ ᱱᱟᱛᱮ ᱵᱷᱮᱲᱟ ᱞᱮᱠᱟ ᱠᱚ, ᱫᱚᱢᱮ ᱵᱷᱮᱲᱟ ᱞᱮᱠᱟ ᱵᱷᱮᱲᱟ ᱫᱚᱞ ᱠᱚ ᱪᱟᱞᱟᱣᱱᱟ, ᱤᱧ ᱦᱚᱸ ᱚᱱᱛᱮ ᱥᱟᱹᱨᱤ ᱫᱷᱚᱨᱚᱢ, ᱚᱱᱠᱟ ᱠᱟᱛᱮ ᱫᱚ ᱤᱧ ᱫᱚ ᱧᱩᱛᱩᱢ ᱵᱟᱹᱧ ᱦᱟᱛᱟᱣ ᱠᱟᱫᱟ, ᱫᱷᱚᱨᱚᱢ ᱵᱟᱹᱧ ᱦᱟᱛᱟᱣ ᱠᱟᱫᱟ᱾ ᱴᱷᱤᱠ᱾ ᱵᱩᱡᱽ ᱫᱟᱢ? ᱟᱫᱚ ᱛᱟᱦᱚᱞᱮ ᱱᱚᱜᱼᱚ ᱱᱟ ᱫᱚ ᱮᱱ ᱦᱤᱞᱳᱜ ᱟᱫᱚ ᱡᱚᱛᱚ ᱦᱚᱲ ᱜᱮ ᱢᱚᱱᱮ ᱢᱚᱱᱮ ᱛᱮᱠᱚ ᱠᱚᱭᱚᱜ ᱮᱱᱟ᱾ ᱚᱸᱰᱮ ᱥᱚᱢᱟᱭ ᱠᱤᱥᱠᱩ ᱜᱩᱨᱩ ᱵᱟᱭ ᱠᱚᱭᱚᱜ ᱟᱫᱮᱭᱟ, ᱥᱟᱨᱱᱟ ᱫᱷᱚᱨᱚᱢ ᱨᱮᱱ ᱩᱱᱠᱩ ᱪᱤᱞᱤ ᱫᱩᱨᱜᱟᱹ ᱯᱚᱫᱚ ᱪᱤᱞᱤ ᱵᱟᱹᱵᱩ ᱛᱟᱠᱚ, ᱟᱹᱫᱤᱵᱟᱹᱥᱤ ᱫᱷᱚᱨᱚᱢ, ᱵᱤᱫᱤᱱ ᱫᱷᱚᱨᱚᱢ, ᱜᱚᱸᱰ ᱫᱷᱚᱨᱚᱢ ᱡᱟᱦᱟᱸᱭ ᱠᱚ, ᱩᱱᱠᱩ ᱠᱚᱭᱚᱜ ᱡᱚᱝ ᱮᱱᱟ ᱠᱚ᱾ ᱟᱨ ᱩᱱᱠᱩ ᱱᱩᱭ ᱠᱚ ᱠᱚᱭᱚᱜ ᱟᱭ ᱠᱟᱱᱟ, ᱟᱫᱚ ᱚᱠᱚᱭ ᱦᱚᱸ ᱵᱟᱠᱚ ᱢᱮᱱ ᱮᱫᱟ, ᱢᱟ ᱛᱟᱦᱚᱞᱮ ᱢᱤᱫᱴᱤᱡ ᱫᱷᱚᱨᱚᱢ ᱧᱩᱛᱩᱢ ᱵᱚᱱ ᱜᱚᱴᱟᱭᱟ᱾ ᱵᱮᱥ, ᱵᱮᱥ, ᱱᱚᱰᱮ ᱫᱚ ᱩᱱᱠᱩᱣᱟᱜ ᱢᱮᱱ ᱨᱮ ᱩᱪᱤᱛ ᱛᱟᱦᱮᱸ ᱞᱮᱱ ᱛᱟᱠᱚᱣᱟ᱾ ᱟᱫᱚ ᱫᱷᱚᱨᱚᱢ ᱥᱚᱢᱢᱮᱞᱚᱱ ᱡᱮᱦᱮᱛᱩ ᱠᱚ ᱫᱚᱦᱚ ᱟᱠᱟᱫᱟ᱾ ᱦᱮᱸ, ᱟᱫᱚ ᱛᱟᱦᱚᱞᱮ ᱫᱷᱚᱨᱚᱢ ᱥᱚᱢᱢᱮᱞᱚᱱ, ᱵᱩᱡᱽ ᱫᱟᱢ? ᱟᱫᱚ ᱪᱮᱫ ᱫᱷᱚᱨᱚᱢ? ᱮᱲᱮ ᱫᱷᱚᱨᱚᱢ ᱥᱮ ᱥᱟᱹᱨᱤ ᱫᱷᱚᱨᱚᱢ? ᱢᱤᱫᱴᱤᱡ ᱛᱚ ᱟᱢ ᱫᱚ ᱞᱟᱹᱭ ᱦᱩᱭᱩᱜ ᱛᱟᱢᱟ᱾ ᱦᱮᱸ, ᱟᱫᱚ ᱚᱱᱟ ᱫᱚ ᱟᱫᱚ ᱡᱚᱛᱚ ᱦᱚᱲ ᱠᱚ ᱠᱚᱭᱚᱜ ᱡᱚᱝ ᱮᱱᱟ᱾ ᱟᱫᱚ ᱧᱮᱞ ᱫᱟᱠᱚ ᱡᱩᱫᱤ ᱤᱧ ᱡᱩᱫᱤ ᱥᱚᱢᱟᱭ ᱠᱤᱥᱠᱩ ᱜᱩᱨᱩ ᱵᱟ ᱡᱩᱫᱤ ᱮᱠᱫᱚᱢ ᱥᱟᱹᱨᱤ ᱫᱷᱚᱨᱚᱢ ᱪᱮᱫᱟᱜ ᱦᱮᱡ ᱮᱱᱟ, ᱪᱮᱫᱟᱜ ᱧᱩᱛᱩᱢ ᱚᱱᱟ, ᱛᱟᱦᱚᱞᱮ ᱛᱚ ᱦᱟᱹᱱᱤ ᱟᱜᱷᱟᱛᱮ ᱧᱟᱢᱟ᱾ ᱥᱟᱨᱱᱟ ᱫᱷᱚᱨᱚᱢ ᱦᱚᱸᱭ ᱞᱟᱹᱭᱫᱟ, ᱡᱩᱫᱤ ᱤᱧ ᱥᱟᱨᱱᱟ ᱫᱷᱚᱨᱚᱢ ᱨᱮᱱᱟᱜ ᱠᱟᱛᱷᱟᱧ ᱞᱟᱹᱭᱫᱟ, ᱱᱩᱭ ᱟᱜᱷᱟᱛᱮ ᱧᱟᱢ ᱮᱫᱟ᱾ ᱚᱠᱚᱭ ᱟᱫᱚ ᱠᱚ ᱧᱮᱞ ᱵᱟᱲᱟ, ᱧᱮᱯᱮᱞ ᱵᱟᱲᱟᱭᱮᱱᱟ ᱠᱚ, ᱟᱫᱚ ᱚᱱᱠᱟ ᱜᱮ ᱛᱟᱦᱮᱸᱭᱮᱱᱟ᱾ ᱟᱫᱚ ᱚᱱᱮ ᱡᱮᱢᱚᱱ ᱠᱷᱚᱸᱰ ᱵᱚᱸᱜᱟ ᱵᱩᱨᱩ ᱥᱮ, ᱱᱚᱣᱟ ᱫᱚ ᱦᱮᱢᱵᱨᱚᱢ ᱠᱷᱚᱸᱰ, ᱚᱱᱟ ᱫᱚ ᱵᱟᱥᱠᱮ ᱠᱷᱚᱸᱰ, ᱚᱱᱟ ᱫᱚ ᱴᱩᱰᱩ ᱠᱷᱚᱸᱰ, ᱟᱫᱚ ᱚᱱᱠᱟ ᱜᱮ ᱠᱷᱚᱸᱰ ᱜᱮ ᱛᱟᱦᱮᱱ ᱛᱟᱠᱚᱣᱟ, ᱥᱟᱱᱛᱟᱲ ᱞᱮᱠᱟ ᱠᱟᱛᱮ ᱵᱟᱠᱚ ᱧᱩᱢ ᱫᱟᱲᱮᱭᱟᱫᱟ᱾ ᱮᱨᱯᱚᱨ ᱧᱮᱞ ᱢᱮ, ᱵᱷᱚᱜᱽᱱᱟᱰᱤ ᱨᱮᱱᱟᱜ ᱠᱟᱛᱷᱟᱧ ᱟᱹᱜᱩᱭᱮᱫᱟ᱾ ᱦᱮᱸ, ᱵᱷᱚᱜᱽᱱᱟᱰᱤ ᱨᱮ, ᱵᱷᱚᱜᱽᱱᱟᱰᱤ ᱨᱮ ᱱᱚᱜᱼᱚᱭ 30 ᱡᱩᱱ ᱨᱮ ᱡᱟᱦᱟᱸ ᱠᱚ ᱛᱟᱯᱟᱢ ᱮᱱᱟ, ᱦᱮᱸ? ᱢᱟᱱᱮ ᱛᱟᱯᱟᱢ ᱢᱟᱱᱮ ᱜᱮᱛᱚ ᱦᱩᱞ᱾ ᱦᱩᱞ, ᱦᱮᱸ᱾ ᱟᱫᱚ 171 ᱵᱚᱪᱷᱚᱨ ᱞᱟᱦᱟᱨᱮ ᱚᱸᱰᱮ ᱥᱤᱫᱩ ᱠᱟᱹᱱᱩᱣᱟᱜ ᱱᱮᱛᱨᱤᱛᱵ ᱛᱮ ᱥᱟᱱᱛᱟᱲ ᱦᱩᱞ ᱦᱩᱭ ᱞᱮᱱᱟ᱾ ᱢᱟᱱᱮ ᱥᱟᱱᱛᱟᱲ ᱜᱮᱠᱚ ᱛᱟᱯᱟᱢ ᱞᱮᱱᱟ᱾ ᱥᱟᱱᱛᱟᱲ ᱠᱚ ᱛᱟᱯᱟᱢ ᱞᱮᱱᱟ, ᱟᱫᱚ ᱦᱩᱞ ᱢᱟᱱᱮ ᱜᱮ ᱛᱟᱯᱟᱢ᱾ ᱟᱫᱚ 171 ᱵᱚᱪᱷᱚᱨ ᱯᱩᱨᱟᱹᱜ ᱨᱮ ᱛᱮᱦᱮᱧ ᱱᱤᱭᱟᱹ ᱵᱟᱨ ᱦᱚᱸ ᱚᱸᱰᱮ ᱟᱨᱚ ᱚᱸᱰᱮ ᱜᱮ ᱚᱱᱟ ᱵᱷᱚᱜᱽᱱᱟᱰᱤ ᱨᱮᱜᱮ ᱛᱟᱯᱟᱢ ᱦᱩᱭᱱᱟ, ᱢᱟᱱᱮ ᱦᱩᱞ ᱦᱩᱭᱱᱟ᱾ ᱟᱨ ᱟᱵᱚ ᱫᱚ ᱱᱚᱣᱟ ᱠᱚᱨᱮ ᱵᱚᱱ ᱢᱟᱱᱟᱣᱟ, ᱟᱨ ᱚᱸᱰᱮᱱᱟᱜ ᱦᱩᱞ ᱧᱮᱞ ᱠᱟᱛᱮ ᱵᱚᱱ ᱥᱮᱬᱟᱭᱮᱫᱟ ᱡᱮ ᱟᱵᱚ ᱫᱚᱵᱚᱱ ᱢᱟᱱᱟᱣᱟ, ᱯᱟᱪᱷᱮ ᱟᱵᱚ ᱫᱤᱱ ᱦᱚᱸ ᱱᱚᱝᱠᱟ ᱥᱮᱴᱮᱨᱚᱜ᱾ ᱵᱩᱡᱽ ᱫᱟᱢ? ᱦᱮᱸ, ᱟᱫᱚ ᱛᱟᱦᱚᱞᱮ ᱦᱩᱞ ᱫᱚ, ᱛᱟᱯᱟᱢ ᱫᱚ ᱚᱱᱮ ᱚᱱᱟ ᱨᱮᱜᱮ, ᱡᱮᱢᱚᱱ ᱩᱱᱤ ᱚᱠᱚᱭᱴᱟᱜ ᱜᱚᱲᱚᱢ ᱛᱮᱫ ᱠᱚᱲᱟ ᱡᱮ ᱨᱟᱢᱮᱥᱣᱚᱨ ᱢᱩᱨᱢᱩ ᱥᱮ ᱡᱮ ᱵᱟᱭ ᱜᱚᱡ ᱦᱚᱪᱚᱭᱮᱱᱟ, ᱤᱭᱟᱹ, ᱨᱟᱢᱮᱥᱣᱚᱨ ᱢᱩᱨᱢᱩ, ᱦᱮᱸ, ᱨᱟᱢᱮᱥᱣᱚᱨ ᱢᱩᱨᱢᱩ᱾ ᱛᱟᱦᱞᱮ ᱧᱮᱞ ᱢᱮ, ᱚᱸᱰᱮ ᱜᱮ ᱦᱩᱞ ᱫᱚ ᱦᱩᱭᱩᱜ ᱠᱟᱱᱟ, ᱛᱟᱯᱟᱢ ᱫᱚ ᱦᱩᱭᱩᱜ ᱠᱟᱱᱟ, ᱩᱱᱠᱩ ᱠᱚ ᱜᱚᱡ ᱦᱚᱪᱚᱜ ᱠᱟᱱᱟ ᱠᱚ, ᱟᱵᱚ ᱫᱚᱵᱚᱱ ᱢᱚᱡᱟ ᱵᱚᱱ ᱢᱟᱨᱟᱣ ᱮᱫᱟ᱾ ᱦᱮᱸ? ᱢᱚᱡᱟ ᱢᱟᱨᱟᱣ ᱵᱟᱝ, ᱚᱠᱚᱭ ᱚᱨᱠᱮᱥᱴᱟᱨ ᱫᱟᱠᱚ, ᱚᱠᱚᱭ ᱪᱷᱟᱯᱚᱞ ᱰᱤᱡᱮ ᱱᱟᱪ ᱫᱟᱠᱚ, ᱥᱤᱫᱩ ᱠᱟᱹᱱᱦᱩ ᱦᱩᱞ ᱫᱤᱵᱚᱥ ᱦᱤᱞᱳᱜ ᱵᱟᱢ ᱧᱮᱞ ᱮᱫᱟ? ᱟᱫᱚ ᱚᱱᱟ ᱜᱮᱛᱚ, ᱚᱱᱟ ᱜᱮᱛᱚ ᱤᱧ ᱢᱮᱱᱫᱟᱹᱧ, ᱡᱟᱦᱟᱸ ᱥᱚᱠ ᱫᱤᱱ, ᱥᱚᱠ ᱯᱟᱞᱟᱣ ᱨᱮᱭᱟᱜ ᱫᱤᱱ ᱠᱟᱱᱟ ᱤᱱᱟᱹ ᱦᱤᱞᱳᱜ ᱫᱚ, ᱥᱮ ᱫᱚ ᱵᱟᱝ? ᱚᱱᱟ ᱦᱤᱞᱳᱜ ᱵᱚᱞ ᱮᱱᱮᱡ ᱠᱚ ᱫᱚᱦᱚᱭᱮᱫᱟ, ᱤᱱᱟᱹ ᱦᱤᱞᱳᱜ ᱮᱱᱮᱡ ᱠᱟᱱᱟ ᱠᱚ, ᱤᱱᱟᱹ ᱦᱤᱞᱳᱜ ᱱᱚᱜᱼᱚ ᱱᱟ ᱪᱷᱟᱯᱚᱞ ᱪᱷᱟᱯᱚᱞ ᱮᱫᱟ ᱠᱚ᱾ ᱮᱭᱟ, ᱪᱷᱟᱯᱚᱞ ᱪᱷᱟᱯᱚᱞ ᱚᱠᱟ ᱠᱷᱚᱱᱮᱢ ᱧᱟᱢ ᱠᱮᱫᱟ ᱟᱢ? ᱚᱠᱚᱭᱟᱜ, ᱟᱢᱟᱜ ᱮᱱᱮᱡ ᱠᱟᱱᱟ ᱪᱷᱟᱯᱚᱞ ᱪᱷᱟᱯᱚᱞ ᱫᱚ? ᱦᱮᱸ᱾ ᱛᱟᱦᱞᱮ ᱡᱟᱦᱟᱸᱭ ᱠᱚᱠᱚ ᱪᱷᱟᱯᱚᱞᱚᱜ ᱠᱟᱱᱟ, ᱡᱟᱦᱟᱸᱭ ᱠᱚᱠᱚ ᱰᱤᱡᱮ ᱯᱷᱩᱴᱵᱚᱞ ᱫᱟᱠᱚ, ᱟᱠᱚᱨᱮᱱ ᱟᱭᱳ ᱵᱟᱵᱟ ᱜᱩᱡᱩᱜ ᱦᱤᱞᱳᱜ ᱚᱱᱠᱟ ᱯᱷᱩᱴᱵᱚᱞ ᱮᱱᱮᱡ ᱠᱚ ᱦᱩᱭᱩᱜᱼᱟ᱾ ᱛᱚᱵᱮ? ᱪᱷᱟᱯᱚᱞ ᱦᱚᱸᱠᱚ ᱦᱩᱭᱩᱜᱼᱟ᱾ ᱵᱷᱟᱸᱰᱟᱱ ᱢᱟᱸᱰᱟᱱ ᱚᱱᱟ ᱜᱚᱜ, ᱢᱟᱱᱮ ᱜᱚᱜ ᱨᱟᱜ ᱜᱚᱲᱚ, ᱢᱮᱫ ᱧᱮᱯᱮᱞ ᱠᱚᱫᱚ ᱵᱟᱝ ᱦᱩᱭᱩᱜᱼᱟ ᱮᱱᱦᱤᱞᱳᱜ ᱫᱚ᱾ ᱛᱤᱦᱤᱧ ᱟᱵᱚᱣᱟᱜ ᱥᱟᱱᱛᱟᱲ ᱥᱚᱢᱟᱡᱽ ᱛᱤᱱᱟᱹᱜ ᱢᱟᱨᱟᱝ, ᱛᱤᱱᱟᱹᱜ ᱪᱮᱦᱨᱟ ᱟᱹᱨᱤ ᱠᱟᱱ ᱛᱟᱵᱚᱱᱟ ᱡᱮ ᱢᱤᱫᱴᱤᱡ ᱟᱹᱛᱩ ᱨᱮ ᱦᱚᱲᱮ ᱜᱚᱡ ᱞᱮᱱᱠᱷᱟᱱ ᱡᱚᱛᱚ ᱠᱚᱵᱚᱱ ᱫᱩᱠᱩᱜᱼᱟ, ᱡᱚᱛᱚ ᱠᱚ ᱟᱨ ᱡᱚᱛᱚ ᱦᱚᱲ ᱫᱩᱠ ᱨᱮᱱᱟᱜ ᱠᱟᱨᱚᱱ ᱫᱚ ᱱᱚᱣᱟ ᱠᱟᱨᱚᱱ ᱛᱮᱜᱮ ᱟᱵᱚᱣᱟᱜ ᱢᱮᱫ ᱧᱮᱯᱮᱞ ᱢᱮᱱᱟᱜᱼᱟ᱾ ᱤᱧ ᱚᱱᱟ ᱱᱤᱭᱮᱧ ᱨᱤᱥᱟᱨᱪ ᱟᱠᱟᱫᱟ᱾ ᱢᱚᱱᱮ ᱠᱟᱜ ᱢᱮ, ᱩᱱᱤ ᱡᱮ ᱚᱸᱰᱮ ᱠᱷᱚᱱᱟᱜ ᱡᱮ ᱢᱤᱫᱴᱤᱱ ᱵᱚᱝᱥᱚ ᱯᱚᱨᱤᱵᱟᱨ ᱨᱮ ᱦᱚᱲᱮ ᱜᱚᱡ ᱮᱱ ᱛᱟᱠᱚᱣᱟ, ᱩᱱᱤ ᱚᱲᱟᱜ ᱨᱮᱱ ᱦᱚᱲᱟᱜ ᱪᱮᱫ ᱥᱮᱢᱯᱤᱛᱤ ᱠᱚ ᱧᱟᱢᱟ, ᱡᱮ ᱢᱟᱱᱮ ᱦᱟᱨᱴ ᱮᱴᱟᱠᱚᱜ ᱞᱮᱠᱟᱱ ᱩᱱᱠᱩᱣᱟᱜ ᱢᱟᱱᱮ ᱤᱭᱟᱹ ᱠᱚ ᱧᱟᱢᱟ᱾ ᱟᱫᱚ ᱯᱟᱲᱟ ᱯᱨᱚᱛᱤᱵᱮᱥᱤ ᱩᱱᱠᱩ ᱞᱮᱠᱟ ᱠᱟᱛᱮ ᱨᱟᱜ ᱜᱚᱲᱚ ᱫᱚ ᱚᱱᱟ ᱛᱮᱜᱮ ᱵᱚᱱ ᱨᱟᱜ ᱜᱚᱲᱚ ᱠᱚᱣᱟ ᱡᱮ ᱩᱱᱠᱩ ᱦᱚᱸ ᱩᱱᱠᱩ ᱞᱮᱠᱟ ᱜᱮ ᱟᱞᱮ ᱦᱚᱸ ᱥᱚᱢᱚᱵᱤᱛᱷᱤ ᱛᱮ ᱢᱮᱱᱟᱜᱼᱟ, ᱟᱞᱚᱯᱮ ᱪᱤᱱᱛᱟᱹᱭᱟ, ᱱᱚᱝᱠᱟᱱ ᱜᱮᱭᱟ ᱫᱷᱟᱹᱨᱛᱤ ᱨᱮᱱᱟᱜ ᱱᱤᱭᱚᱢ ᱜᱮ ᱱᱚᱝᱠᱟᱱᱟ ᱡᱮ ᱡᱚᱱᱢᱚ ᱞᱮᱱᱠᱷᱟᱱ ᱜᱩᱡᱩᱜ ᱦᱩᱭᱩᱜᱼᱟ, ᱚᱠᱚᱭ ᱦᱚᱸ ᱵᱟᱵᱚᱱ ᱟᱴᱚᱠᱚᱜᱼᱟ, ᱱᱚᱜᱼᱚᱭ ᱟᱞᱮ ᱦᱚᱸ ᱟᱯᱮ ᱞᱮᱠᱟ ᱜᱮ ᱫᱩᱠ ᱨᱮᱞᱮ, ᱨᱟᱜ ᱜᱚᱲᱚ ᱫᱚ ᱚᱱᱟ ᱚᱨᱛᱷᱚ ᱠᱟᱱᱟ᱾ ᱦᱮᱸ, ᱵᱟᱠᱷᱟᱱ ᱚ ᱟᱢᱨᱮᱱ ᱚᱠᱚᱭᱮ ᱜᱚᱡ ᱟᱠᱟᱱᱟ ᱟᱨ ᱤᱧ ᱢᱮᱫ ᱫᱟᱜ ᱤᱧ ᱡᱚᱨᱚ ᱵᱟᱲᱟᱭᱟ᱾ ᱱᱚᱝᱠᱟ ᱠᱟᱱᱟ ᱥᱮ? ᱠᱤᱱᱛᱩ ᱚᱱᱟ ᱫᱚ ᱩᱱᱤ ᱟᱵᱚ ᱟᱨᱚ ᱢᱟᱹᱱᱢᱤ ᱥᱚᱢᱟᱡᱽ